ᱡᱚᱦᱟᱨ ᱥᱟᱱᱛᱟᱲ ᱴᱩᱰᱮ, ᱛᱮᱦᱮᱧ ᱫᱚ ᱟᱨᱦᱚᱸ 5 ᱱᱚᱢᱵᱚᱨ ᱯᱟᱦᱴᱟ ᱛᱮᱧ ᱥᱮᱴᱮᱨᱮᱱᱟ, ᱤᱧ ᱜᱮ ᱥᱚᱨᱮᱱ ᱥᱤᱯᱟᱦᱤ᱾ ᱛᱮᱦᱮᱧᱟᱜ 5 ᱱᱚᱢᱵᱚᱨ ᱯᱟᱦᱴᱟ ᱫᱚ ᱟᱹᱰᱤ ᱫᱟᱢᱟᱱ ᱠᱟᱛᱷᱟ, ᱡᱚᱢᱥᱤᱢ ᱵᱤᱱᱛᱤ ᱨᱮᱱᱟᱜ ᱠᱟᱛᱷᱟ ᱟᱨᱛᱤᱜ ᱠᱟᱱᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭ ᱥᱮᱨᱮᱧ ᱜᱩᱨᱩ ᱵᱟᱵᱟ ᱥᱚᱢᱟᱭ ᱠᱤᱥᱠᱩ ᱟᱨᱛᱤ ᱫᱟᱭ, ᱡᱟᱦᱟᱸ ᱫᱚ ᱳᱭᱛᱤᱦᱟᱥᱤᱠ ᱥᱟᱹᱨᱤ ᱫᱷᱚᱨᱚᱢ ᱥᱚᱢᱢᱮᱞᱚᱱ ᱠᱷᱚᱱ, ᱥᱚᱢᱢᱮᱞᱚᱱ ᱦᱩᱭ ᱞᱮᱱ ᱩᱛᱛᱚᱨ ᱫᱤᱱᱟᱡᱽᱯᱩᱨ ᱠᱚᱨᱚᱱ ᱫᱤᱜᱷᱤ ᱨᱮ, ᱚᱸᱰᱮ ᱠᱷᱚᱱ ᱜᱮ ᱱᱤᱭᱟᱹ ᱥᱟᱵ ᱨᱟᱠᱟᱵ ᱠᱟᱱᱟ᱾ ᱪᱚᱞᱚ, 5 ᱱᱚᱢᱵᱚᱨ ᱯᱟᱨᱴ ᱨᱮ ᱟᱹᱰᱤ ᱨᱚᱠᱚᱢ ᱠᱟᱛᱷᱟ ᱥᱟᱵ ᱨᱟᱠᱟᱵ ᱢᱮᱱᱟᱜᱼᱟ, ᱡᱟᱦᱟᱸ ᱫᱚ ᱦᱩᱫᱩᱲ ᱫᱩᱨᱜᱟ ᱡᱚᱢᱥᱤᱢ ᱵᱤᱱᱛᱤ ᱠᱷᱚᱱ ᱥᱟᱯᱳᱨᱴ, ᱡᱚᱢᱥᱤᱢ ᱵᱤᱱᱛᱤ ᱥᱟᱯᱳᱨᱴ ᱫᱟᱭ ᱥᱮ ᱵᱟᱝ, ᱚᱸᱰᱮ ᱦᱩᱫᱩᱲ ᱫᱩᱨᱜᱟ ᱧᱮᱞᱟᱵᱚᱱ᱾ ᱟᱨᱦᱚᱸ ᱫᱟᱸᱥᱟᱭ ᱥᱚᱨᱦᱟᱭ ᱤᱫᱤ ᱠᱟᱛᱮ ᱦᱚᱸ ᱟᱨᱦᱚᱸ ᱢᱚᱬᱮ ᱢᱟᱯᱟᱡᱤᱭᱟᱜ ᱠᱟᱛᱷᱟ ᱢᱮᱱᱟᱜᱼᱟ ᱱᱤᱭᱟᱹ ᱵᱤᱱᱛᱤ ᱨᱮ᱾ ᱪᱚᱞᱚ᱾ ᱩᱱ ᱥᱚᱢᱚᱭ ᱴᱷᱟᱹᱠᱩᱨ ᱯᱩᱦᱟᱹᱭ ᱟᱲᱟᱜ ᱟᱠᱟᱫ ᱠᱚᱣᱟ, ᱢᱟᱹᱱᱢᱤᱭᱟᱜ ᱡᱤᱭᱚᱱ ᱱᱚᱝᱠᱟ ᱰᱤᱝ ᱰᱟᱹᱵᱩᱨ ᱟᱠᱟᱱᱟ᱾ ᱛᱟᱦᱚᱞᱮ ᱠᱷᱟᱱ ᱩᱱᱤ ᱴᱷᱟᱹᱠᱩᱨ ᱴᱷᱟᱹᱠᱨᱟᱹᱱᱮ ᱢᱮᱱ ᱠᱮᱫᱟ, "ᱫᱮ, ᱟᱢ ᱫᱚ ᱯᱩᱦᱟᱹ ᱨᱟᱠᱟᱵ ᱠᱚᱢ, ᱢᱟᱹᱱᱢᱤ ᱱᱚᱝᱠᱟ ᱨᱮᱠᱚ ᱱᱟᱲᱟ ᱯᱤᱲᱟᱹ ᱨᱮᱠᱚ ᱱᱟᱥᱟᱣ ᱞᱮᱱᱠᱷᱟᱱ ᱟᱞᱟᱝᱟᱜ ᱵᱟᱹᱲᱤᱡᱚᱜ ᱛᱟᱞᱟᱝᱟ᱾" ᱛᱟᱦᱚᱞᱮ ᱴᱷᱟᱹᱠᱩᱨ ᱢᱮᱱ ᱠᱮᱫᱟ, "ᱦᱮᱸ, ᱛᱟᱹᱭ ᱜᱮ, ᱢᱟ ᱱᱚᱜᱼᱚᱭ ᱨᱟᱠᱟᱵ ᱠᱚᱣᱟᱹᱧ ᱦᱟᱸᱜ, ᱦᱟᱯᱮ ᱠᱟᱹᱴᱤᱡ ᱥᱟᱥᱮᱛ ᱠᱚ ᱧᱟᱢ ᱦᱚᱪᱚᱱ ᱥᱮ᱾ ᱢᱟᱹᱱᱢᱤ ᱡᱩᱫᱤ ᱱᱚᱣᱟ ᱥᱟᱥᱮᱛ ᱵᱟᱠᱚ ᱧᱟᱢᱟ, ᱛᱟᱦᱚᱞᱮ ᱟᱨᱦᱚᱸ ᱠᱚ ᱠᱚᱞᱥᱟ ᱢᱟᱸᱜᱟᱞᱟ, ᱟᱨᱦᱚᱸ ᱤᱧᱟᱹᱜ ᱨᱟᱹᱜᱤ ᱥᱮᱸᱜᱮᱞ ᱨᱮᱠᱚ ᱟᱛᱟᱨᱚᱜᱼᱟ᱾" ᱱᱤᱛᱚᱜ ᱟᱵᱚ ᱛᱟᱞᱟᱨᱮ ᱱᱚᱣᱟ ᱟᱵᱚ ᱡᱚᱢᱥᱤᱢ ᱵᱤᱱᱛᱤ ᱨᱮᱱᱟᱜ ᱱᱚᱣᱟ ᱦᱤᱸᱥ, ᱟᱵᱚᱣᱟᱜ ᱫᱟᱸᱥᱟᱭ ᱨᱮᱱᱟᱜ ᱱᱚᱣᱟ ᱥᱚᱢᱟᱡᱽ ᱫᱚᱨᱥᱚᱱ, ᱡᱤᱣᱤ ᱨᱮᱱᱟᱜ ᱟᱨᱟᱫᱷᱚᱱ ᱨᱮᱱᱟᱜ ᱱᱚᱣᱟ ᱥᱮᱨᱮᱧ, ᱱᱚᱣᱟ ᱨᱮᱱᱟᱜ ᱫᱟᱸᱥᱟᱭ ᱫᱟᱬᱟᱱ ᱨᱮᱱᱟᱜ ᱠᱟᱛᱷᱟ ᱚᱠᱟᱨᱮ ᱢᱮᱱᱟᱜ ᱛᱟᱵᱚᱱᱟ, ᱚᱠᱟᱨᱮ ᱡᱚᱜ ᱠᱟᱱᱟ? ᱱᱤᱛᱚᱜ ᱱᱚᱣᱟ ᱫᱤᱥᱚᱢ ᱨᱮ ᱴᱷᱟᱹᱠᱩᱨ ᱟᱵᱚᱣᱟᱜ ᱦᱤᱥᱟᱹᱵ ᱨᱮ ᱫᱷᱚᱨᱢᱤᱭᱚ ᱨᱟᱸᱫᱟ ᱨᱮ, ᱫᱷᱚᱨᱢᱤᱭᱚ ᱵᱤᱪᱟᱹᱨ ᱨᱮ ᱱᱩᱭ ᱯᱩᱦᱟᱹᱭ ᱟᱲᱟᱜ ᱠᱮᱫ ᱠᱚᱣᱟ᱾ ᱪᱤᱞᱤ ᱠᱟᱱᱟ ᱠᱚ ᱯᱩᱦᱟᱹ? ᱢᱟᱹᱱᱢᱤ ᱢᱩᱪᱟᱹᱫ ᱨᱮᱱ ᱯᱩᱦᱟᱹ, ᱵᱷᱟᱭᱨᱟᱥ ᱠᱟᱱᱟ ᱠᱚ᱾ ᱠᱳᱵᱷᱤᱰ-19 ᱧᱩᱛᱩᱢ ᱛᱮ, ᱠᱳᱨᱳᱱᱟ ᱵᱷᱟᱭᱨᱟᱥ ᱧᱩᱛᱩᱢ ᱛᱮ ᱱᱚᱣᱟ ᱵᱷᱟᱭᱨᱟᱥ ᱯᱨᱤᱛᱷᱤᱵᱤ ᱨᱮ ᱦᱮᱡ ᱮᱱᱟ᱾ ᱧᱮᱞ ᱠᱮᱫᱟ ᱵᱚᱱ ᱵᱤᱜᱽᱜᱟᱱ ᱛᱤᱱᱟᱹᱜ ᱚᱪᱚᱞ ᱪᱟᱵᱟᱭᱮᱱᱟ ᱯᱨᱤᱛᱷᱤᱵᱤ ᱨᱮ᱾ ᱤᱝᱞᱮᱱᱰ ᱞᱮᱠᱟᱱ ᱫᱤᱥᱚᱢ, ᱤᱛᱟᱞᱤ ᱞᱮᱠᱟᱱ ᱫᱤᱥᱚᱢ, ᱟᱢᱮᱨᱤᱠᱟ ᱞᱮᱠᱟᱱ ᱫᱤᱥᱚᱢ, ᱡᱟᱦᱟᱸ ᱫᱤᱥᱚᱢ ᱨᱮ ᱵᱤᱜᱽᱜᱟᱱ ᱨᱮᱱ ᱡᱚᱱᱚᱠ ᱠᱟᱱᱟ ᱠᱚ, ᱱᱩᱱᱟᱹᱜ ᱩᱱᱱᱚᱛᱚ ᱢᱮᱰᱤᱠᱮᱞ ᱥᱟᱭᱮᱱᱥ ᱢᱮᱱᱟᱜᱼᱟ, ᱱᱩᱱᱟᱹᱜ ᱩᱱᱱᱚᱛᱚ ᱱᱚᱝᱠᱟᱱᱟᱜ ᱫᱤᱥᱚᱢ ᱠᱟᱱᱟ, ᱛᱤᱱᱟᱹᱜ ᱦᱚᱲ ᱱᱤᱨᱩᱯᱟᱭ ᱠᱟᱛᱮ ᱠᱚ ᱜᱚᱡ ᱮᱱᱟ᱾ ᱟᱵᱚᱣᱟᱜ ᱱᱚᱣᱟ ᱫᱤᱥᱚᱢ ᱨᱮ ᱡᱟᱦᱟᱸ ᱥᱮᱬᱟ ᱥᱮᱬᱟ ᱰᱟᱠᱛᱟᱨ, ᱱᱟᱨᱥ, ᱡᱟᱦᱟᱸᱭ ᱠᱚᱫᱚ ᱱᱚᱣᱟ ᱨᱮᱱ ᱜᱚᱵᱮᱥᱚᱠ ᱠᱟᱱᱟ ᱠᱚ, ᱱᱩᱠᱩ ᱛᱤᱱᱟᱹᱜ ᱠᱚ ᱜᱚᱡ ᱮᱱᱟ ᱱᱤᱨᱩᱯᱟᱭ, ᱰᱟᱠᱛᱟᱨ ᱢᱮᱰᱤᱥᱤᱱ ᱠᱟᱹᱢᱤ ᱵᱟᱭ ᱠᱟᱹᱢᱤ ᱞᱮᱫᱟ᱾ ᱥᱮᱨᱢᱟ ᱯᱩᱨᱤ ᱠᱷᱚᱱ ᱴᱷᱟᱹᱠᱩᱨ ᱯᱩᱦᱟᱹᱭ ᱟᱲᱟᱜ ᱟᱠᱟᱫ ᱠᱚᱣᱟ᱾ ᱱᱩᱠᱩ ᱯᱩᱦᱳ ᱢᱟᱱᱩᱥᱟᱜ ᱦᱚᱲᱢᱚ ᱜᱷᱟᱱᱴᱟ ᱵᱟᱲᱮ ᱯᱟᱠᱟᱲᱮ ᱱᱟᱥᱟᱣ ᱠᱟᱛᱮ ᱜᱚᱡ ᱠᱮᱫ ᱠᱚᱣᱟᱭ᱾ ᱢᱮᱱᱠᱷᱟᱱ ᱟᱵᱚ ᱥᱟᱱᱛᱟᱲ ᱡᱟᱹᱛᱤ ᱵᱟᱵᱚᱱ ᱜᱚᱡ ᱟᱠᱟᱱᱟ, ᱮᱠᱫᱚᱢ ᱵᱷᱮᱨᱤ ᱨᱮᱭᱟᱨ᱾ ᱚᱠᱚᱭ ᱵᱟᱧᱪᱟᱣ ᱠᱮᱫ ᱵᱚᱱᱟ? ᱟᱵᱚᱣᱟᱜ ᱠᱷᱟᱫᱽᱫᱟᱵᱷᱭᱟᱥ ᱟᱵᱚᱭ ᱵᱟᱧᱪᱟᱣ ᱠᱮᱫ ᱵᱚᱱᱟ᱾ ᱟᱵᱚᱣᱟᱜ ᱡᱚᱦᱟᱨ ᱥᱤᱥᱴᱮᱢ, ᱦᱚᱲ ᱥᱚᱸᱜᱮ ᱵᱟᱝ ᱡᱚᱯᱮᱰᱚᱜ ᱠᱟᱱ, ᱥᱟᱺᱜᱤᱧ ᱠᱷᱚᱱ ᱵᱚᱱ ᱜᱚᱰ ᱡᱚᱦᱟᱨ ᱟᱠᱚ, ᱱᱚᱣᱟ ᱥᱤᱥᱴᱮᱢ ᱟᱵᱚᱭ ᱵᱟᱧᱪᱟᱣ ᱠᱮᱫ ᱵᱚᱱᱟ᱾ ᱡᱚᱠᱷᱚᱱ ᱱᱚᱣᱟ ᱠᱳᱨᱳᱱᱟ ᱵᱷᱟᱭᱨᱟᱥ ᱦᱤᱡᱩᱜ ᱠᱟᱱᱟ 2019 ᱥᱟᱞ ᱨᱮ, ᱟᱞᱮᱭᱟᱜ ᱡᱟᱦᱟᱸ ᱨᱮ ᱜᱤᱨᱟᱹᱵᱟᱹᱥᱤ, ᱤᱧ ᱛᱚ ᱚᱱᱠᱟ ᱡᱟᱦᱮᱨ ᱤᱧ ᱵᱮᱨᱮᱫᱟ, ᱚᱱᱟ ᱢᱤᱫᱴᱟᱝ ᱟᱞᱮᱭᱟᱜ ᱫᱤᱥᱚᱢ ᱟᱹᱛᱩ ᱚᱲᱟᱜ ᱞᱮ ᱥᱮᱱ ᱟᱠᱟᱱᱟ, ᱵᱚᱥᱚᱱᱛᱚᱯᱩᱨ ᱠᱚ ᱢᱮᱛᱟᱜᱼᱟ, ᱡᱟᱢᱟᱞᱯᱩᱨ ᱛᱷᱟᱱᱟ ᱨᱮ᱾ ᱚᱸᱰᱮ ᱟᱞᱮᱭᱟᱜ ᱚᱱᱟ ᱱᱚᱣᱟ ᱟᱹᱞᱩ ᱫᱚ ᱨᱟᱠᱟᱵ ᱟᱠᱟᱱᱟ, ᱮᱠᱫᱚᱢ ᱱᱚᱝᱠᱟ ᱩᱴᱠᱟᱹ ᱰᱟᱸᱜᱟ ᱜᱮᱭᱟ, ᱢᱟᱱᱮ ᱪᱮᱫ ᱦᱚᱸ ᱜᱟᱡᱟᱲ ᱵᱟᱹᱱᱩᱜᱼᱟ, ᱢᱟᱱᱮ ᱟᱲᱮ ᱡᱟᱸᱜᱟᱞ ᱠᱚᱦᱚᱸ ᱵᱟᱹᱱᱩᱜᱼᱟ᱾ ᱚᱸᱰᱮ ᱛᱩᱭᱩ ᱵᱩᱜᱤ ᱛᱮᱠᱚ ᱨᱟᱜ ᱠᱮᱫᱟ ᱟᱹᱭᱩᱵ ᱛᱚᱨᱟ ᱨᱮ᱾ ᱟᱫᱚ ᱟᱞᱮ ᱨᱮᱱ ᱵᱚᱭᱦᱟᱧ ᱢᱮᱛᱟᱭ ᱠᱟᱱᱟ, "ᱦᱮᱭᱟ, ᱛᱩᱭᱩ ᱚᱠᱟ ᱠᱷᱚᱱ ᱠᱚ ᱨᱟᱜ ᱮᱫᱟ?" ᱵᱚᱞᱮ, "ᱱᱚᱜᱼᱚᱭ ᱦᱚᱞᱟ ᱢᱟᱦᱫᱮᱨ ᱠᱷᱚᱱ ᱠᱚ ᱨᱟᱜ ᱮᱫᱟ ᱠᱚ, ᱱᱚᱣᱟ ᱟᱞᱮ ᱚᱲᱟᱜ ᱥᱩᱨ ᱨᱮᱠᱚ ᱦᱮᱡ ᱟᱠᱟᱱᱟ, ᱟᱵᱚ ᱚᱲᱟᱜ ᱥᱩᱨ ᱠᱚᱨᱮ᱾ ᱚᱠᱟ ᱨᱮᱠᱚ ᱛᱟᱦᱮᱱ ᱠᱟᱱ ᱱᱩᱠᱩ ᱫᱚ?" ᱵᱚᱞᱮ, "ᱦᱮᱸ ᱪᱚ ᱫᱟᱫᱟ, ᱚᱠᱟ ᱨᱮᱪᱚ?" ᱟᱫᱚ ᱟᱞᱮ ᱞᱮ ᱜᱟᱞᱢᱟᱨᱟᱣ ᱫᱟ, ᱟᱹᱰᱤ ᱫᱩᱨᱤᱵ ᱦᱤᱡᱩᱜ ᱠᱟᱱᱟ, ᱟᱹᱰᱤ ᱵᱟᱹᱲᱤᱡ ᱵᱟᱡᱮ ᱵᱟᱡᱮ ᱥᱚᱢᱚᱭ ᱦᱤᱡᱩᱜ ᱠᱟᱱᱟ, ᱫᱤᱥᱚᱢ ᱱᱟᱥᱟᱜᱼᱟ ᱦᱟᱸᱜ ᱦᱚᱭᱛᱳ᱾ ᱟᱵᱚ ᱥᱮᱫᱟᱭ ᱡᱚᱠᱷᱚᱱ ᱱᱚᱣᱟ ᱵᱟᱹᱲᱤᱡ ᱫᱩᱨᱤᱵ ᱦᱤᱡᱩᱜᱼᱟ, ᱡᱤᱵᱽ ᱡᱤᱭᱟᱹᱞᱤ ᱥᱤᱜᱽᱱᱮᱞ ᱠᱚ ᱮᱢᱟ, ᱠᱟᱨᱟᱡᱽ ᱠᱚ ᱨᱟᱜᱟ᱾ ᱱᱚᱝᱠᱟ ᱢᱤᱫ ᱥᱟᱶᱛᱮ ᱟᱞᱮ ᱡᱟᱦᱟᱸ ᱵᱚᱝᱪᱤ ᱜᱟᱢ ᱞᱮ ᱛᱟᱦᱮᱱᱟ, ᱟᱞᱮ ᱡᱟᱦᱮᱨ ᱥᱩᱨ ᱨᱮ, ᱚᱸᱰᱮ ᱡᱟᱦᱮᱨ ᱛᱩᱭᱩ ᱠᱚ ᱨᱟᱜ ᱠᱮᱫᱟ᱾ ᱟᱨᱮ ᱵᱟᱵᱟ, ᱪᱮᱫ ᱥᱚᱨᱵᱚᱱᱟᱥ! ᱟᱞᱮ ᱚᱸᱰᱮ ᱢᱩᱪᱟᱹᱫ ᱠᱟᱹᱢᱤ ᱞᱮ, ᱵᱟᱦᱟ ᱥᱚᱢᱚᱭ ᱫᱚᱢᱮ ᱵᱟᱦᱟ ᱞᱮ ᱵᱮᱨᱮᱫᱟ, ᱚᱱᱠᱟ 16ᱴᱤ ᱡᱟᱦᱮᱨ ᱨᱮ ᱵᱟᱦᱟ ᱵᱮᱨᱮᱫ ᱦᱩᱭᱱᱟ, ᱴᱤᱢ ᱞᱮ ᱪᱟᱞᱟᱜᱼᱟ, ᱨᱩᱣᱟᱹᱲ ᱱᱟᱞᱮ, ᱠᱟᱹᱢᱤ ᱢᱩᱪᱟᱹᱫᱚᱜ ᱠᱟᱱᱟ᱾ ᱛᱟᱦᱞᱮ ᱦᱟᱱᱟ ᱟᱞᱮ ᱫᱩᱨᱜᱟᱯᱩᱨ ᱪᱟᱞᱟᱜ ᱠᱟᱛᱷᱟ ᱛᱟᱦᱮᱸ, ᱚᱸᱰᱮ ᱵᱟᱞᱮ ᱥᱮᱱ ᱫᱟᱲᱮᱭᱟᱫᱟ, ᱡᱮ ᱵᱟᱝ, ᱟᱫᱚ ᱠᱳᱨᱳᱱᱟ ᱵᱷᱟᱭᱨᱟᱥ ᱨᱮᱱᱟᱜ ᱩᱱᱠᱩ ᱠᱚ ᱥᱚᱨᱠᱟᱨ ᱡᱟᱹᱨᱤ ᱠᱮᱫᱟ, ᱤᱱ ᱵᱚᱱᱫ ᱠᱚ ᱫᱚᱦᱚ ᱠᱮᱫᱟ, ᱵᱟᱝ ᱠᱚ ᱤᱭᱟᱹ ᱜᱟᱱᱚᱜᱼᱟ᱾ ᱛᱟᱦᱞᱮ ᱚᱱᱟ ᱮᱦᱚᱵ ᱮᱱᱟ᱾ ᱛᱤᱱᱟᱹᱜ ᱛᱤᱱᱟᱹᱜ ᱟᱵᱚᱣᱟᱜ ᱥᱮᱬᱟ ᱥᱮᱬᱟ ᱡᱟᱦᱮᱨ ᱢᱮᱱᱟᱜ ᱫᱚ, ᱚᱱᱟ ᱯᱨᱚᱛᱛᱮᱠᱴᱤ ᱡᱟᱭᱜᱟ ᱨᱮ ᱛᱩᱭᱩ ᱠᱚ ᱨᱟᱜ ᱟᱠᱟᱫᱟ᱾ ᱟᱵᱚ ᱱᱚᱣᱟ ᱠᱚᱨᱮ ᱯᱮ ᱞᱚᱠᱠᱷᱚ ᱟᱠᱟᱫᱟ ᱥᱮ ᱵᱟᱝ? ᱚᱦᱚᱧ ᱞᱟᱹᱭ ᱠᱮᱭᱟ᱾ ᱫᱤᱥᱚᱢ ᱨᱮᱱᱟᱜ ᱠᱟᱢᱟᱨ ᱵᱟᱸᱫᱤ ᱨᱮ, ᱡᱟᱦᱟᱸ ᱨᱮ ᱥᱟᱹᱫᱷᱩ ᱨᱟᱢᱪᱟᱸᱫᱽ ᱢᱩᱨᱢᱩ ᱩᱯᱮᱞ ᱢᱟᱦᱟ, ᱚᱸᱰᱮ ᱚᱱᱟ ᱡᱟᱦᱟᱸ ᱟᱠᱚᱣᱟᱜ ᱢᱟᱹᱡᱷᱤ ᱛᱷᱟᱱ ᱢᱮᱱᱟᱜᱼᱟ, ᱢᱟᱹᱡᱷᱤ ᱟᱠᱷᱲᱟ ᱢᱮᱱᱟᱜᱼᱟ, ᱚᱱᱟ ᱥᱩᱨ ᱨᱮ ᱛᱩᱭᱩ ᱠᱚ ᱨᱟᱜ ᱟᱠᱟᱫᱟ᱾ ᱠᱩᱨᱩᱥᱛᱷᱚᱞᱤ ᱢᱤᱫᱴᱟᱝ ᱡᱟᱭᱜᱟ ᱢᱮᱱᱟᱜᱼᱟ ᱱᱚᱣᱟ ᱫᱤᱥᱚᱢ ᱨᱮᱱᱟᱜ, ᱵᱟᱸᱠᱩᱲᱟ ᱡᱮᱞᱟ ᱨᱮᱱᱟᱜ ᱛᱟᱞᱰᱟᱝᱨᱟ ᱥᱩᱨ ᱚᱱᱟ ᱵᱞᱚᱠ ᱨᱮ, ᱚᱸᱰᱮ ᱩᱱᱠᱩ ᱛᱩᱭᱩ ᱠᱚ ᱨᱟᱜ, ᱩᱱᱠᱩ ᱠᱚ ᱚᱱᱠᱟ ᱱᱮᱴᱣᱟᱨᱠ ᱢᱮᱱᱟᱜᱼᱟ, ᱵᱟᱲᱟᱭ ᱢᱮᱱᱟᱜᱼᱟ, ᱩᱱᱠᱩ ᱛᱩᱭᱩ ᱠᱚ ᱨᱟᱜ ᱮᱫᱟ᱾ ᱚᱱᱠᱟᱱ ᱚᱵᱚᱥᱛᱷᱟ ᱨᱮ ᱠᱤᱪᱷᱩ ᱠᱤᱪᱷᱩ ᱡᱟᱭᱜᱟ ᱨᱮ, ᱡᱮᱢᱚᱱ ᱠᱟᱢᱟᱨᱵᱟᱱᱫᱤ ᱨᱮ, ᱱᱚᱣᱟ ᱫᱷᱟᱨᱮ ᱨᱮᱱᱟᱜ ᱵᱟᱸᱠᱩᱲᱟ ᱨᱮᱱᱟᱜ ᱠᱚᱢᱞᱟ ᱥᱟᱜᱚᱨ ᱥᱩᱨ ᱨᱮ ᱱᱩᱠᱩ ᱪᱚᱱᱰᱤᱪᱚᱨᱚᱱ ᱛᱟᱠᱚᱣᱟᱜ ᱟᱹᱛᱩ ᱨᱮᱱᱟᱜ ᱚᱱᱟ ᱡᱟᱦᱮᱨ ᱨᱮ, ᱚᱸᱰᱮ ᱱᱩᱠᱩ ᱟᱵᱟᱨ ᱫᱤᱥᱚᱢ ᱨᱮᱱᱟᱜ ᱚᱱᱟ ᱡᱟᱦᱮᱨ ᱛᱷᱟᱱ ᱨᱮ ᱱᱩᱠᱩ ᱤᱭᱟᱹ ᱠᱚ ᱢᱟᱨᱟᱝ ᱵᱩᱨᱩ ᱵᱷᱚᱨ ᱠᱟᱛᱮ ᱟᱬᱜᱚᱭᱮᱱᱟ᱾ ᱟᱠᱚ ᱫᱩᱲᱩᱵ ᱟᱠᱟᱱᱟ ᱠᱚ ᱢᱟᱹᱡᱷᱤ ᱛᱷᱟᱱ ᱨᱮᱠᱚ ᱜᱟᱞᱢᱟᱨᱟᱣ ᱞᱟᱹᱜᱤᱫ, ᱢᱟᱨᱟᱝ ᱵᱩᱨᱩ ᱵᱷᱚᱨ ᱮᱱᱟ᱾ ᱚᱱᱮ ᱯᱩᱨᱱᱚ ᱪᱚᱱᱫᱨᱚ ᱥᱚᱨᱮᱱ ᱢᱮᱱᱟᱭᱟ, ᱱᱩᱭ ᱫᱚ ᱟᱹᱰᱤ ᱵᱚᱭᱮᱥᱟᱱ ᱦᱚᱲ, ᱱᱤᱛᱚᱜ 85-86 ᱵᱚᱪᱷᱚᱨ ᱵᱚᱭᱮᱥ ᱦᱩᱭ ᱠᱟᱱ ᱛᱟᱭᱟ᱾ ᱱᱩᱭ ᱫᱚ ᱫᱤᱥᱚᱢ ᱱᱟᱭᱠᱮ ᱛᱩᱲᱠᱩ ᱞᱩᱢᱟᱹᱝ ᱢᱚᱝᱜᱚᱞ ᱥᱚᱨᱮᱱ ᱨᱮᱱ ᱟᱡ ᱨᱮᱱ ᱵᱷᱟᱹᱪᱟᱹᱛ ᱠᱚᱲᱟ ᱠᱟᱱᱟᱭ᱾ ᱩᱱᱤᱭᱟᱜ ᱫᱚᱢᱮ ᱦᱚᱲᱢᱚ ᱨᱟᱹᱥ ᱦᱟᱞᱠᱟ ᱜᱮᱛᱟᱭᱟ, ᱩᱱᱤ ᱵᱷᱚᱨ ᱮᱱᱟᱭ᱾ ᱛᱟᱦᱞᱮ ᱯᱚᱨᱮ ᱱᱩᱠᱩ ᱠᱚ ᱠᱷᱚᱵᱚᱨ ᱫᱚ ᱪᱮᱫ ᱠᱚ ᱞᱟᱹᱭᱫᱟ? ᱢᱮᱱ ᱫᱟᱠᱚ, "ᱫᱤᱥᱚᱢ ᱨᱮ ᱟᱹᱰᱤ ᱢᱟᱨᱟᱝ ᱵᱤᱯᱚᱫ ᱥᱮᱴᱮᱨᱚᱜ ᱠᱟᱱᱟ, ᱟᱞᱮ ᱦᱤᱨᱞᱟᱹ ᱨᱮ ᱛᱟᱦᱮᱱ ᱯᱮ, ᱚᱲᱟᱜ ᱚᱲᱟᱜ ᱫᱷᱩᱬᱟᱹ ᱟᱛᱟᱨ ᱯᱮ᱾" ᱛᱟᱦᱞᱮ ᱱᱚᱜᱼᱚᱭ ᱟᱵᱚᱨᱮᱱ ᱵᱚᱸᱜᱟ ᱱᱚᱣᱟ ᱠᱚᱫᱚ ᱴᱷᱤᱠ ᱠᱚ ᱵᱟᱲᱟᱭᱮᱫᱟ᱾ ᱪᱮᱫ ᱫᱤᱥᱚᱢ ᱨᱮ ᱟᱵᱚ ᱛᱚ ᱟᱵᱚᱣᱟᱜ ᱢᱮᱫ ᱵᱟᱹᱱᱩᱜ ᱛᱟᱵᱚᱱᱟ, ᱞᱩᱛᱩᱨ ᱵᱟᱹᱱᱩᱜ ᱛᱟᱵᱚᱱᱟ, ᱟᱵᱚᱣᱟᱜ ᱡᱟᱦᱟᱸ ᱯᱟᱨᱚᱢᱟᱨᱛᱷᱤᱠ ᱡᱟᱦᱟᱸ ᱡᱳᱜᱽ ᱨᱮᱱᱟᱜ ᱡᱳᱜᱽ ᱠᱷᱚᱱ ᱵᱚᱱ ᱵᱤᱪᱪᱷᱤᱱᱱᱚ ᱟᱠᱟᱱᱟ, ᱠᱤᱱᱛᱩ ᱵᱚᱸᱜᱟ ᱫᱚ ᱴᱷᱤᱠ ᱥᱤᱜᱽᱱᱮᱞ ᱠᱚ ᱮᱢ ᱮᱫᱟ᱾ ᱛᱩᱭᱩ ᱴᱷᱤᱠ ᱥᱤᱜᱽᱱᱮᱞ ᱠᱚ ᱮᱢ ᱫᱟᱠᱚ, ᱱᱚᱣᱟ ᱫᱚ ᱦᱚᱲ ᱯᱟᱲᱟ ᱨᱮᱱᱟᱜ ᱱᱚᱣᱟ ᱥᱤᱜᱽᱱᱮᱞ ᱠᱟᱱᱟ᱾ ᱠᱟᱨᱟᱡᱽ ᱠᱚ ᱢᱮᱛᱟ ᱠᱚᱣᱟ ᱱᱩᱠᱩ ᱫᱚ, ᱱᱩᱠᱩᱣᱟᱜ ᱨᱟᱜ ᱠᱟᱹᱴᱤᱡ ᱡᱩᱫᱟᱹ ᱜᱮᱭᱟ᱾ ᱛᱟᱦᱞᱮ ᱚᱱᱟ ᱱᱚᱣᱟ ᱫᱤᱥᱚᱢ ᱨᱮ ᱯᱩᱦᱟᱹ ᱴᱷᱟᱹᱠᱩᱨᱮ ᱟᱲᱟᱜ ᱠᱮᱫ ᱠᱚᱣᱟ, ᱟᱹᱰᱤ ᱠᱟᱥᱛᱟ ᱛᱮ ᱱᱤᱛᱚᱜ ᱠᱚ ᱵᱟᱠᱛᱚᱭᱮᱱᱟ ᱠᱚ᱾ ᱡᱟᱦᱟᱸ ᱵᱤᱜᱽᱜᱟᱱ ᱢᱟᱹᱱᱢᱤ ᱪᱮᱛᱟᱱ ᱚᱛᱛᱟᱪᱟᱨᱮ ᱪᱟᱞᱟᱣ ᱮᱫᱟ, ᱱᱚᱣᱟ ᱵᱤᱜᱽᱜᱟᱱᱮ ᱚᱪᱚᱞ ᱜᱚᱫ ᱠᱟᱫᱟ ᱴᱷᱟᱹᱠᱩᱨ ᱢᱤᱫ ᱠᱟᱛᱷᱟ ᱛᱮ᱾ ᱵᱟᱠᱚ ᱴᱷᱤᱠ ᱫᱟᱲᱮᱭᱟᱫᱟ ᱚᱠᱟ ᱠᱷᱚᱱ ᱱᱩᱠᱩ ᱵᱷᱟᱭᱨᱟᱥ ᱠᱚ ᱦᱤᱡᱩᱜ ᱠᱟᱱᱟ᱾ ᱱᱤᱛᱚᱜ ᱱᱮᱪᱟᱨᱟᱞ ᱵᱷᱟᱵ ᱛᱮᱜᱮ ᱱᱚᱣᱟ ᱨᱮᱱᱟᱜ ᱱᱮᱪᱟᱨᱟᱞ ᱤᱭᱟᱹ ᱛᱮᱜᱮ ᱱᱚᱣᱟ ᱟᱨᱚ ᱱᱚᱝᱠᱟ ᱚᱵᱷᱤᱥᱟᱯ ᱮᱢ ᱠᱟᱛᱮ ᱰᱟᱠᱛᱟᱨᱟᱜ ᱱᱚᱣᱟ ᱠᱚ ᱤᱧᱡᱮᱠᱥᱚᱱ ᱠᱚ ᱥᱤᱨᱡᱚᱱ ᱠᱮᱫᱟ ᱟᱨ ᱠᱮᱫᱟ ᱠᱚ᱾ ᱛᱤᱱᱟᱹᱜ ᱦᱚᱲ ᱟᱹᱛᱩ ᱨᱮ ᱤᱧᱡᱮᱠᱥᱚᱱ ᱦᱟᱛᱟᱣ ᱵᱟᱠᱚ ᱦᱟᱛᱟᱣ ᱠᱟᱜ ᱛᱟᱵᱚᱱᱟ᱾ ᱟᱵᱚ ᱦᱚᱲ ᱦᱚᱯᱚᱱ ᱴᱷᱟᱹᱠᱩᱨ ᱵᱟᱭ ᱜᱚᱡ ᱦᱚᱪᱚ ᱠᱟᱫ ᱵᱚᱱᱟ᱾ ᱟᱵᱚ ᱱᱚᱣᱟ ᱫᱤᱥᱚᱢ ᱯᱞᱮᱜᱽ ᱦᱮᱡ ᱮᱱᱟ᱾ ᱵᱷᱟᱨᱚᱛ ᱵᱚᱨᱥᱚ ᱯᱞᱮᱜᱽ ᱛᱮ ᱡᱟᱹᱯᱩᱫ ᱞᱮᱱᱟ᱾ ᱚᱱᱟ ᱦᱟᱱᱟ ᱡᱟᱦᱟᱸ ᱢᱟᱭᱱᱢᱟᱨ ᱠᱚ ᱢᱮᱛᱟᱜ ᱠᱟᱱ ᱫᱚ, ᱨᱮᱝᱜᱩᱱ, ᱵᱨᱚᱦᱢᱚᱫᱮᱥ, ᱚᱱᱟ ᱫᱤᱥᱚᱢ ᱨᱮ ᱯᱞᱮᱜᱽ ᱛᱮ ᱦᱚᱲ ᱠᱚ ᱫᱟᱹᱲ ᱵᱟᱹᱜᱤᱭᱟᱫᱟ ᱠᱚ᱾ ᱱᱚᱣᱟ ᱨᱮᱱᱟᱜ ᱠᱟᱛᱷᱟ ᱥᱚᱨᱚᱛ ᱪᱚᱱᱫᱨᱚ ᱟᱵᱚ ᱚᱱᱟ ᱯᱩᱛᱷᱤ ᱠᱚᱵᱚᱱ ᱯᱟᱲᱦᱟᱣ ᱞᱮᱠᱷᱟᱱ ᱵᱚᱱ ᱧᱮᱞᱟᱵᱚᱱ, ᱱᱩᱭᱟᱜ ᱥᱚᱵᱽᱵᱚᱥᱟᱪᱤ ᱡᱟᱦᱟᱸ ᱪᱚᱨᱤᱛᱨᱚ ᱢᱮᱱᱟᱜ ᱫᱚ, ᱯᱚᱛᱷᱮᱨ ᱫᱟᱵᱤ, ᱚᱱᱟ ᱠᱚ ᱯᱟᱲᱦᱟᱣ ᱞᱮᱠᱷᱟᱱ ᱧᱮᱞᱟ ᱩᱱᱤ ᱚᱱᱠᱟ ᱪᱮᱫ ᱞᱮᱠᱟᱱᱟᱜ ᱫᱩᱨᱵᱚᱥᱛᱷᱟ ᱦᱩᱭ ᱠᱟᱱᱟ᱾ ᱢᱮᱱᱠᱷᱟᱱ ᱥᱟᱱᱛᱟᱲ ᱡᱟᱹᱛᱤ ᱢᱤᱫᱴᱟᱝ ᱵᱟᱵᱚᱱ ᱜᱚᱡ ᱠᱟᱱᱟ᱾ ᱞᱤᱴᱟᱹ ᱜᱚᱸᱥᱟᱭ ᱛᱚᱛᱷᱟ ᱢᱟᱨᱟᱝ ᱵᱩᱨᱩ ᱡᱟᱦᱟᱸ ᱠᱷᱟᱫᱽᱫᱟᱵᱷᱭᱟᱥ ᱟᱵᱚᱭ ᱥᱮᱬᱟ ᱦᱚᱴᱚᱣᱟᱫ ᱵᱚᱱ ᱫᱚ, ᱱᱚᱣᱟ ᱠᱷᱟᱫᱽᱫᱚ ᱨᱮᱱᱟᱜ ᱥᱤᱥᱴᱮᱢ ᱛᱮᱜᱮ ᱵᱚᱱ ᱵᱟᱧᱪᱟᱣ ᱠᱟᱱᱟ᱾ ᱦᱚᱭᱛᱳ ᱵᱤᱜᱽᱜᱟᱱᱤ ᱠᱚ ᱱᱚᱣᱟ ᱢᱤᱫᱴᱟᱝ ᱠᱟᱛᱷᱟ ᱠᱚ ᱞᱟᱹᱭᱫᱟ, ᱢᱤᱫᱴᱟᱝ ᱜᱚᱵᱮᱥᱚᱠ ᱠᱚᱲᱟ ᱥᱟᱶ ᱜᱟᱞᱢᱟᱨᱟᱣ ᱦᱩᱭᱩᱜ ᱠᱟᱱ ᱛᱟᱦᱮᱸᱫ, ᱡᱮ ᱡᱟᱦᱟᱸ ᱯᱚᱥᱩ ᱠᱟᱱᱟ ᱠᱚ, ᱡᱟᱦᱟᱸ ᱡᱤᱵᱟᱱᱩ ᱨᱮᱱ ᱵᱟᱦᱚᱠ ᱠᱟᱱᱟ ᱠᱚ, ᱩᱱᱤ ᱯᱚᱥᱩ, ᱩᱱᱤᱭᱟᱜ ᱡᱤᱞᱮᱢ ᱡᱚᱢ ᱞᱮᱠᱷᱟᱱ ᱚᱱᱟ ᱫᱚ ᱮᱱᱴᱤᱵᱚᱰᱤ, ᱚᱱᱟ ᱡᱤᱱᱤᱥ ᱨᱮ ᱟᱫᱚ ᱵᱷᱟᱭᱨᱟᱥ ᱵᱟᱝ ᱦᱤᱡᱩᱜᱼᱟ᱾ ᱯᱞᱮᱜᱽ ᱨᱮᱱ ᱡᱟᱦᱟᱸᱭ ᱢᱩᱞ ᱡᱤᱵᱟᱱᱩ ᱵᱟᱦᱚᱠ ᱠᱚ ᱦᱩᱭᱩᱜ ᱠᱟᱱᱟ ᱜᱩᱰᱩ᱾ ᱢᱮᱱᱠᱷᱟᱱ ᱥᱟᱱᱛᱟᱲ ᱡᱟᱹᱛᱤ ᱡᱟᱦᱟᱸᱭ ᱠᱚ ᱟᱵᱚ ᱜᱩᱰᱩ ᱵᱚᱱ ᱡᱚᱢ ᱠᱚᱣᱟ, ᱟᱵᱚᱣᱟᱜ ᱯᱞᱮᱜᱽ ᱠᱤᱱᱛᱩ ᱵᱟᱝ ᱦᱩᱭ ᱠᱟᱱᱟ, ᱮᱱᱴᱤᱵᱚᱰᱤ ᱛᱮᱭᱟᱨ ᱠᱟᱱᱟ᱾ ᱟᱵᱚ ᱜᱩᱰᱩ, ᱵᱟᱹᱨᱩᱰᱟᱝ, ᱦᱚᱨᱚ, ᱡᱟᱢᱲᱳ, ᱠᱩᱪᱞᱟᱹ, ᱱᱤᱭᱟᱹ ᱡᱚᱢ ᱞᱤᱴᱟᱹᱭ ᱥᱮᱬᱟ ᱠᱟᱫ ᱵᱚᱱᱟ᱾ ᱚᱠᱚᱭ ᱥᱮᱬᱟᱫ ᱠᱤᱱᱟ? ᱯᱤᱞᱪᱩ ᱦᱟᱲᱟᱢ ᱯᱤᱞᱪᱩ ᱵᱩᱲᱦᱤ ᱥᱮᱬᱟᱫ ᱠᱤᱱᱟ᱾ ᱯᱤᱞᱪᱩ ᱦᱟᱲᱟᱢ ᱯᱤᱞᱪᱩ ᱵᱩᱲᱦᱤ ᱦᱚᱯᱚᱱ ᱠᱤᱱ ᱥᱮᱬᱟᱫ ᱠᱚᱣᱟ᱾ ᱟᱵᱚ ᱵᱚᱱ ᱡᱚᱢ ᱫᱚ ᱟᱵᱚᱨᱮᱱ ᱦᱚᱯᱚᱱ ᱠᱚ ᱥᱮᱬᱟ ᱟᱵᱚ ᱠᱟᱱᱟ᱾ ᱵᱟᱵᱟ ᱡᱟᱦᱟᱸᱭ ᱡᱚᱢᱟ, ᱟᱭᱳ ᱡᱟᱦᱟᱸᱭ ᱡᱚᱢᱟ, ᱜᱤᱫᱽᱨᱟᱹ ᱫᱚ ᱤᱱᱟᱹ ᱜᱮᱭ ᱡᱚᱢᱟ, ᱵᱟᱠᱷᱟᱱ ᱡᱚᱢᱟᱭ? ᱟᱞᱮ ᱱᱚᱣᱟ ᱠᱟᱹᱴᱤᱡ ᱥᱚᱦᱚᱨ ᱫᱷᱟᱨᱮ ᱨᱮ ᱢᱮᱱᱟᱜ ᱞᱮ, ᱟᱹᱰᱤ ᱫᱤᱱ ᱱᱩᱠᱩ ᱥᱤᱸᱜᱤ ᱦᱟᱹᱠᱩ ᱵᱟᱞᱮ ᱡᱚᱢ ᱠᱚᱣᱟ, ᱟᱨ ᱱᱩᱠᱩ ᱪᱮᱝ ᱦᱟᱹᱠᱩ, ᱞᱮᱴᱷᱟ ᱦᱟᱹᱠᱩ ᱵᱟᱞᱮ ᱡᱚᱢ ᱠᱚᱣᱟ᱾ ᱤᱧᱤᱡ ᱜᱤᱫᱽᱨᱟᱹ ᱦᱚᱯᱚᱱ ᱜᱮ ᱥᱮ ᱟᱞᱮ ᱫᱤᱥᱚᱢ ᱚᱲᱟᱜ ᱞᱮ ᱤᱫᱤ ᱠᱟᱫᱮᱭᱟ, ᱪᱟᱞᱟᱣ ᱠᱟᱱᱟ, ᱩᱱᱤ ᱫᱚ ᱥᱤᱸᱜᱤ ᱩᱛᱩ ᱟᱠᱟᱫ ᱠᱚᱣᱟᱭ, ᱵᱟᱭ ᱡᱚᱢ ᱠᱟᱱᱟ, ᱚᱱᱟ ᱠᱷᱟᱵᱚ ᱱᱟ ᱮᱴᱟᱜ ᱠᱤ ᱥᱟᱯᱮᱨ ᱢᱚᱛᱚ ᱫᱮᱠᱷᱛᱮ, ᱵᱤᱧ ᱞᱮᱠᱟ ᱧᱮᱞᱚᱜ ᱠᱟᱱᱟ, ᱵᱟᱝ ᱡᱚᱢᱟᱹᱧ, ᱵᱟᱹᱧ ᱡᱚᱢᱟ, ᱵᱟᱠᱚ ᱯᱟᱹᱨᱠᱟᱹᱣᱟ᱾ ᱛᱟᱦᱞᱮ ᱟᱵᱚ ᱚᱱᱠᱟ ᱞᱮᱠᱟ ᱞᱤᱴᱟᱹ ᱦᱚᱸ ᱟᱵᱚ ᱚᱱᱠᱟ ᱴᱷᱤᱠᱮ ᱡᱚᱢ ᱥᱮᱬᱟ ᱟᱠᱟᱫ ᱵᱚᱱᱟ᱾ ᱚᱱᱟᱛᱮ ᱟᱵᱚ ᱵᱟᱹᱨᱩᱰᱟᱝ ᱡᱤᱞ ᱵᱚᱱ ᱡᱚᱢ ᱠᱮᱭᱟ, ᱫᱤᱠᱩ ᱯᱩᱥᱤ ᱠᱚ ᱦᱤᱨᱠᱟᱹ ᱟᱵᱚᱱ ᱠᱮᱭᱟ, ᱠᱤᱱᱛᱩ ᱵᱟᱹᱨᱩᱰᱟᱝ ᱡᱤᱞ ᱨᱮ ᱟᱵᱚᱣᱟᱜ ᱮᱱᱴᱤᱵᱮᱠᱴᱮᱨᱤᱭᱟ ᱴᱨᱮᱱᱰ ᱢᱮᱱᱟᱜᱼᱟ᱾ ᱟᱵᱚᱣᱟᱜ ᱟᱹᱰᱤ ᱥᱮᱬᱟ ᱥᱮᱬᱟ ᱨᱳᱜᱽ ᱟᱵᱚ ᱫᱟᱹᱵᱮ ᱢᱩᱪᱟᱹᱫ ᱟᱠᱟᱫ ᱛᱟᱵᱚᱱᱟ ᱟᱵᱚᱣᱟᱜ᱾ ᱱᱚᱣᱟ ᱵᱟᱹᱨᱩᱰᱟᱝ ᱡᱤᱞ ᱛᱮᱦᱮᱧ ᱟᱵᱚ ᱡᱟᱦᱟᱸ ᱡᱚᱢ ᱵᱚᱱ ᱵᱟᱹᱜᱤ ᱠᱮᱫᱟ, ᱵᱷᱟᱨᱚᱛ ᱵᱚᱨᱥᱚ ᱨᱮᱱᱟᱜ ᱡᱟᱦᱟᱸ ᱨᱮᱠᱚᱨᱰ ᱮ ᱞᱟᱹᱭᱫᱟ, ᱟᱹᱰᱤ ᱩᱛᱟᱹᱨ ᱢᱤᱫᱴᱟᱝ ᱥᱚᱢᱚᱭ ᱫᱚ ᱯᱷᱚᱨᱮᱱ ᱠᱟᱨᱮᱱᱥᱤ ᱵᱟᱹᱨᱩᱰᱟᱝ ᱡᱤᱞ ᱮ ᱟᱹᱜᱩ ᱞᱮᱫᱟ᱾ ᱱᱚᱣᱟ ᱵᱟᱹᱨᱩᱰᱟᱝ ᱡᱤᱞ ᱱᱚᱣᱟ ᱯᱟᱥᱪᱟᱛᱛᱚ ᱫᱤᱥᱚᱢ ᱨᱮᱱᱟᱜ ᱛᱤᱱᱟᱹᱜ ᱫᱮᱥ ᱨᱮ ᱤᱢᱯᱳᱨᱴ ᱮᱱᱟ ᱫᱚᱢᱮ᱾ ᱧᱤᱫᱟᱹ ᱧᱤᱫᱟᱹ ᱫᱚᱢᱮ ᱵᱟᱹᱨᱩᱰᱟᱝ ᱠᱚ ᱥᱟᱵ ᱠᱚ ᱩᱰᱩᱠ ᱮᱱᱟ᱾ ᱵᱷᱟᱨᱚᱛ ᱥᱚᱨᱠᱟᱨ ᱟᱹᱭᱤᱱ ᱠᱟᱛᱮ ᱵᱚᱱᱫᱚ ᱠᱮᱫᱟ, ᱵᱟᱝ, ᱤᱠᱳᱞᱚᱡᱤᱠᱮᱞ ᱵᱮᱞᱮᱱᱥ ᱱᱚᱥᱴᱚᱜᱼᱟ, ᱵᱟᱹᱨᱩᱰᱟᱝ ᱥᱟᱵ ᱵᱟᱭ ᱜᱟᱱᱚᱜᱼᱟ᱾ ᱱᱚᱣᱟ ᱠᱚᱨᱮ ᱠᱚ ᱦᱮᱡ ᱠᱟᱱᱟ ᱥᱮ ᱵᱟᱝ ᱤᱧ ᱞᱟᱹᱭ ᱠᱮᱭᱟ, ᱟᱞᱮ ᱚᱱᱛᱮ ᱫᱚ ᱫᱚᱢᱮ ᱠᱚ ᱥᱟᱵ ᱟᱠᱟᱫ ᱠᱚᱣᱟ᱾ ᱧᱤᱫᱟᱹ ᱠᱷᱟᱱ ᱜᱮ ᱦᱮᱸᱪᱟᱠ ᱡᱩᱞ ᱠᱟᱛᱮ ᱢᱟᱴᱷ ᱢᱟᱴᱷ ᱛᱮ ᱡᱚᱠᱷᱚᱱ ᱵᱚᱨᱥᱟ ᱧᱩᱨᱩᱜᱼᱟ, ᱠᱟᱹᱴᱤᱡ ᱠᱮᱸᱠ ᱠᱚᱸᱠ ᱠᱚ ᱨᱟᱜ ᱞᱮᱠᱷᱟᱱ ᱜᱮ ᱵᱮᱥ, ᱩᱱᱠᱩ ᱵᱮᱵᱽᱥᱟᱭᱤ ᱢᱮᱱᱟᱜ ᱠᱚᱣᱟ, ᱵᱟᱹᱨᱩᱰᱟᱝ ᱨᱟᱛᱟᱨᱟᱛᱤ ᱠᱚ ᱯᱟᱪᱟᱨ ᱠᱚᱣᱟ ᱮᱠᱫᱚᱢ ᱠᱨᱮᱱ ᱛᱮ, ᱦᱟᱱᱟ ᱯᱞᱮᱱ ᱛᱮᱠᱚ ᱪᱟᱞᱟᱜ ᱠᱟᱱᱟ᱾ ᱟᱵᱚ ᱦᱚᱨᱚ ᱡᱤᱞ ᱵᱚᱱ ᱡᱚᱢ ᱠᱷᱟᱹᱛᱤᱨ ᱛᱮ ᱟᱵᱚᱨᱮᱱ ᱦᱚᱲᱟᱜ ᱯᱚᱠᱥ ᱨᱮᱱᱟᱜ ᱢᱚᱦᱟᱢᱟᱨᱤ ᱠᱷᱚᱱ ᱟᱵᱚ ᱠᱤᱱᱛᱩ ᱫᱩᱜ ᱟᱠᱟᱱᱟ ᱵᱚᱱ, ᱮᱱᱴᱤ ᱯᱚᱠᱥ ᱠᱟᱱᱟ᱾ ᱱᱩᱭ ᱦᱚᱨᱚ ᱡᱤᱞ ᱱᱤᱛᱚᱜ ᱵᱟᱵᱚᱱ ᱡᱚᱢ ᱮᱫᱟ, ᱵᱟᱹᱨᱩᱰᱟᱝ ᱡᱤᱞ ᱵᱟᱵᱚᱱ ᱡᱚᱢ ᱮᱫᱟ, ᱠᱩᱪᱞᱟᱹ ᱡᱤᱞ ᱵᱟᱵᱚᱱ ᱡᱚᱢ ᱮᱫᱟ, ᱫᱤᱠᱩ ᱠᱚ ᱡᱚᱢ ᱮᱫᱟ᱾ ᱨᱚᱠᱚᱡ ᱜᱚᱸᱜᱷᱟ ᱟᱵᱚ ᱞᱟᱹᱜᱤᱫ ᱴᱷᱟᱹᱠᱩᱨᱮ ᱥᱤᱨᱡᱚᱱ ᱟᱠᱟᱫ ᱠᱚᱣᱟ, ᱟᱵᱚ ᱵᱚᱱ ᱡᱚᱢ, ᱞᱤᱴᱟᱹᱭ ᱡᱚᱢ ᱥᱮᱬᱟ ᱟᱠᱟᱫ ᱵᱚᱱᱟ᱾ ᱠᱷᱟᱫᱽᱫᱚ ᱵᱮᱥ ᱨᱮ ᱱᱚᱣᱟ ᱢᱮᱱᱟᱜ ᱛᱟᱵᱚᱱᱟ᱾ ᱱᱚᱜᱼᱚᱭ ᱡᱮ ᱟᱵᱚ ᱱᱚᱝᱠᱟᱱᱟᱜ ᱵᱮᱵᱚᱥᱛᱷᱟ ᱠᱷᱚᱱᱟᱜ ᱛᱮᱦᱮᱧ ᱱᱚᱣᱟ ᱦᱚᱨᱚ ᱛᱮᱦᱮᱧ ᱵᱤᱫᱮᱥ ᱨᱮᱠᱚ ᱥᱟᱵ ᱠᱟᱛᱮ ᱠᱚ ᱦᱚᱲ ᱠᱚ ᱡᱚᱢᱮᱫ ᱠᱚᱣᱟ ᱠᱚ, ᱤᱢᱯᱳᱨᱴ ᱮᱫ ᱠᱚᱣᱟ ᱠᱚ, ᱵᱷᱟᱨᱚᱛ ᱥᱚᱨᱠᱟᱨ ᱟᱹᱭᱤᱱ ᱠᱟᱛᱮ ᱵᱚᱱᱫᱚ ᱠᱮᱫᱟ, ᱵᱟᱝ, ᱱᱩᱠᱩ ᱥᱟᱵ ᱵᱟᱭ ᱜᱟᱱᱚᱜᱼᱟ, ᱡᱚᱢ ᱵᱟᱭ ᱜᱟᱱᱚᱜᱼᱟ᱾ ᱡᱟᱦᱟᱸᱭ ᱟᱵᱚ ᱱᱚᱣᱟ ᱥᱚᱝᱥᱟᱨ ᱥᱚᱢᱟᱡᱽ ᱨᱮ, ᱟᱵᱚ ᱥᱳᱥᱟᱭᱴᱤ ᱨᱮ, ᱟᱵᱚᱣᱟᱜ ᱥᱟᱹᱨᱤ ᱫᱷᱚᱨᱚᱢ ᱨᱮ, ᱟᱵᱚᱣᱟᱜ ᱥᱚᱢᱟᱡᱽ ᱫᱚᱨᱥᱚᱱ ᱨᱮ ᱡᱟᱦᱟᱸᱭ ᱦᱚᱲ ᱟᱵᱚ ᱰᱷᱮᱨ ᱠᱟᱛᱮ ᱜᱚᱲᱚ ᱮᱢᱚᱜ ᱨᱮᱱᱟᱜ ᱠᱟᱛᱷᱟ ᱛᱟᱦᱮᱸ ᱠᱟᱱ ᱛᱟᱵᱚᱱᱟ, ᱟᱵᱚ ᱱᱩᱠᱩ ᱦᱚᱲ ᱵᱟᱵᱚᱱ ᱜᱚᱲᱚ ᱟᱠᱟᱱᱟ᱾ ᱟᱵᱚ ᱡᱟᱦᱟᱸᱭ ᱱᱚᱣᱟ ᱥᱚᱢᱟᱡᱽ ᱨᱮᱱᱟᱜ ᱡᱩᱲᱟᱹ ᱵᱚᱱ ᱡᱚᱢ ᱠᱮᱫᱟ, ᱱᱚᱣᱟ ᱨᱮᱱᱟᱜ ᱥᱚᱢᱟᱡᱽ ᱨᱮᱵᱚᱱ ᱪᱟᱹᱠᱨᱤ ᱠᱮᱫᱟ, ᱱᱚᱣᱟ ᱥᱚᱢᱟᱡᱽ ᱨᱮᱱᱟᱜ ᱠᱳᱴᱷᱟ ᱛᱮᱵᱚᱱ ᱟᱱᱰᱮᱨ ᱮᱱᱟ, ᱞᱟᱠᱷ ᱞᱟᱠᱷ ᱠᱳᱴᱤ ᱠᱳᱴᱤ ᱴᱟᱠᱟ ᱵᱚᱱ ᱟᱭ ᱠᱮᱫᱟ, ᱠᱤᱱᱛᱩ ᱵᱟᱵᱟ ᱥᱟᱦᱮᱵᱽ ᱟᱢᱵᱮᱫᱠᱚᱨᱮ ᱞᱟᱹᱭ ᱞᱮᱫᱟ, "Pay back to your society", society pay back ᱮᱢᱮ ᱯᱮ, ᱥᱳᱥᱟᱭᱴᱤ ᱵᱟᱵᱚᱱ ᱯᱮ ᱵᱮᱠ ᱮᱫᱟ᱾ ᱛᱟᱦᱞᱮ ᱚᱱᱟ ᱥᱚᱝᱥᱟᱨ ᱛᱚ ᱞᱚᱦᱚᱢᱚᱜᱼᱟ ᱛᱚ ᱵᱚᱴᱷᱮ᱾ ᱱᱤᱛᱚᱜ ᱟᱵᱚ ᱥᱚᱢᱟᱡᱽ ᱱᱤᱛᱚᱜ ᱱᱟᱣᱟ ᱠᱟᱨᱛᱮ ᱢᱤᱫᱴᱟᱝ ᱥᱟᱹᱨᱤ ᱫᱷᱚᱨᱚᱢ ᱨᱮᱱᱟᱜ ᱱᱩᱱ ᱢᱟᱨᱟᱝ ᱳᱭᱛᱤᱦᱟᱥᱤᱠ ᱢᱤᱫᱴᱟᱝ ᱥᱚᱢᱢᱮᱞᱚᱱ ᱠᱚ ᱦᱚᱦᱚ ᱠᱟᱫᱟ, ᱱᱚᱣᱟ ᱟᱸᱡᱚᱢ ᱨᱮᱱ ᱦᱚᱲ ᱵᱟᱹᱱᱩᱜ ᱠᱚ ᱛᱟᱵᱚᱱᱟ᱾ ᱞᱟᱹᱭᱟ ᱡᱷᱚᱛᱚ ᱥᱚᱵ ᱡᱟᱱᱛᱮ ᱜᱮᱧᱡᱤ ᱣᱟᱞᱟ, ᱪᱮᱫ ᱮᱢ ᱟᱸᱡᱚᱢᱟᱭᱟ? ᱚᱱᱟ ᱫᱚ ᱥᱟᱱᱛᱟᱲ ᱫᱚ ᱧᱩ ᱦᱟᱺᱰᱤ ᱧᱩ ᱯᱟᱹᱣᱨᱟᱹ ᱚᱱᱠᱟᱱ ᱜᱮᱭᱟ ᱠᱚ᱾ ᱠᱷᱟᱹᱞᱤ ᱟᱵᱚᱨᱮᱱ ᱜᱤᱫᱽᱨᱟᱹ ᱦᱚᱸ ᱟᱵᱚ ᱠᱚ ᱢᱟᱛᱟᱞ ᱠᱚ ᱴᱷᱮᱨᱟᱣ ᱠᱮᱫ ᱵᱚᱱᱟ᱾ ᱟᱵᱚᱨᱮᱱ ᱥᱚᱛᱨᱩ ᱫᱚ ᱟᱵᱚᱨᱮᱱ ᱜᱮ ᱦᱚᱲ᱾ ᱥᱮᱛᱟ ᱠᱷᱟᱱ ᱜᱮ ᱥᱮᱛᱟ ᱫᱚ ᱜᱮᱨᱮᱭᱟ᱾ ᱥᱮᱛᱟ ᱫᱚ ᱢᱤᱦᱩ ᱢᱮᱨᱚᱢ ᱰᱟᱹᱝᱨᱤ ᱵᱟ ᱪᱤᱞᱤ ᱦᱚᱸ ᱵᱟᱭ ᱜᱮᱨ ᱠᱚᱣᱟ᱾ ᱢᱤᱫᱴᱟᱝ ᱥᱮᱛᱟ ᱧᱟᱢᱟ ᱟᱨ ᱢᱤᱫᱴᱟᱝ ᱛᱮ ᱜᱮᱨ ᱜᱚᱡ ᱩᱛᱟᱹᱨᱮᱭᱟ ᱯᱩᱨᱟᱹ᱾ ᱟᱵᱚ ᱥᱟᱱᱛᱟᱲᱟᱜ ᱱᱤᱛᱚᱜ ᱚᱱᱟ ᱦᱟᱞ ᱦᱩᱭ ᱠᱟᱱᱟ᱾ ᱟᱵᱚᱨᱮᱱ ᱜᱮ ᱱᱚᱣᱟ, ᱟᱵᱚ ᱱᱚᱣᱟ ᱵᱚᱱ ᱠᱟᱹᱢᱤᱭᱮᱫᱟ, ᱱᱚᱣᱟ ᱜᱮᱨ ᱞᱟᱹᱜᱤᱫ ᱛᱤᱱᱟᱹᱜ ᱦᱚᱲ ᱟᱵᱚ ᱦᱚᱲ ᱜᱮᱠᱚ ᱱᱚᱰᱮ ᱱᱩᱠᱩ ᱫᱩᱞᱩ ᱵᱟᱹᱵᱩ ᱛᱟᱠᱚ ᱠᱚ ᱵᱮᱵᱚᱥᱛᱷᱟᱭᱮᱫᱟ, ᱱᱩᱠᱩ ᱱᱚᱰᱮ ᱢᱚᱫᱚᱱ ᱵᱟᱹᱵᱩ ᱛᱟᱠᱚ ᱵᱮᱵᱚᱥᱛᱷᱟ, ᱪᱮ ᱱᱚᱰᱮ ᱢᱟᱹᱡᱷᱤ ᱦᱟᱲᱟᱢ ᱵᱮᱵᱚᱥᱛᱷᱟᱭᱮᱫᱟ, ᱠᱤᱱᱛᱩ ᱛᱤᱱᱟᱹᱜ ᱛᱟᱵᱚᱞᱮ ᱟᱵᱚ ᱠᱤ ᱦᱟᱞ ᱵᱚᱱ ᱵᱟᱹᱜᱤᱭᱟ? ᱵᱟᱵᱚᱱ ᱵᱟᱹᱜᱤᱭᱟ᱾ ᱟᱵᱚ ᱡᱚᱢᱥᱤᱢ ᱵᱤᱱᱛᱤ ᱨᱮᱱᱟᱜ ᱟᱵᱚ ᱥᱟᱥᱛᱨᱚ ᱨᱮᱱᱟᱜ ᱛᱤᱱᱟᱹᱜ ᱠᱟᱛᱷᱟ ᱚᱲᱮ ᱚᱲᱯᱮᱫ ᱢᱮᱱᱟᱜ ᱫᱚ, ᱟᱵᱚ ᱯᱨᱚᱛᱤᱫᱤᱱ, ᱯᱨᱚᱛᱤ ᱢᱩᱦᱩᱨᱛᱮ, ᱯᱨᱚᱛᱛᱮᱠᱴᱤ ᱦᱚᱲ ᱨᱮᱵᱚᱱ ᱵᱮᱠᱠᱷᱟ ᱟᱠᱟᱨ ᱨᱮᱜᱮ ᱵᱚᱱ ᱛᱟᱦᱮᱱᱟ, ᱛᱚᱵᱮ ᱵᱚᱱ ᱵᱟᱧᱪᱟᱜᱼᱟ᱾ ᱠᱟᱨᱚᱱ ᱡᱟᱦᱟᱸ ᱱᱟᱹᱣᱠᱟᱹ ᱰᱩᱵᱩᱡᱚᱜ ᱠᱟᱱ ᱫᱚ, ᱚᱱᱟ ᱱᱟᱹᱣᱠᱟᱹ ᱨᱮ ᱟᱵᱚ ᱦᱚᱸ ᱟᱨᱳᱦᱤ ᱠᱟᱱᱟ ᱵᱚᱱ᱾ ᱚᱱᱟ ᱵᱷᱩᱜᱟᱹᱜ ᱞᱮᱱᱠᱷᱟᱱ ᱟᱵᱚ ᱵᱚᱱ ᱰᱩᱵᱩᱡᱚᱜᱼᱟ᱾ ᱛᱚ ᱟᱵᱚ ᱱᱚᱣᱟ ᱫᱷᱚᱨᱚᱢ ᱞᱟᱹᱜᱤᱫ ᱚᱠᱚᱭᱟᱜ ᱫᱚᱨᱠᱟᱨ? ᱟᱵᱚ ᱱᱤᱡᱮᱨᱟᱜ ᱫᱚᱨᱠᱟᱨ᱾ ᱥᱚᱢᱟᱡᱽ ᱨᱮᱱᱟᱜ ᱠᱟᱛᱷᱟ ᱥᱟᱺᱜᱤᱧ ᱨᱮ ᱵᱟᱫ ᱠᱟᱜ ᱢᱮ᱾ ᱱᱚᱜᱼᱚᱭ ᱡᱮ ᱥᱚᱨᱦᱟᱭ ᱥᱮ ᱚᱲᱟᱜ ᱥᱮᱴᱮᱨᱚᱜ ᱠᱟᱱᱟ, ᱱᱚᱣᱟ ᱥᱚᱨᱦᱟᱭ ᱢᱟ ᱱᱤᱭᱟᱹ ᱥᱚᱢᱚᱭ ᱯᱮ ᱥᱚᱨᱦᱟᱭᱚᱜᱼᱟ, ᱡᱟᱦᱟᱸ ᱱᱚᱜᱼᱚᱭ ᱥᱟᱠᱨᱟᱛ ᱥᱮᱴᱮᱨᱚᱜ ᱠᱟᱱᱟ, ᱪᱮᱫ ᱮᱢ ᱵᱚᱸᱜᱟᱭᱟ ᱚᱲᱟᱜ ᱨᱮ? ᱪᱮᱫ ᱦᱚᱸ ᱛᱚ ᱵᱟᱢ ᱵᱟᱲᱟᱭᱟ᱾ ᱱᱤᱭᱟᱹ ᱫᱟᱸᱥᱟᱭ ᱯᱟᱨᱚᱢᱮᱱᱟ, ᱟᱢ ᱚᱠᱟᱨᱮ ᱥᱩᱱᱩᱢ ᱥᱤᱸᱫᱩᱨ ᱟᱫᱮᱨ ᱦᱩᱭᱩᱜ ᱛᱟᱢᱟ? ᱥᱮᱨᱢᱟᱯᱩᱨᱤ ᱠᱷᱚᱱ ᱡᱚᱠᱷᱚᱱ ᱴᱷᱟᱹᱠᱩᱨᱮ, ᱚᱱᱟ ᱴᱷᱟᱹᱠᱩᱨ ᱨᱮᱱᱟᱜ ᱥᱩᱱᱩᱢ ᱥᱤᱸᱫᱩᱨ ᱢᱚᱧᱪᱚᱯᱩᱨᱤ ᱟᱬᱜᱚᱱ ᱠᱟᱱᱟ, ᱞᱤᱴᱟᱹᱭ ᱟᱹᱜᱩᱭᱮᱫᱟ, ᱢᱟᱹᱡᱷᱤ ᱛᱷᱟᱱ ᱨᱮ ᱚᱱᱟ ᱟᱫᱮᱨ ᱮᱱᱟ᱾ ᱱᱚᱣᱟ ᱜᱮ ᱟᱵᱚᱣᱟᱜ ᱵᱮᱞ ᱵᱚᱨᱚᱱ ᱠᱟᱱᱟ᱾ ᱥᱚᱥᱴᱷᱤ ᱦᱤᱞᱳᱜ ᱦᱮᱡ ᱠᱟᱱᱟ, ᱛᱩᱨᱩᱭ ᱢᱟᱦᱟ ᱨᱮ ᱦᱮᱡ ᱠᱟᱱᱟ ᱪᱟᱸᱫᱚ ᱢᱩᱞᱩᱜ᱾ ᱫᱤᱠᱩᱣᱟᱜ ᱚᱱᱟ ᱫᱩᱨᱜᱟᱹ ᱯᱩᱡᱟᱹ ᱧᱮᱞ ᱠᱟᱛᱮ ᱵᱟᱝ ᱦᱩᱭ ᱠᱟᱱᱟ᱾ ᱱᱚᱣᱟ ᱵᱮᱞ ᱵᱚᱨᱚᱱ ᱨᱮ ᱟᱵᱚ ᱚᱸᱰᱮ ᱚᱱᱟ ᱵᱮᱞ ᱵᱚᱨᱚᱱ ᱢᱟ, ᱱᱚᱣᱟ ᱵᱮᱞ ᱵᱚᱨᱚᱱ ᱠᱟᱛᱷᱟ ᱜᱮ ᱟᱵᱚ ᱥᱟᱱᱛᱟᱲᱤ ᱠᱟᱛᱷᱟ ᱠᱟᱱᱟ᱾ ᱴᱷᱟᱹᱠᱩᱨ ᱱᱚᱣᱟ ᱠᱟᱛᱷᱟ ᱟᱵᱚ ᱥᱟᱱᱛᱟᱲᱤ ᱠᱟᱛᱷᱟ ᱠᱟᱱᱟ᱾ ᱴᱷᱟᱹᱠᱨᱟᱹᱱ ᱱᱚᱣᱟ ᱠᱟᱛᱷᱟ ᱟᱵᱚ ᱥᱟᱱᱛᱟᱲᱤ ᱠᱟᱛᱷᱟ ᱠᱟᱱᱟ᱾ ᱛᱤᱱᱟᱹᱜ ᱛᱤᱱᱟᱹᱜ ᱥᱮᱬᱟ ᱵᱷᱟᱥᱟᱵᱤᱫ ᱠᱚ, ᱥᱟᱦᱤᱛ ᱠᱚ, ᱱᱩᱠᱩ ᱠᱚ ᱱᱚᱣᱟ ᱠᱚ ᱢᱮᱱ ᱦᱚᱴᱚ ᱠᱟᱫᱟ᱾ ᱥᱩᱱᱤᱛᱤ ᱪᱚᱴᱴᱳᱯᱟᱫᱽᱫᱷᱟᱭ, ᱥᱩᱠᱩᱢᱟᱨ ᱥᱮᱱ, ᱱᱩᱠᱩᱣᱟᱜ ᱥᱮᱬᱟ ᱥᱮᱬᱟ ᱵᱳᱭ ᱢᱮᱱᱟᱜᱼᱟ᱾ ᱱᱩᱠᱩᱣᱟᱜ ᱛᱷᱤᱥᱤᱥ ᱦᱩᱭᱩᱜ ᱠᱟᱱᱟ ᱵᱷᱟᱨᱚᱛᱵᱚᱨᱥᱚ ᱛᱚᱛᱷᱟ ᱵᱟᱝᱞᱟ ᱨᱮᱱᱟᱜ ᱟᱹᱰᱤ ᱩᱛᱟᱹᱨ ᱟᱹᱲᱟᱹ ᱜᱮ, ᱥᱚᱵᱫᱚ ᱜᱮ ᱚᱥᱴᱨᱤᱠ ᱜᱳᱥᱴᱷᱤ ᱵᱷᱟᱥᱟ ᱨᱮᱱᱟᱜ ᱠᱷᱚᱱ ᱦᱮᱡ ᱟᱠᱟᱱᱟ᱾ ᱱᱚᱣᱟ ᱤᱫᱤ ᱠᱟᱛᱮ ᱯᱚᱨᱤᱢᱚᱞ ᱢᱤᱛᱨᱚ PhD thesis submit ᱠᱮᱫᱟ, ᱚᱞ ᱠᱮᱫᱟ, "Santali, the base of all languages." Santali ᱦᱩᱭᱩᱜ ᱠᱟᱱᱟ ᱫᱷᱟᱹᱨᱛᱤ ᱡᱟᱠᱟᱛ ᱤᱭᱟᱹ ᱨᱮᱱᱟᱜ, ᱵᱷᱟᱥᱟ ᱥᱚᱢᱩᱦ ᱨᱮᱱᱟᱜ ᱵᱚᱦᱚᱜ ᱠᱟᱱᱟ, ᱱᱩᱱᱟᱹᱜ ᱮᱱᱨᱤᱪᱟ᱾ ᱛᱟᱦᱞᱮ ᱚᱱᱟ ᱱᱩᱠᱩ ᱫᱤᱠᱩᱣᱟᱜ ᱵᱮᱞ ᱵᱚᱨᱚᱱ, ᱚᱱᱟ ᱟᱵᱚ ᱫᱟᱨᱟᱢ, ᱚᱠᱚᱭ ᱪᱮᱫ ᱛᱮᱢ ᱫᱟᱨᱟᱢᱟ, ᱪᱮᱫ ᱞᱮᱠᱟ ᱫᱟᱨᱟᱢ ᱦᱩᱭᱩᱜᱼᱟ, ᱥᱩᱱᱩᱢ ᱥᱤᱸᱫᱩᱨ ᱪᱮᱫ ᱞᱮᱠᱟ ᱟᱫᱮᱨ ᱦᱩᱭᱩᱜᱼᱟ᱾ ᱱᱩᱠᱩ ᱡᱟᱦᱟᱸᱭ ᱠᱚ ᱫᱟᱸᱥᱟᱭ ᱮᱱᱮᱡ ᱠᱚ ᱦᱮᱡ ᱟᱠᱟᱱᱟ, ᱱᱩᱠᱩ ᱮᱴᱟᱜ ᱨᱮ ᱮᱱᱮᱡ ᱵᱟᱭ ᱜᱟᱱᱚᱜᱼᱟ, ᱱᱩᱠᱩ ᱫᱚ ᱚᱲᱟᱜ ᱚᱲᱟᱜ ᱮᱱᱮᱡ ᱦᱩᱭᱩᱜ ᱛᱟᱠᱚᱣᱟ᱾ ᱱᱩᱠᱩ ᱫᱚ ᱠᱚᱠᱚᱭ ᱫᱚ ᱵᱟᱠᱚ ᱥᱮᱱ ᱠᱟᱱᱟ᱾ ᱱᱩᱠᱩ ᱥᱮᱱ ᱠᱟᱛᱮ ᱵᱟᱹᱥ ᱟᱴᱚᱠ ᱠᱟᱛᱮ ᱦᱟᱱᱟ ᱠᱟᱛᱮ ᱴᱟᱠᱟ ᱵᱚᱱ ᱠᱚᱭ ᱫᱟ, ᱯᱟᱹᱣᱨᱟᱹ ᱵᱚᱱ ᱧᱩᱭᱮᱫᱟ᱾ ᱯᱟᱹᱣᱨᱟᱹ ᱧᱩ ᱠᱟᱛᱮ ᱫᱟᱸᱥᱟᱭ ᱵᱚᱸᱜᱟ ᱫᱟᱬᱟᱱ ᱟᱥᱮᱱ ᱫᱚ ᱢᱚᱦᱟ ᱯᱟᱯ ᱠᱟᱱᱟ᱾ ᱠᱟᱨᱚᱱ ᱱᱩᱠᱩ ᱫᱟᱸᱥᱟᱭ ᱨᱮᱱ ᱡᱟᱦᱟᱸᱭ ᱵᱚᱸᱜᱟ, ᱜᱩᱨᱩ ᱵᱚᱸᱜᱟ ᱢᱮᱱᱟᱜ ᱠᱚᱫᱚ, 12 ᱜᱚᱴᱟᱝ ᱢᱮᱱᱟᱜ ᱠᱚᱫᱚ, ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱥᱤᱫ ᱜᱩᱨᱩ, ᱥᱤᱫᱚ ᱜᱩᱨᱩ, ᱜᱟᱸᱰᱚ ᱜᱩᱨᱩ, ᱵᱷᱟᱭᱨᱚᱝ ᱜᱩᱨᱩ, ᱪᱮᱢᱮᱧ ᱜᱩᱨᱩ, ᱱᱚᱨᱥᱤᱝ ᱜᱩᱨᱩ, ᱱᱚᱜᱼᱚᱭ ᱡᱮ ᱱᱩᱱᱟᱹᱜ 12 ᱜᱚᱴᱟᱝ ᱜᱩᱨᱩ ᱢᱮᱱᱟᱜ ᱠᱚᱫᱚ, ᱱᱩᱠᱩ ᱫᱚ ᱚᱠᱚᱭ ᱦᱚᱸ ᱦᱟᱺᱰᱤ ᱯᱟᱹᱣᱨᱟᱹ ᱵᱟᱠᱚ ᱪᱟᱦᱟᱣᱟ᱾ ᱱᱩᱠᱩ ᱫᱚ ᱴᱷᱟᱹᱠᱨᱟᱹᱱᱟᱜ ᱮᱠᱮᱱ ᱥᱩᱱᱩᱢ ᱥᱤᱸᱫᱩᱨ ᱮᱢᱟ ᱠᱚ ᱠᱷᱟᱱ ᱜᱮ, ᱮᱢᱟ ᱠᱚ ᱠᱷᱟᱱ ᱜᱮ, ᱤᱱᱟᱹ ᱛᱮᱜᱮ ᱠᱚ ᱛᱤᱨᱯᱤᱛᱚᱜᱼᱟ᱾ ᱱᱤᱛᱚᱜ ᱱᱚᱣᱟ ᱫᱩᱨᱜᱟᱹ ᱯᱩᱡᱟᱹ ᱤᱫᱤ ᱠᱟᱛᱮ ᱟᱵᱚᱨᱮᱱ ᱦᱚᱲ ᱠᱚ, ᱠᱤᱪᱷᱩ ᱦᱚᱲ ᱠᱚ ᱢᱮᱱ ᱫᱟᱠᱚ ᱡᱮ ᱦᱩᱫᱩᱲ ᱫᱩᱨᱜᱟᱹ ᱦᱩᱭᱩᱜ ᱠᱟᱱᱟ ᱟᱵᱚᱭᱤᱡ ᱵᱚᱸᱜᱟ, ᱩᱱᱤ ᱡᱟᱦᱟᱸ ᱠᱚ ᱠᱮᱸᱪᱟ ᱜᱚᱡ ᱟᱠᱟᱫᱮ ᱫᱚ, ᱩᱱᱤ ᱫᱚ ᱟᱯᱮᱭᱤᱡ ᱠᱟᱱᱟ, ᱩᱱᱠᱩ ᱠᱚ ᱩᱫᱩᱜ ᱟᱫ ᱠᱚᱣᱟ, ᱱᱩᱠᱩ ᱫᱚ ᱦᱮᱸ, ᱱᱩᱠᱩ ᱠᱟᱱᱟ ᱠᱚ᱾ ᱟᱥᱚᱞᱮ ᱠᱤ, ᱟᱥᱚᱞᱮ ᱱᱩᱠᱩ ᱥᱟᱱᱛᱟᱲ ᱡᱟᱹᱛᱤ ᱨᱮᱱ ᱟᱨ ᱥᱚᱸᱜᱮ ᱟᱨᱦᱚᱸ ᱡᱟᱦᱟᱸᱭ ᱢᱩᱞ ᱱᱤᱵᱟᱥᱤ SC ᱦᱚᱲ ᱢᱮᱱᱟᱜ ᱠᱚᱫᱚ, ᱱᱩᱠᱩ ᱫᱚ ᱢᱩᱞᱚᱛᱚ ᱦᱤᱱᱫᱩ ᱠᱟᱱ ᱜᱮᱭᱟ ᱠᱚ᱾ ᱱᱩᱠᱩ ᱵᱟᱢᱲᱮ ᱥᱚᱸᱜᱮ ᱟᱵᱚᱣᱟᱜ ᱛᱟᱯᱟᱢ ᱛᱩᱯᱩᱫ ᱞᱟᱜᱟᱣ ᱞᱮᱠᱟ ᱞᱟᱹᱜᱤᱫ ᱩᱱᱠᱩ ᱠᱚ ᱚᱱᱟ ᱠᱟᱛᱷᱟ ᱠᱚ ᱥᱟᱢᱵᱟᱣ ᱟᱵᱚᱱ ᱠᱟᱱᱟ ᱡᱮ ᱦᱩᱫᱩᱲ ᱫᱩᱨᱜᱟᱹ ᱵᱚᱞᱮ ᱢᱤᱫᱴᱟᱝ ᱟᱵᱚᱨᱮᱱ ᱵᱚᱸᱜᱟᱭ ᱛᱟᱦᱮᱸ ᱠᱟᱱᱟ᱾ ᱱᱩᱭ ᱱᱟᱠᱤ ᱱᱚᱣᱟ ᱛᱳᱢᱟᱨ ᱟᱵᱚ ᱢᱟᱹᱱᱢᱤ ᱫᱩᱜ ᱟᱠᱟᱫ ᱵᱚᱱᱟ, ᱚᱱᱟ ᱵᱷᱩᱣᱟᱹᱝ ᱵᱷᱤᱛᱨᱤ ᱨᱮ ᱥᱟᱨ ᱥᱟᱢᱵᱟᱣ ᱠᱟᱛᱮ ᱩᱱᱤ ᱱᱟᱠᱤ ᱠᱚ ᱯᱟᱸᱡᱟᱭᱮ ᱠᱟᱱᱟ᱾ ᱟᱵᱚᱣᱟᱜ ᱱᱚᱝᱠᱟ ᱠᱳᱱᱳ ᱠᱟᱛᱷᱟ, ᱱᱚᱣᱟ ᱡᱚᱢᱥᱤᱢ ᱵᱤᱱᱛᱤ ᱢᱩᱞ ᱫᱷᱚᱨᱚᱢ ᱨᱮᱱᱟᱜ ᱠᱟᱛᱷᱟ ᱵᱟᱭ ᱥᱟᱯᱳᱨᱴ ᱮᱫᱟ᱾ ᱦᱩᱫᱩᱲ ᱫᱩᱨᱜᱟᱹ ᱵᱚᱞᱮ ᱠᱳᱱᱳ ᱵᱚᱸᱜᱟ ᱡᱩᱫᱤ ᱟᱵᱚᱨᱮᱱ ᱠᱚ ᱛᱟᱦᱮᱸ ᱠᱚᱜᱼᱟ, ᱛᱟᱦᱚᱞᱮ ᱩᱱᱤᱭᱟᱜ ᱠᱷᱚᱸᱰ ᱛᱟᱦᱮᱸ ᱠᱚᱜ ᱛᱟᱭᱟ, ᱩᱱᱤᱭᱟᱜ ᱫᱟᱲᱮ ᱠᱚ ᱛᱟᱦᱮᱸ ᱠᱚᱜ ᱛᱟᱭᱟ᱾ ᱩᱱᱤ ᱢᱟ ᱢᱤᱫᱴᱟᱝ ᱢᱩᱨᱛᱤ ᱠᱟᱱᱮ, ᱦᱤᱱᱫᱩ ᱠᱚ ᱯᱩᱡᱟᱹᱭᱟ ᱩᱱᱤ᱾ ᱩᱱᱤᱭᱟᱜ ᱦᱚᱸ ᱢᱤᱫᱴᱟᱝ ᱢᱟᱱᱛᱟᱨ ᱢᱮᱱᱟᱜᱼᱟ, ᱚᱱᱟ ᱯᱮᱭᱟ ᱵᱟᱢᱲᱮ ᱠᱚ ᱞᱟᱜᱟᱜᱼᱟ ᱩᱱᱠᱩ ᱤᱭᱟᱹᱨᱮ᱾ ᱛᱟᱦᱞᱮ ᱟᱵᱚ ᱠᱤ ᱢᱩᱨᱛᱤ ᱨᱮᱱ ᱯᱩᱡᱟᱹᱨᱤ ᱠᱟᱱᱟ ᱵᱚᱱ? ᱱᱩᱠᱩ ᱫᱚ ᱚᱥᱩᱵᱷᱚ ᱨᱮᱱ ᱯᱨᱚᱛᱤᱠ ᱦᱤᱥᱟᱹᱵ ᱛᱮᱠᱚ ᱩᱱᱤ ᱠᱚ ᱫᱚᱢᱚᱱᱮ ᱠᱟᱱᱟ, ᱫᱩᱥᱴᱮᱨ ᱫᱚᱢᱚᱱ, ᱥᱤᱥᱴᱮᱨ ᱯᱟᱞᱚᱱ, ᱠᱮᱸᱪᱟ ᱜᱚᱡᱮ ᱠᱟᱱᱟ ᱠᱚ᱾ ᱛᱟᱦᱞᱮ ᱟᱵᱚ ᱫᱚ ᱚᱥᱩᱵᱷᱚ ᱨᱮᱱ ᱯᱩᱡᱟᱹᱨᱤ ᱠᱟᱱᱟ ᱵᱚᱱ, ᱥᱤᱢᱟᱹ ᱥᱟᱹᱲ ᱨᱮᱱ ᱯᱩᱡᱟᱹᱨᱤ ᱠᱟᱱᱟ ᱵᱚᱱ? ᱟᱵᱚ ᱫᱚ ᱥᱨᱤᱥᱴᱤ ᱨᱮᱱ ᱟᱨᱟᱫᱷᱚᱠ ᱠᱟᱱᱟ ᱵᱚᱱ, ᱮᱠᱮᱱ ᱟᱵᱚ ᱞᱟᱹᱜᱤᱫ ᱫᱚ ᱵᱟᱵᱚᱱ ᱟᱨᱟᱫᱷᱚᱱᱟᱭᱮᱫᱟ᱾ ᱱᱚᱣᱟ ᱵᱚᱱ ᱟᱨᱟᱫᱷᱚᱱᱟᱭᱟᱵᱚᱱ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱚᱛᱟ ᱨᱮ, ᱫᱷᱚᱱ ᱜᱮ ᱫᱷᱚᱨᱚᱢ ᱜᱮ ᱥᱤᱨᱡᱟᱹᱣ ᱠᱚᱣᱟ, ᱵᱤᱨᱡᱟᱹᱣ ᱠᱚᱣᱟᱢ ᱜᱚᱸᱥᱟᱭ᱾ ᱢᱟᱜᱽ ᱥᱤᱢ ᱨᱮᱵᱚᱱ ᱜᱟᱞᱢᱟᱨᱟᱣᱟ᱾ ᱫᱮᱥ ᱨᱮ, ᱫᱤᱥᱚᱢ ᱨᱮ ᱥᱟᱨᱡᱚᱢ ᱠᱚ, ᱢᱟᱛᱠᱚᱢ ᱠᱚ, ᱫᱟᱨᱮ ᱠᱚ ᱜᱮᱞᱮ ᱠᱟᱜ, ᱵᱤᱞᱤ ᱠᱟᱜ ᱟᱢ ᱜᱚᱸᱥᱟᱭ᱾ ᱦᱚᱭ ᱫᱟᱜ, ᱡᱟᱨᱜᱮ ᱫᱟᱜ, ᱟᱹᱭᱩᱨ ᱟᱹᱜᱩ, ᱥᱚᱛᱚᱜ ᱟᱹᱜᱩ ᱠᱟᱜ ᱟᱢ ᱜᱚᱸᱥᱟᱭ᱾ ᱱᱚᱜᱼᱚᱭ ᱡᱮ ᱢᱤᱫᱴᱟᱝ ᱞᱟᱹᱭ, ᱟᱵᱚ ᱞᱟᱹᱜᱤᱫ ᱜᱮ ᱥᱩᱫᱷᱩ? ᱥᱟᱨᱵᱚᱡᱚᱱᱤᱱ ᱵᱤᱥᱥᱚ ᱡᱟᱛᱮ ᱵᱷᱟᱹᱜᱤ ᱛᱟᱦᱮᱱ, ᱱᱚᱣᱟ ᱞᱟᱹᱜᱤᱫ ᱟᱵᱚᱣᱟᱜ ᱱᱚᱣᱟ ᱠᱟᱹᱢᱤ ᱠᱟᱱᱟ᱾ ᱟᱵᱚ ᱚᱥᱩᱵᱷ ᱨᱮᱱ ᱯᱨᱚᱛᱤᱠ ᱫᱚᱵᱚᱱ ᱵᱟᱝ ᱠᱟᱱᱟ, ᱟᱵᱚ ᱫᱚ ᱥᱨᱤᱥᱴᱤ ᱨᱮᱱᱟᱜ ᱟᱨᱟᱫᱷᱚᱠ ᱠᱟᱱᱟ ᱵᱚᱱ, ᱥᱨᱤᱥᱴᱤ ᱵᱚᱱ ᱡᱚᱛᱚᱱ ᱡᱚᱜᱟᱣ ᱨᱮᱱ ᱦᱚᱲ ᱠᱟᱱᱟ ᱵᱚᱱ᱾ ᱛᱟᱦᱞᱮ ᱱᱩᱭ ᱦᱩᱫᱩᱲ ᱫᱩᱨᱜᱟᱹ ᱨᱮᱱᱟᱜ ᱠᱟᱛᱷᱟ ᱚᱱᱟ ᱦᱚᱞᱟ ᱢᱟᱫᱷᱮᱨ ᱦᱮᱡ ᱮᱱᱟ, ᱱᱩᱠᱩ ᱠᱚ ᱢᱮᱱᱫᱟ ᱡᱮ ᱱᱩᱭ, ᱩᱱᱤ ᱠᱟᱱᱟᱭ ᱟᱵᱚᱨᱮᱱ ᱵᱚᱸᱜᱟ᱾ ᱠᱟᱛᱷᱟ ᱦᱩᱭᱩᱜ ᱠᱟᱱᱟ, ᱦᱩᱫᱩᱲ ᱫᱩᱨᱜᱟᱹ ᱨᱮᱱᱟᱜ ᱵᱚᱸᱜᱟ ᱛᱮᱦᱮᱧ ᱠᱷᱚᱱᱟᱜ ᱛᱤᱱᱟᱹᱜ ᱥᱟᱞ ᱠᱷᱚᱱᱟᱜ ᱪᱚᱞ ᱠᱟᱱᱟ? 2011 ᱥᱟᱞ ᱨᱮ ᱠᱟᱥᱤᱯᱩᱨ ᱨᱮᱱᱟᱜ ᱢᱤᱫᱴᱟᱝ ᱮᱞᱟ ᱨᱮ, ᱟᱹᱛᱩ ᱨᱮ, ᱚᱱᱮ ᱥᱚᱛᱨᱩᱜᱷᱚᱱ ᱢᱟᱦᱟᱛᱚ ᱟᱨ ᱢᱤᱫᱴᱟᱝ ᱪᱤᱞᱤ ᱟᱵᱚ ᱦᱚᱲ ᱠᱚᱲᱟ, ᱧᱩᱛᱩᱢ ᱤᱧ ᱦᱤᱲᱤᱧᱮᱫ ᱛᱟᱭᱟ, ᱚᱥᱩᱵᱷᱚ ᱠᱚᱲᱟ, ᱱᱩᱭᱟᱜ ᱫᱚ ᱟᱫᱚ ᱢᱚᱱ ᱧᱩᱛᱩᱢ ᱫᱤᱥᱟᱹ ᱦᱚᱸ ᱩᱪᱤᱛ ᱫᱚ ᱵᱟᱝ ᱠᱟᱱᱟ᱾ ᱱᱩᱭ ᱥᱚᱢᱟᱡᱽ ᱵᱚᱰᱮ ᱨᱮᱱᱟᱜ ᱠᱟᱹᱢᱤ ᱦᱚᱨᱟᱭ ᱮᱦᱚᱵ ᱠᱟᱫᱟ᱾ ᱩᱱᱠᱤᱱ ᱯᱳᱭᱞᱳ ᱚᱱᱟ ᱦᱩᱫᱩᱲ ᱫᱩᱨᱜᱟᱹ ᱠᱟᱥᱤᱯᱩᱨ ᱛᱷᱟᱱᱟ ᱨᱮᱱᱟᱜ ᱪᱮᱫ ᱟᱹᱛᱩ ᱠᱟᱱᱟ, ᱡᱟᱭᱦᱳᱠ, ᱚᱸᱰᱮ ᱱᱚᱣᱟ ᱯᱩᱡᱟᱹ ᱪᱚᱞ ᱞᱮᱱᱟ 2011 ᱥᱟᱞ ᱨᱮ᱾ ᱛᱤᱱᱟᱹᱜ ᱥᱮᱨᱢᱟ? ᱛᱮᱦᱮᱧ ᱠᱷᱚᱱᱟᱜ 11 ᱵᱚᱪᱷᱚᱨ ᱞᱟᱦᱟᱨᱮ᱾ ᱟᱨ ᱫᱩᱨᱜᱟᱹ ᱯᱩᱡᱟᱹ ᱮᱦᱚᱵ ᱠᱟᱱᱟ ᱛᱤᱥ ᱠᱷᱚᱱᱟᱜ? ᱨᱟᱡᱟ ᱠᱚᱝᱥᱚ ᱱᱟᱨᱟᱭᱚᱱᱟᱜ ᱟᱢᱚᱞ ᱨᱮ, ᱞᱚᱨᱰ ᱠᱞᱟᱭᱤᱵᱷ ᱟᱢᱚᱞ ᱨᱮ, ᱛᱤᱱ ᱫᱤᱱ ᱞᱚᱨᱰ ᱠᱞᱟᱭᱤᱵᱷ ᱥᱮᱫᱤᱱ ᱨᱮᱱᱟᱜ ᱠᱟᱛᱷᱟ᱾ ᱠᱳᱞᱠᱟᱛᱟ ᱨᱮ ᱱᱚᱣᱟ ᱫᱩᱨᱜᱟᱹ ᱯᱩᱡᱟᱹᱭ ᱪᱚᱞ ᱞᱮᱫᱟ ᱯᱨᱚᱛᱷᱚᱢ᱾ ᱱᱚᱣᱟ ᱫᱩᱨᱜᱟᱹ ᱯᱩᱡᱟᱹ ᱨᱮᱱᱟᱜ ᱪᱚᱞ ᱚᱠᱚᱭ ᱟᱢᱚᱞ ᱨᱮ ᱦᱩᱭ ᱞᱮᱱᱟ? ᱥᱮᱱ ᱵᱚᱝᱥᱚ ᱟᱢᱚᱞ ᱨᱮ᱾ ᱥᱮᱱ ᱵᱚᱝᱥᱚ ᱵᱟᱝᱞᱟᱫᱮᱥ ᱨᱮᱱ ᱡᱟᱦᱟᱸ, ᱱᱚᱣᱟ ᱫᱚ ᱫᱤᱞᱞᱤ ᱨᱮ ᱚᱱᱟ ᱠᱚᱨᱮ ᱫᱚ ᱵᱟᱹᱱᱩᱜᱼᱟ, ᱱᱚᱰᱮ ᱱᱟ ᱢᱮᱱᱟᱜᱼᱟ᱾ ᱛᱟᱦᱞᱮ ᱮᱠᱮᱱ ᱱᱚᱰᱮ ᱜᱮ ᱦᱤᱱᱫᱩ ᱢᱮᱱᱟᱜ ᱠᱚᱣᱟ, ᱦᱟᱱᱛᱮ ᱫᱚ ᱵᱟᱹᱱᱩᱜ ᱠᱚᱣᱟ, ᱩᱱᱠᱩ ᱦᱚᱸ ᱵᱟᱠᱚ ᱵᱟᱛᱟᱣᱟ᱾ ᱱᱚᱣᱟ ᱪᱮᱫ ᱠᱟᱱᱟ? ᱱᱚᱣᱟ ᱦᱩᱭᱩᱜ ᱠᱟᱱᱟ ᱩᱱᱤ ᱚᱠᱟᱞ ᱵᱳᱫᱷᱚᱱ, ᱟᱠᱚᱣᱟᱜ ᱠᱟᱛᱷᱟ ᱞᱮᱠᱟᱛᱮ ᱡᱮ ᱨᱟᱢᱪᱚᱸᱫᱽᱨᱚ ᱱᱟᱠᱤ ᱚᱠᱟᱞ ᱵᱳᱫᱷᱚᱱ ᱞᱮᱫᱟᱭ᱾ ᱱᱚᱣᱟ ᱫᱚ ᱵᱟᱠᱷᱟᱱ ᱱᱩᱭᱟᱜ ᱠᱟᱹᱢᱤ ᱫᱚ ᱵᱚᱥᱚᱱᱛᱚ ᱠᱟᱞ ᱨᱮ ᱯᱩᱡᱟᱹ ᱦᱩᱭᱩᱜ ᱠᱷᱟᱹᱛᱤᱨ ᱛᱮ ᱱᱩᱭ ᱫᱚ ᱵᱟᱥᱚᱱᱛᱤ ᱯᱩᱡᱟᱹ ᱠᱚ ᱢᱮᱱᱟ᱾ ᱩᱱᱤ ᱫᱩᱨᱜᱟ ᱢᱩᱨᱛᱤ ᱜᱮ ᱪᱟᱹᱛ ᱵᱚᱸᱜᱟ ᱨᱮᱠᱚ ᱵᱚᱸᱜᱟᱭᱟ᱾ ᱟᱵᱚ ᱢᱟ ᱪᱟᱹᱛ ᱵᱚᱸᱜᱟ ᱵᱟᱵᱚᱱ ᱵᱚᱸᱜᱟᱭᱟ᱾ ᱡᱟᱦᱟᱸ ᱡᱟᱦᱟᱸ ᱵᱚᱸᱜᱟ ᱨᱮ ᱟᱵᱚ ᱫᱤᱥᱚᱢ ᱵᱚᱸᱜᱟ ᱵᱟᱹᱱᱩᱜ ᱛᱟᱵᱚᱱᱟ, ᱟᱵᱚᱣᱟᱜ ᱵᱚᱸᱜᱟ ᱵᱩᱨᱩ ᱥᱩᱵᱷ ᱠᱟᱹᱢᱤ ᱦᱚᱸ ᱵᱟᱹᱱᱩᱜ ᱛᱟᱵᱚᱱᱟ᱾ ᱛᱟᱦᱞᱮ ᱩᱱᱤ, ᱩᱱᱠᱩ ᱚᱱᱟ ᱦᱩᱭᱩᱜ ᱠᱟᱱᱟ᱾ ᱟᱨ ᱟᱵᱚᱣᱟᱜ ᱥᱟᱱᱛᱟᱲ ᱡᱟᱹᱛᱤᱭᱟᱜ ᱱᱚᱣᱟ ᱫᱟᱸᱥᱟᱭ ᱪᱚᱞ ᱟᱠᱟᱱᱟ ᱛᱤᱱᱟᱹᱜ ᱫᱤᱱ? ᱮᱱᱛᱷᱨᱳᱯᱳᱞᱚᱡᱤᱠᱟᱞᱤ ᱥᱳ ᱯᱷᱟᱨ ᱨᱮᱠᱚᱨᱰ ᱧᱟᱢᱚᱜ ᱠᱟᱱᱟ, ᱟᱵᱚᱣᱟᱜ 60,000 ᱵᱚᱪᱷᱚᱨ ᱱᱚᱣᱟ ᱫᱟᱸᱥᱟᱭ ᱨᱮᱱᱟᱜ ᱨᱮᱠᱚᱨᱰ ᱢᱮᱱᱟᱜᱼᱟ᱾ ᱥᱮᱱ ᱵᱚᱝᱥᱚ ᱨᱟᱡᱚᱛᱛᱚ ᱛᱤᱱᱟᱹᱜ ᱦᱩᱭᱱᱟ? 970 ᱵᱚᱪᱷᱚᱨ, 1000 ᱥᱮᱨᱢᱟ ᱟᱹᱣᱨᱤ ᱦᱩᱭᱩᱜᱼᱟ᱾ 970 ᱵᱚᱪᱷᱚᱨ ᱞᱟᱦᱟᱨᱮ᱾ ᱛᱟᱦᱞᱮ ᱚᱱᱟ ᱩᱱᱫᱤᱱ ᱫᱚ 970 ᱵᱚᱪᱷᱚᱨ ᱞᱟᱦᱟ ᱨᱮᱫᱚ ᱟᱵᱚ ᱫᱚ ᱠᱤ ᱫᱷᱚᱨᱚᱢ ᱵᱮᱦᱚᱵ ᱛᱟᱦᱮᱸ ᱠᱟᱱᱟ ᱵᱚᱱ? ᱵᱤᱫᱷᱚᱨᱢᱤ ᱵᱚᱱ ᱛᱟᱦᱮᱸ ᱠᱟᱱᱟ ᱥᱮ ᱪᱮᱫ? ᱩᱱᱠᱩ ᱴᱷᱮᱱ ᱠᱚ ᱫᱷᱚᱨᱚᱢ ᱥᱮᱬᱟ ᱦᱩᱭᱩᱜᱼᱟ? ᱱᱩᱭ ᱚᱠᱚᱭ ᱵᱚᱸᱜᱟ ᱜᱚᱫ ᱠᱮᱫᱮ ᱵᱮᱥ ᱦᱩᱭ ᱜᱚᱫ ᱱᱟ? ᱟᱵᱚᱨᱮᱱ ᱫᱟᱸᱥᱟᱭ ᱵᱚᱸᱜᱟ ᱦᱩᱭᱩᱜ ᱠᱟᱱᱟ ᱠᱚ, ᱯᱚᱵᱤᱛᱨᱚᱛᱚᱢᱚ ᱵᱚᱸᱜᱟ ᱠᱟᱱᱟ ᱠᱚ᱾ ᱦᱟᱭ ᱦᱟᱭ ᱢᱮᱱᱚᱜ ᱠᱟᱱᱟ, ᱱᱚᱣᱟ ᱠᱷᱟᱹᱛᱤᱨ ᱛᱮ ᱢᱟᱹᱱᱢᱤ ᱱᱟᱲᱟ ᱯᱩᱲᱟᱹ ᱨᱮ ᱫᱩᱜ ᱧᱟᱢ ᱞᱟᱹᱜᱤᱫ ᱠᱚ ᱟᱨᱟᱫᱷᱚᱱ ᱫᱟᱠᱚ᱾ ᱴᱷᱟᱹᱠᱩᱨ ᱴᱷᱮᱱ ᱟᱠᱚ ᱫᱩᱜ ᱠᱚ ᱧᱟᱢ ᱞᱟᱹᱜᱤᱫ, ᱫᱟᱨᱟᱢ ᱠᱚ ᱧᱟᱢ ᱞᱟᱹᱜᱤᱫ᱾ ᱚᱠᱚᱭ ᱫᱩᱜ ᱠᱮᱫ ᱵᱚᱱᱟ? ᱟᱭᱳᱭ ᱫᱩᱜ ᱠᱮᱫ ᱵᱚᱱᱟ᱾ ᱱᱩᱠᱩ ᱠᱚ ᱢᱮᱱᱫᱟ ᱡᱮ ᱦᱩᱫᱩᱲ ᱫᱩᱨᱜᱟᱹ, ᱱᱚᱣᱟ ᱠᱟᱛᱷᱟ ᱜᱮ ᱱᱩᱭᱮ ᱢᱮᱱᱫᱟ ᱡᱮ ᱦᱩᱫᱩᱲ ᱫᱩᱨᱜᱟᱹ ᱩᱰᱩᱝ ᱮᱱᱟ ᱨᱮ, ᱟᱭᱱᱚᱢ ᱠᱟᱡᱚᱞ ᱫᱚᱠᱤᱱ ᱵᱟᱦᱮᱨ ᱮᱱᱟ ᱨᱮ᱾ ᱱᱚᱣᱟ ᱥᱮᱨᱮᱧ ᱫᱚ ᱚᱯᱚᱵᱷᱨᱚᱝᱥᱚ ᱦᱩᱭ ᱠᱟᱱᱟ᱾ ᱤᱧᱟᱹᱜ ᱱᱚᱣᱟ ᱯᱩᱛᱷᱤ ᱠᱚ ᱢᱮᱱᱟᱜ, ᱧᱮᱞ ᱯᱮ, ᱚᱱᱟ ᱵᱮᱠᱠᱷᱟᱧ ᱮᱢ ᱠᱟᱫᱟ᱾ ᱤᱧ ᱡᱚᱠᱷᱚᱱ ᱱᱩᱠᱩ ᱢᱩᱞ ᱱᱤᱵᱟᱥᱤ ᱦᱚᱲ ᱠᱚ ᱱᱚᱣᱟ ᱠᱟᱛᱷᱟ ᱠᱚ ᱞᱟᱹᱭ ᱫᱟᱠᱚ, ᱦᱩᱫᱩᱲ ᱫᱩᱨᱜᱟᱹ ᱠᱟᱛᱷᱟ ᱥᱟᱱᱛᱟᱲ, ᱱᱩᱭ ᱢᱤᱫᱴᱟᱝ ᱢᱮᱱᱟᱜᱼᱟ ᱥᱚᱨᱚᱫᱤᱱᱫᱩ ᱪᱮᱫ ᱪᱚ ᱚᱱᱠᱟ ᱢᱤᱫᱴᱟᱝ ᱧᱩᱛᱩᱢ ᱛᱟᱭ᱾ ᱛᱟᱦᱞᱮ ᱩᱱᱤ ᱡᱚᱠᱷᱚᱱ ᱱᱚᱣᱟ ᱠᱟᱛᱷᱟ ᱠᱚ ᱞᱟᱹᱭ ᱫᱟᱠᱚ, ᱩᱱᱠᱩᱣᱟᱜ ᱯᱷᱮᱥᱵᱩᱠ ᱨᱮ, ᱚᱱᱟ ᱤᱭᱟᱹᱨᱮ ᱡᱚᱠᱷᱚᱱ ᱜᱮ ᱤᱭᱩᱴᱩᱵᱽ ᱨᱤᱧ ᱠᱚᱢᱮᱱᱴᱥ ᱮᱫᱟ, ᱤᱧᱟᱹᱜ ᱠᱚᱢᱮᱱᱴᱥ ᱠᱚ ᱜᱮᱫ ᱜᱤᱰᱤᱭᱮᱫᱟ, ᱵᱟᱠᱚ ᱫᱚᱦᱚᱭᱮᱫᱟ᱾ ᱪᱮᱫᱟᱜ ᱵᱟᱯᱮ ᱫᱚᱦᱚᱭᱟ? ᱚᱸᱰᱮ ᱵᱤᱱ ᱠᱩᱞᱤ ᱠᱮᱫ ᱠᱚᱣᱟ, "আপনারা সাঁওতালদের ধর্ম সম্বন্ধে কতটুকু জানেন?" সাঁওতালদের ধর্মগ্রন্থ সম্বন্ধে আপনাদের কোনো জানা আছে? যে অসুর জাতির কথা আপনারা বলছেন, সেই অসুর জাতির সঙ্গে সাঁওতাল জাতির দাঁসাইয়ের কোনো সম্পর্ক নেই। তাহলে ওই অসুরকে আপনারা আমাদের সঙ্গে তুলনা করছেন? অযথা আমাদের সোসাইটিতে বিভ্রান্তি ছড়াবেন না। আমরা কিন্তু খুব ডেঞ্জার, আবার খুব ভালো। এইভাবে আমাদের সাঁওতাল জাতিকে হিন্দু ধর্মের কবলে নিয়ে যাওয়ার চেষ্টা অপচেষ্টা করবেন না। কারণ যেদিকে সারা পৃথিবী আমাদের indigenous people's day follow up করে, ᱡᱟᱦᱟᱸᱭ ᱟᱵᱚ ᱟᱹᱫᱤᱵᱟᱹᱥᱤ ᱫᱤᱵᱚᱥ 9 ᱟᱜᱚᱥᱴ ᱢᱟᱱᱟᱣ ᱠᱟᱛᱮ ᱨᱟᱥᱴᱨᱚ ᱥᱚᱝᱜᱷᱚ ᱯᱨᱚᱪᱟᱨ ᱮᱫᱟᱭ ᱡᱮ ᱱᱩᱠᱩ ᱡᱮ ᱵᱟᱧᱪᱟᱣ ᱛᱟᱦᱮᱱ ᱢᱟᱠᱚ ᱟᱠᱚ ᱞᱮᱠᱟᱨᱮ, ᱟᱨ ᱟᱞᱮ ᱯᱮ ᱱᱟᱥᱟᱣ ᱞᱮᱭᱟ᱾ ᱡᱟᱦᱟᱸ ᱵᱷᱟᱨᱚᱛ ᱵᱚᱨᱥᱚ ᱟᱹᱫᱤᱵᱟᱹᱥᱤ ᱱᱚᱣᱟ ᱮᱱᱛᱷᱨᱳᱯᱳᱞᱚᱡᱤᱠᱟᱞ ᱥᱟᱨᱵᱷᱮ ᱚᱯᱷ ᱤᱱᱰᱤᱭᱟ ᱨᱮ ᱱᱩᱠᱩᱣᱟᱜ ᱠᱨᱤᱥᱴᱤ ᱠᱟᱞᱪᱟᱨ ᱵᱟᱧᱪᱟᱣ ᱨᱮᱱᱟᱜ ᱠᱟᱹᱢᱤ ᱥᱟᱵ ᱠᱟᱫ ᱫᱚ ᱫᱚᱦᱚ ᱠᱟᱫᱟᱭ, ᱟᱨ ᱢᱤᱫ ᱫᱷᱟᱣ ᱟᱞᱚᱯᱮ ᱱᱟᱥᱟᱣ ᱞᱮᱭᱟ, ᱩᱱᱟᱹᱜ ᱥᱚᱦᱚᱡ ᱫᱚ ᱵᱟᱝ ᱠᱟᱱᱟ᱾ ᱛᱟᱦᱚᱞᱮ ᱟᱵᱚ ᱡᱩᱫᱤ ᱢᱤᱫᱴᱟᱝ ᱮᱲᱮ ᱠᱟᱛᱷᱟ ᱵᱟᱨ ᱵᱟᱨ ᱠᱚ ᱞᱟᱹᱭ ᱟᱵᱚᱱᱟ, ᱚᱱᱟ ᱠᱟᱛᱷᱟ ᱜᱤᱫᱽᱨᱟᱹ ᱠᱚ ᱞᱟᱹᱭᱟ ᱡᱮ ᱱᱚᱣᱟ ᱜᱮ ᱥᱟᱹᱨᱤ᱾ ᱠᱟᱛᱷᱟ ᱦᱩᱭᱩᱜ ᱠᱟᱱᱟ, ᱟᱵᱚᱣᱟᱜ ᱥᱮᱨᱮᱧ ᱢᱮᱱᱟᱜᱼᱟ, ᱡᱚᱠᱷᱚᱱ ᱱᱚᱣᱟ ᱥᱮᱸᱜᱮᱞ ᱫᱟᱜ ᱥᱮᱨᱢᱟᱯᱩᱨᱤ ᱠᱷᱚᱱ ᱴᱷᱟᱹᱠᱩᱨᱮ ᱡᱟᱹᱲᱤ ᱠᱮᱫᱟ, ᱛᱟᱦᱚᱞᱮ ᱴᱷᱟᱹᱠᱨᱟᱹᱱ ᱡᱚᱠᱷᱚᱱ ᱴᱷᱟᱹᱠᱩᱨᱟᱜ ᱛᱤ ᱥᱟᱵ ᱠᱟᱛᱮ ᱞᱟᱹᱭ ᱠᱮᱫᱟ, "ᱮ ᱜᱚᱸᱥᱟᱭ, ᱫᱮ ᱟᱹᱬᱤᱡ ᱢᱮ, ᱱᱩᱠᱩ ᱠᱚ ᱪᱟᱵᱟᱭᱮᱱ ᱛᱤᱧᱟᱹ ᱦᱟᱸᱜ᱾" ᱛᱟᱦᱞᱮ ᱵᱟᱝ ᱟᱹᱬᱤᱡᱚᱜ ᱠᱟᱱ ᱠᱷᱟᱹᱛᱤᱨ ᱛᱮ ᱥᱮᱨᱢᱟ ᱯᱟᱹᱨᱤ ᱠᱚᱣᱟᱜ ᱟᱭᱳ, ᱴᱷᱟᱹᱠᱨᱟᱹᱱ ᱟᱭᱳ, ᱦᱚᱭ ᱫᱟᱜ ᱦᱩᱫᱩᱲ ᱫᱟᱜ ᱛᱟᱞᱟᱛᱮ ᱢᱚᱧᱪᱚᱯᱩᱨᱤ ᱨᱮ ᱩᱵ ᱟᱲᱟᱜ ᱠᱟᱛᱮ ᱮᱞᱳ ᱛᱷᱮᱞᱳ ᱢᱚᱧᱪᱚᱯᱩᱨᱤ ᱨᱮ ᱟᱬᱜᱚ ᱦᱮᱡ ᱮᱱᱟᱭ᱾ ᱟᱫᱚ ᱦᱚᱭ ᱫᱟᱜ ᱦᱩᱫᱩᱲ ᱫᱟᱜ ᱛᱟᱞᱟᱛᱮ ᱱᱩᱭ ᱡᱚᱠᱷᱚᱱ ᱵᱷᱟᱱᱰᱚ ᱛᱟᱞᱟᱛᱮ ᱢᱚᱧᱪᱚᱯᱩᱨᱤ ᱨᱮ ᱥᱮᱸᱜᱮᱞ ᱫᱟᱜ ᱟᱹᱬᱤᱡ ᱞᱟᱹᱜᱤᱫ ᱦᱮᱡ ᱮᱱᱟ, ᱚᱠᱚᱭ ᱟᱹᱬᱤᱡᱟ ᱱᱚᱣᱟ ᱥᱮᱸᱜᱮᱞ? ᱴᱷᱟᱹᱠᱩᱨᱟᱜ ᱨᱟᱹᱜᱤ ᱥᱮᱸᱜᱮᱞ ᱟᱹᱬᱤᱡᱟᱭ ᱚᱠᱚᱭ? ᱴᱷᱟᱹᱠᱨᱟᱹᱱ ᱪᱷᱟᱲᱟ ᱫᱷᱟᱹᱨᱛᱤᱯᱩᱨᱤ ᱨᱮ ᱱᱚᱣᱟ ᱨᱟᱹᱜᱤ ᱥᱮᱸᱜᱮᱞ ᱟᱹᱬᱤᱡ ᱨᱮᱱ ᱦᱚᱲ ᱚᱠᱚᱭ ᱵᱟᱹᱱᱩᱜ ᱠᱚᱣᱟ᱾ ᱭᱩ ᱪᱷᱟᱲᱟ ᱵᱟᱵᱟᱜ ᱨᱟᱹᱜᱤ ᱚᱠᱚᱭ ᱟᱹᱬᱤᱡᱟ? ᱩᱱᱟᱹᱜ ᱟᱹᱬᱤᱭᱟᱹ ᱢᱮᱱᱟᱜ ᱠᱚ, ᱟᱹᱬᱤᱡ ᱫᱟᱲᱮᱭᱟᱜ ᱠᱚ ᱵᱟᱵᱟᱜ ᱨᱟᱹᱜᱤ? ᱵᱟᱵᱟᱜ ᱨᱟᱹᱜᱤ ᱥᱮᱸᱜᱮᱞ ᱥᱚᱝᱥᱟᱨ ᱨᱮ ᱭᱩ ᱜᱮ ᱵᱟᱵᱟ ᱱᱮᱦᱚᱨ ᱛᱟᱞᱟᱛᱮᱭ ᱟᱹᱬᱤᱡ ᱫᱟᱲᱮᱭᱟᱜᱼᱟ᱾ ᱛᱟᱦᱞᱮ ᱮᱱᱦᱤᱞᱳᱜ ᱟᱵᱚ ᱴᱷᱟᱹᱠᱩᱨᱟᱜ ᱨᱟᱹᱜᱤ ᱥᱮᱸᱜᱮᱞ, ᱴᱷᱟᱹᱠᱨᱟᱹᱱᱟᱜ ᱥᱟᱹᱦᱤ ᱡᱩᱦᱤ ᱛᱮ, ᱩᱱᱤᱭᱟᱜ ᱛᱤ ᱥᱟᱵ ᱛᱟᱞᱟᱛᱮ, ᱩᱱᱤ ᱴᱷᱮᱱ ᱱᱮᱦᱚᱨ ᱛᱟᱞᱟᱛᱮ ᱟᱡ ᱱᱚᱣᱟᱭ ᱟᱹᱬᱤᱡ ᱟᱠᱟᱫᱟ᱾ ᱛᱟᱦᱞᱮ ᱡᱚᱠᱷᱚᱱ ᱵᱟᱝ ᱟᱹᱬᱤᱡ ᱦᱚᱫᱚᱜ ᱠᱟᱱᱟ, ᱛᱟᱦᱞᱮ ᱥᱮᱨᱢᱟᱯᱩᱨᱤ ᱠᱷᱚᱱ ᱦᱚᱭ ᱫᱟᱜ ᱦᱩᱫᱩᱲ ᱫᱟᱜ ᱛᱟᱞᱟᱛᱮ ᱩᱱᱤ ᱟᱬᱜᱚᱭᱮᱱᱟᱭ᱾ ᱟᱭᱱᱚᱢ ᱧᱩᱛᱩᱢᱟᱱ ᱢᱤᱫᱴᱟᱝ ᱠᱩᱲᱤ ᱵᱚᱸᱜᱟ ᱱᱩᱭᱟᱜ ᱢᱮᱫ ᱨᱮ ᱡᱟᱯᱟᱜ ᱠᱟᱛᱮ ᱟᱭᱳᱣᱟᱜ ᱚᱝᱜᱚᱭ ᱥᱮᱵᱷᱟ ᱠᱮᱭᱟ᱾ ᱱᱩᱭ ᱫᱚ ᱠᱟᱡᱽᱨᱟ ᱟᱹᱴᱤ ᱨᱮᱭ ᱛᱟᱦᱮᱱᱟ, ᱚᱱᱟᱛᱮ ᱠᱟᱡᱚᱨ ᱟᱭᱱᱚᱢ ᱠᱚ ᱢᱮᱛᱟᱭᱟ᱾ ᱡᱟᱦᱟᱸ ᱠᱟᱡᱽᱨᱟ ᱟᱹᱴᱤ ᱫᱚ ᱴᱷᱟᱹᱠᱨᱟᱹᱱ ᱨᱩᱯ ᱨᱮ ᱡᱚᱠᱷᱚᱱ ᱡᱟᱦᱮᱨ ᱮᱨᱟ ᱨᱩᱯ ᱨᱮ ᱢᱤᱫᱴᱟᱝ ᱵᱟᱯᱞᱟ ᱦᱩᱭᱩᱜ ᱠᱟᱱᱟ, ᱟᱵᱚ ᱵᱟᱹᱦᱩ ᱠᱩᱲᱤ ᱠᱟᱡᱽᱨᱟ ᱟᱹᱴᱤ ᱵᱚᱱ ᱥᱟᱵ ᱟᱭᱟ᱾ ᱟᱭᱳ ᱨᱮᱱᱟᱜ ᱯᱟᱞᱟ ᱭᱩᱭ ᱪᱟᱞᱟᱭᱟ, ᱢᱟ ᱟᱭᱳᱜ ᱢᱮ ᱟᱢ᱾ ᱚᱱᱮ ᱮᱱᱟ ᱵᱚᱱ ᱞᱟᱹᱭ ᱠᱮᱫᱟ, ᱵᱟᱵᱟ ᱦᱩᱭᱩᱜ ᱠᱟᱱᱟ ᱯᱟᱞᱟ ᱜᱮ ᱵᱟ ᱯᱟᱞᱟ, ᱟᱨ ᱵᱟᱵᱟ ᱫᱚ ᱟᱠᱚ ᱚᱸᱰᱮ ᱛᱚᱲᱮᱜᱚᱲ ᱯᱩᱠᱷᱨᱤ ᱨᱮ ᱩᱢ ᱨᱟᱠᱟᱵ ᱠᱟᱛᱮ ᱡᱟᱦᱟᱸ ᱢᱟᱸᱰᱣᱟ ᱠᱚ ᱵᱮᱱᱟᱣ ᱟᱠᱟᱫ ᱫᱚ, ᱢᱟᱸᱰᱣᱟ ᱥᱟᱢᱟᱝ ᱨᱮ ᱚᱸᱰᱮ ᱱᱩᱭ ᱡᱟᱹᱛᱤ ᱪᱟᱞᱟᱭᱟ᱾ ᱱᱚᱣᱟ ᱫᱚ ᱴᱷᱟᱹᱠᱩᱨᱟᱜ ᱥᱟᱯᱟᱵ ᱠᱟᱱᱟ ᱡᱮ ᱟᱢ ᱱᱮ ᱵᱟᱵᱟᱜ ᱢᱮ᱾ ᱟᱨᱚ ᱢᱩᱪᱟᱹᱫ ᱨᱮ ᱯᱷᱟᱭᱱᱟᱞ ᱫᱚ ᱡᱟᱦᱟᱸ ᱥᱩᱱᱩᱢ ᱥᱤᱸᱫᱩᱨ ᱥᱟᱠᱟᱢ ᱪᱟᱞ ᱠᱟᱛᱮ ᱢᱮᱛᱟᱭ, ᱢᱟ ᱱᱚᱜᱼᱚᱭ ᱵᱟᱵᱟ ᱦᱩᱭᱩᱜ ᱠᱟᱱᱟ ᱯᱟᱞᱟ, ᱮᱢᱟᱢ ᱠᱟᱱᱟ ᱞᱟᱝ ᱵᱟᱯᱞᱟ, ᱵᱟ ᱯᱟᱞᱟ᱾ ᱴᱷᱟᱹᱠᱩᱨᱟᱜ ᱠᱟᱛᱷᱟ ᱠᱚ ᱜᱟᱦᱟᱣᱟ, ᱦᱚᱨᱤᱵᱚᱞ ᱠᱚ ᱢᱮᱱᱟ᱾ ᱚᱠᱚᱭ ᱟᱹᱲᱤᱭᱟᱹ ᱠᱚ ᱢᱮᱱᱫᱟ? ᱦᱤᱨᱞᱟᱹ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ ᱫᱚ ᱟᱵᱚ ᱢᱟᱹᱱᱢᱤ ᱫᱚ ᱵᱟᱹᱱᱩᱜ ᱵᱚᱱᱟ, ᱟᱵᱚ ᱫᱚ ᱴᱷᱟᱹᱠᱩᱨ ᱦᱤᱨᱞᱟᱹ ᱨᱮᱱ ᱦᱚᱲ ᱠᱟᱱᱟ ᱵᱚᱱ᱾ ᱢᱟᱨᱟᱝ ᱵᱩᱨᱩ ᱴᱷᱮᱱ ᱫᱚ ᱡᱤᱣᱤ ᱫᱟᱲᱮ ᱫᱚ ᱵᱟᱹᱱᱩᱜᱼᱟ, ᱡᱤᱣᱤ ᱫᱟᱲᱮ ᱫᱚ ᱢᱮᱱᱟᱜᱼᱟ ᱴᱷᱟᱹᱠᱩᱨ ᱴᱷᱮᱱ᱾ ᱩᱱᱤᱜᱮ ᱚᱝ ᱫᱟᱲᱮ ᱛᱮ ᱦᱟᱸᱥ ᱦᱟᱹᱥᱤᱞ ᱨᱮ ᱟᱵᱚᱣᱟᱜ ᱡᱤᱣᱤ ᱪᱟᱞ ᱟᱠᱟᱫᱟ᱾ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭ ᱠᱟᱱᱟ ᱦᱟᱸᱥ ᱦᱟᱸᱥᱤᱞ ᱵᱮᱞᱮ ᱠᱷᱚᱱᱟᱜ, ᱩᱱᱠᱤᱱ ᱛᱟᱞᱟᱛᱮ ᱟᱵᱚ, ᱟᱵᱚ ᱛᱟᱞᱟᱛᱮ ᱵᱟᱵᱟ, ᱵᱟᱵᱟ ᱛᱟᱞᱟᱛᱮ ᱟᱵᱚ, ᱟᱵᱚ ᱛᱟᱞᱟᱨᱮᱱ ᱟᱵᱟᱨ ᱜᱤᱫᱽᱨᱟᱹ, ᱜᱤᱫᱽᱨᱟᱹ ᱛᱟᱞᱟᱛᱮ ᱟᱵᱟᱨ ᱜᱚᱲᱚᱢ ᱠᱚᱲᱟ᱾ ᱞᱟᱹᱛᱤ ᱞᱟᱹᱛᱠᱟᱨ ᱯᱚᱨᱚᱢᱯᱚᱨᱟ, ᱩᱱᱤ ᱡᱤᱣᱤ ᱫᱚ ᱦᱟᱸᱰᱮ ᱠᱷᱚᱱ ᱦᱟᱹᱴᱤᱧ ᱠᱟᱱᱟ᱾ ᱤᱧ ᱵᱟᱵᱟᱣᱟᱜ ᱡᱤᱣᱤ ᱜᱮ ᱦᱟᱹᱴᱤᱧ ᱠᱟᱱᱟ, ᱤᱧ ᱚᱠᱚᱭᱟᱜ ᱡᱤᱣᱤ ᱤᱧ ᱴᱷᱮᱱ ᱦᱟᱹᱴᱤᱧ ᱮᱱᱟ? ᱢᱟᱨᱟᱝ ᱵᱩᱨᱩ ᱫᱚ ᱱᱚᱣᱟ ᱡᱤᱣᱤ ᱤᱫᱤ ᱟᱹᱜᱩ ᱨᱮᱱ ᱦᱚᱲ ᱠᱟᱱᱟᱭ᱾ ᱛᱮᱞᱠᱩᱯᱤ ᱦᱤᱡᱩᱜ ᱥᱚᱢᱚᱭ ᱫᱟᱨᱟᱢᱟᱭ ᱱᱩᱭ, ᱪᱷᱩᱸᱛ ᱠᱷᱚᱱᱮ ᱨᱟᱠᱟᱵ ᱢᱮ᱾ ᱵᱟᱯᱞᱟ ᱥᱚᱢᱚᱭ ᱩᱱᱤ ᱡᱟᱶᱟᱭ ᱨᱩᱯ ᱨᱮ ᱟᱛᱟᱝ ᱦᱤᱡᱩᱜᱼᱟᱭ, ᱴᱷᱟᱹᱠᱩᱨᱟᱜ ᱮ ᱟᱫᱮᱨᱮᱭᱟ, ᱟᱨ ᱢᱩᱪᱟᱹᱫ ᱨᱮᱦᱚᱸ ᱢᱟᱨᱟᱝ ᱵᱩᱨᱩ ᱜᱮ ᱥᱚᱛᱚᱜᱟᱭ, ᱴᱷᱟᱹᱠᱩᱨ ᱴᱷᱮᱱ ᱤᱫᱤᱭᱟ᱾ ᱩᱱᱤ ᱦᱩᱨᱤ ᱵᱳᱞ ᱡᱟᱦᱟᱸ ᱵᱚᱱ ᱢᱮᱱᱮᱫ ᱫᱚ, ᱦᱩᱨ ᱦᱩᱨᱮ ᱟᱹᱪᱩᱨᱮᱫ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱦᱚᱨᱤ ᱫᱚ ᱵᱟᱝ, ᱱᱩᱠᱩ ᱦᱤᱱᱫᱩᱥᱛᱟᱱ ᱨᱮᱱ ᱡᱟᱦᱟᱸᱭ ᱱᱨᱤᱥᱤᱝᱦᱚ ᱚᱵᱚᱛᱟᱨ ᱥᱮ ᱱᱩᱭ ᱯᱨᱚᱦᱞᱟᱫ, ᱵᱷᱚᱠᱛᱚ ᱯᱨᱚᱦᱞᱟᱫ ᱦᱚᱨᱤ, ᱩᱱᱤ ᱦᱚᱨᱤ ᱫᱚᱭ ᱵᱟᱝ ᱠᱟᱱᱟ᱾ ᱛᱟᱦᱞᱮ ᱩᱱᱤ ᱟᱵᱚ ᱴᱷᱟᱹᱠᱩᱨ ᱟᱭᱳ ᱱᱩᱭᱟᱜ ᱨᱟᱠᱟᱵ ᱞᱟᱲᱮᱡ ᱠᱮᱫ ᱠᱷᱟᱱᱮ, ᱩᱱᱤ ᱫᱚ ᱥᱮᱨᱢᱟᱯᱩᱨᱤ ᱠᱷᱚᱱ ᱩᱱᱤ ᱦᱚᱭ ᱫᱟᱜ, ᱦᱩᱫᱩᱨ ᱫᱟᱜ ᱛᱟᱞᱟᱛᱮ ᱟᱬᱜᱚᱭᱮᱱᱟᱭ, ᱦᱚᱭ ᱫᱟᱜ ᱛᱟᱞᱟᱛᱮ᱾ ᱛᱟᱦᱞᱮ ᱩᱱᱤ ᱡᱟᱦᱟᱸᱭ ᱠᱟᱡᱽᱨᱟ ᱟᱹᱴᱤ ᱨᱮᱱ ᱠᱟᱡᱚᱨ ᱟᱭᱱᱚᱢ ᱫᱚᱭ ᱵᱟᱹᱜᱤ ᱦᱚᱴᱚ ᱟᱫᱮᱭᱟ᱾ ᱩᱱᱤ ᱛᱟᱦᱞᱮ ᱟᱨᱦᱚᱸ ᱤᱭᱟᱹ ᱩᱰᱩᱠ ᱮᱱᱟ, ᱛᱟᱦᱞᱮ ᱵᱟᱹᱜᱤ ᱦᱚᱴᱚ ᱟᱫᱤᱧᱟᱭ᱾ ᱩᱱᱤ ᱟᱹᱞᱩ ᱛᱷᱩᱞᱟᱹᱭ ᱦᱮᱡ ᱮᱱᱟ ᱮᱠᱫᱚᱢ ᱱᱚᱝᱠᱟ ᱤᱭᱟᱹᱨᱮ᱾ ᱛᱟᱦᱞᱮ ᱚᱱᱟᱨᱮ ᱟᱵᱚ ᱫᱟᱸᱥᱟᱭ ᱨᱮᱠᱚ ᱥᱮᱨᱮᱧ ᱮᱫᱟ ᱡᱮ, ᱦᱩᱫᱩᱲᱮ ᱫᱩᱜ ᱜᱚᱫᱚᱭ ᱩᱰᱩᱠ ᱮᱱᱟ ᱨᱮ, ᱠᱟᱡᱚᱨ ᱟᱭᱱᱚᱢ ᱫᱚᱭ ᱵᱟᱦᱮᱨ ᱮᱱᱟ ᱨᱮ᱾ ᱪᱮᱛᱮ ᱞᱟᱹᱜᱤᱫ ᱫᱚᱠᱤᱱ ᱩᱰᱩᱝ ᱮᱱᱟ ᱨᱮ᱾ ᱚᱠᱚᱭ ᱛᱟᱹᱠᱤᱱ? ᱠᱟᱡᱚᱨ ᱨᱮᱱ ᱡᱟᱦᱟᱸ ᱟᱭᱱᱚᱢ, ᱩᱱᱤ ᱵᱚᱸᱜᱟ ᱠᱩᱲᱤ ᱠᱟᱱᱟᱭ, ᱟᱨ ᱴᱷᱟᱹᱠᱨᱟᱹᱱ ᱠᱟᱱᱟᱭ, ᱱᱩᱠᱤᱱ ᱩᱰᱩᱠ ᱮᱱᱟ ᱠᱤᱱ᱾ ᱪᱮᱛᱮ ᱞᱟᱹᱜᱤᱫ ᱫᱚᱭ ᱩᱰᱩᱝ ᱮᱱᱟ ᱨᱮ, ᱪᱮᱛᱮ ᱞᱟᱹᱜᱤᱫ ᱫᱚᱭ ᱵᱟᱦᱮᱨ ᱮᱱᱟ ᱨᱮ᱾ ᱫᱮᱥ ᱞᱟᱹᱜᱤᱫ ᱫᱚᱠᱤᱱ ᱩᱰᱩᱝ ᱮᱱᱟ ᱨᱮ, ᱫᱤᱥᱚᱢ ᱞᱟᱹᱜᱤᱫ ᱫᱚᱠᱤᱱ ᱵᱟᱦᱮᱨ ᱮᱱᱟ ᱨᱮ᱾ ᱥᱩᱱᱩᱢᱮ ᱥᱤᱸᱫᱩᱨ ᱞᱟᱹᱜᱤᱫ ᱩᱰᱩᱠ ᱮᱱᱟ ᱨᱮ, ᱵᱟᱦᱟ ᱴᱩᱥᱟᱹ ᱞᱟᱹᱜᱤᱫ ᱵᱟᱦᱮᱨ ᱮᱱᱟ ᱨᱮ᱾ ᱫᱮᱥᱮ ᱦᱩᱫᱩᱲ ᱫᱩᱜ ᱜᱚ ᱥᱮᱨᱢᱟ ᱥᱟᱺᱜᱤᱧ ᱠᱷᱚᱱ, ᱵᱷᱟᱱᱰᱳ ᱛᱟᱞᱟᱛᱮ ᱟᱬᱜᱚ ᱦᱤᱡᱩᱜ ᱢᱮ᱾ ᱫᱮᱥᱮ ᱠᱟᱡᱚᱨ ᱟᱭᱱᱚᱢ ᱥᱮᱨᱢᱟ ᱥᱟᱺᱜᱤᱧ ᱠᱷᱚᱱ, ᱦᱚᱭ ᱛᱟᱞᱟᱛᱮ ᱚᱴᱟᱝ ᱦᱤᱡᱩᱜ ᱢᱮ᱾ ᱱᱚᱣᱟ ᱥᱮᱨᱮᱧ ᱨᱮ ᱚᱠᱟ ᱨᱮᱦᱚᱸ ᱡᱮ ᱛᱟᱯᱟᱢ ᱞᱟᱹᱜᱤᱫ, ᱛᱩᱯᱩᱱ ᱞᱟᱹᱜᱤᱫ, ᱜᱚᱯᱚᱡ ᱞᱟᱹᱜᱤᱫ, ᱚᱱᱟ ᱠᱟᱛᱷᱟ ᱵᱟᱹᱱᱩᱜᱼᱟ ᱛᱚ᱾ ᱫᱟᱸᱥᱟᱭ ᱨᱮᱱᱟᱜ ᱩᱱᱟᱹᱜ ᱥᱮᱬᱟ ᱥᱮᱬᱟ ᱥᱮᱨᱮᱧ ᱢᱮᱱᱟᱜᱼᱟ, ᱩᱱᱟᱹᱜ ᱚᱨᱛᱷᱚᱯᱩᱧᱡᱚ ᱥᱮᱨᱮᱧ ᱢᱮᱱᱟᱜᱼᱟ, ᱱᱚᱣᱟ ᱨᱮᱱᱟᱜ ᱠᱟᱛᱷᱟ ᱫᱚ ᱵᱟᱯᱮ ᱯᱷᱚᱞᱳ ᱟᱯ ᱞᱮᱫᱟ᱾ ᱱᱩᱭ ᱦᱩᱫᱩᱲ ᱫᱩᱜ ᱜᱚᱫᱚ ᱦᱩᱫᱩᱲ ᱫᱩᱨᱜᱟ ᱠᱮᱫᱮᱭᱟ ᱠᱚ ᱮᱸᱜᱟᱛᱮ᱾ ᱵᱟᱝ ᱠᱟᱱᱟᱭ ᱫᱤᱠᱩ ᱨᱮᱱ ᱵᱚᱸᱜᱟ, ᱵᱟᱝ ᱠᱟᱱᱟᱭ ᱥᱟᱱᱛᱟᱲ ᱨᱮᱱ ᱵᱚᱸᱜᱟ᱾ ᱟᱵᱚ ᱡᱟᱦᱟᱸ ᱦᱚᱲ ᱵᱟᱝ ᱵᱟᱲᱟᱭ ᱦᱚᱲ ᱫᱚ, ᱟᱫ ᱟᱠᱟᱱ ᱦᱚᱲ ᱫᱚ ᱡᱟᱢ ᱢᱮᱛᱟᱭ ᱛᱟᱹᱭ ᱜᱮ᱾ ᱦᱚᱲ ᱢᱟᱵᱚᱱ ᱥᱚᱨᱚᱞ ᱜᱮ, ᱡᱟᱦᱟᱸ ᱫᱟᱜ ᱨᱮ ᱛᱟᱦᱮᱱᱟ ᱚᱱᱟ ᱫᱟᱜ ᱞᱮᱠᱟᱱ ᱦᱚᱲ, ᱤᱱᱠᱟᱹ ᱜᱮ ᱥᱮᱯ ᱮ ᱦᱟᱛᱟᱣᱟ᱾ ᱢᱤᱫᱴᱟᱝ ᱥᱟᱥᱟᱝ ᱵᱟᱹᱴᱤ ᱨᱮ ᱫᱚᱦᱚ ᱠᱟᱜ ᱢᱮ, ᱥᱟᱥᱟᱝ ᱞᱮᱠᱟ ᱜᱮ᱾ ᱢᱤᱫᱴᱟᱝ ᱥᱚᱵᱩᱡ ᱵᱟᱹᱴᱤ ᱨᱮ ᱫᱚᱦᱚ ᱠᱟᱜ ᱢᱮ, ᱥᱚᱵᱩᱡ ᱜᱮ᱾ ᱟᱨ ᱯᱩᱸᱰ ᱵᱟᱹᱴᱤ ᱨᱮ ᱫᱚᱦᱚ ᱠᱟᱜ ᱢᱮ, ᱚᱱᱟ ᱢᱟ ᱯᱩᱸᱰ ᱜᱮ, ᱤᱱᱠᱟᱹ ᱜᱮ᱾ ᱛᱟᱦᱞᱮ ᱚᱱᱟ ᱞᱮᱠᱟᱛᱮ ᱟᱵᱚ ᱫᱚ ᱚᱱᱠᱟ ᱟᱵᱚ ᱱᱤᱪᱷᱲᱟᱹᱣ ᱠᱟᱛᱮ, ᱟᱵᱚᱣᱟᱜ ᱱᱚᱣᱟ ᱠᱟᱛᱷᱟ ᱦᱟᱭᱡᱟᱠ ᱠᱟᱛᱮ, ᱟᱠᱚᱣᱟᱜ ᱫᱷᱚᱨᱚᱢ ᱨᱮ ᱟᱵᱚ ᱵᱟᱭ ᱠᱟᱛᱮ, ᱱᱚᱣᱟ ᱫᱤᱥᱚᱢ ᱨᱮ ᱦᱤᱱᱫᱩ ᱠᱚᱨᱚᱱ ᱨᱮᱱᱟᱜ ᱠᱟᱹᱢᱤ ᱦᱚᱨᱟ ᱠᱚᱣᱥᱚᱞ ᱛᱮ ᱪᱟᱞᱟᱣ ᱠᱟᱱᱟ᱾ ᱟᱵᱚ ᱦᱤᱱᱫᱩ ᱠᱚᱨᱚᱱ ᱞᱮᱠᱷᱟᱱ ᱪᱮᱫ ᱦᱩᱭᱩᱜ ᱛᱟᱵᱚᱱᱟ? ᱟᱵᱚ ᱜᱩᱡᱩᱜ ᱟᱵᱚᱱ, ᱱᱟᱥᱟᱜ ᱟᱵᱚᱱ, ᱮᱠᱫᱚᱢ ᱞᱚᱦᱚᱢ ᱩᱛᱟᱹᱨᱚᱜ ᱟᱵᱚᱱ, ᱵᱚᱝᱥᱚ ᱢᱩᱪᱟᱹᱫᱚᱜ ᱛᱟᱵᱚᱱᱟ᱾ ᱪᱮᱫᱟᱜ ᱢᱩᱪᱟᱹᱫᱚᱜᱼᱟ? ᱟᱵᱚᱨᱮᱱ ᱵᱟᱵᱟᱭ ᱜᱚᱡ ᱞᱮᱱᱠᱷᱟᱱ ᱱᱩᱭ ᱫᱚ ᱵᱷᱤᱛᱟᱹᱨ ᱨᱮᱭ ᱛᱟᱦᱮᱱᱟ᱾ ᱟᱵᱚᱨᱮᱱ ᱦᱟᱯᱲᱟᱢ ᱠᱚ ᱛᱟᱞᱟ ᱚᱲᱟᱜ ᱟᱥᱚᱱ ᱨᱮ ᱵᱚᱸᱜᱟ ᱥᱟ ᱵᱩᱨᱩ ᱥᱟ ᱢᱤᱞᱮ ᱠᱚ ᱜᱚᱴᱮ ᱠᱚᱜᱼᱟ ᱠᱚ᱾ ᱩᱱᱠᱩ ᱨᱮᱱ ᱟᱭᱳ ᱵᱟᱵᱟ ᱜᱚᱡ ᱞᱮᱱᱠᱷᱟᱱ ᱫᱚ ᱜᱚᱭᱟᱥᱩᱨ ᱴᱷᱮᱱ ᱠᱚ ᱪᱟᱞᱟᱜᱼᱟ, ᱵᱟᱦᱨᱮ ᱛᱮᱠᱚ ᱪᱟᱞᱟᱜᱼᱟ᱾ ᱛᱟᱦᱞᱮ ᱟᱵᱚᱨᱮᱱ ᱡᱟᱦᱟᱸᱭ ᱵᱟᱵᱟ ᱛᱟᱠᱚ ᱚᱲᱟᱜ ᱨᱮ, ᱱᱩᱠᱩ ᱚᱠᱚᱭ ᱮᱢᱟ ᱠᱚᱣᱟ? ᱱᱩᱠᱩᱣᱟᱜ ᱢᱟ ᱡᱤᱣᱤ ᱫᱟᱜ ᱚᱠᱚᱭ ᱮᱢᱟ? ᱟᱵᱚᱣᱟᱜ ᱵᱷᱟᱸᱰᱟᱱ ᱛᱟᱞᱟᱨᱮ, ᱫᱮᱥ ᱛᱟᱞᱟ, ᱫᱤᱥᱚᱢ ᱛᱟᱞᱟ, ᱪᱷᱟᱢᱰᱟ ᱞᱟᱛᱟᱨ ᱨᱮ ᱯᱩᱱ ᱠᱟᱴᱟ ᱫᱟᱲᱮ ᱯᱟᱹᱴᱷᱤ ᱢᱮᱨᱚᱢ ᱠᱩᱴᱟᱹᱢ ᱠᱟᱛᱮ, ᱚᱱᱟᱨᱮ, ᱚᱱᱟ ᱢᱟᱭᱟᱢ ᱵᱚᱦᱚᱜ ᱨᱮ ᱥᱳᱲᱮ ᱠᱟᱛᱮ ᱵᱷᱤᱛᱟᱹᱨ ᱨᱮᱵᱚᱱ ᱵᱟᱭᱮᱫ ᱠᱚᱣᱟ, ᱩᱱᱠᱩ ᱵᱟᱭ ᱨᱮᱠᱚ ᱛᱟᱦᱮᱱᱟ᱾ ᱟᱨ ᱩᱱᱠᱩ ᱨᱮᱱ ᱫᱚ ᱦᱚᱲᱮ ᱜᱚᱡ ᱞᱮᱱᱠᱷᱟᱱ ᱜᱚᱭᱟᱥᱩᱨ ᱴᱷᱮᱱ ᱯᱤᱱᱰᱩ ᱠᱚ ᱮᱢᱟ, ᱱᱚᱛᱮ ᱛᱨᱤᱵᱮᱱᱤ ᱨᱮ ᱯᱤᱱᱰᱩ ᱠᱚ ᱮᱢᱟ, ᱦᱟᱸᱰᱮ ᱱᱟᱰᱮ ᱠᱚ ᱪᱟᱞᱟᱜ ᱟᱠᱚ, ᱚᱸᱰᱮ ᱠᱚ ᱵᱟᱠᱚ ᱥᱮᱱ ᱞᱮᱱᱠᱷᱟᱱ ᱥᱟᱱᱛᱤ ᱵᱟᱝ ᱦᱩᱭᱩᱜ ᱛᱟᱠᱚᱣᱟ᱾ ᱚᱱᱮ ᱯᱨᱮᱛ ᱠᱩᱱᱰᱚ ᱢᱮᱱᱟᱜ ᱛᱟᱠᱚᱣᱟ᱾ ᱩᱱᱤ ᱜᱚᱭᱟᱥᱩᱨ ᱢᱤᱫᱴᱟᱝ ᱚᱥᱩᱨ ᱠᱟᱱᱟᱭ, ᱩᱱᱤ ᱱᱟᱨᱟᱭᱚᱱᱟᱜ ᱤᱭᱟᱹ ᱨᱮ ᱚᱸᱰᱮ ᱫᱚᱦᱚ ᱠᱟᱫᱮᱭᱟ ᱠᱚ᱾ ᱛᱟᱦᱞᱮ ᱱᱚᱜᱼᱚᱭ ᱡᱮ ᱱᱚᱝᱠᱟᱱᱟᱜ ᱟᱵᱚ ᱩᱞᱴᱟᱹ ᱨᱮᱱ ᱦᱚᱲ, ᱟᱵᱚ ᱫᱚ ᱩᱱᱠᱩ ᱥᱚᱸᱜᱮ ᱟᱵᱚᱣᱟᱜ ᱛᱩᱞᱩᱡ ᱞᱮᱠᱷᱟᱱ ᱫᱚ ᱵᱟᱭ ᱜᱟᱱᱚᱜᱼᱟ᱾ ᱟᱵᱚ ᱫᱚ ᱟᱵᱚ ᱞᱮᱠᱟᱜᱮ, ᱟᱵᱚ ᱫᱚ ᱥᱚᱨᱮᱥ ᱦᱚᱲ ᱠᱟᱱᱟ ᱵᱚᱱ᱾ ᱟᱵᱚ ᱫᱚ ᱢᱚᱪᱟᱛᱮ ᱟᱵᱚ ᱡᱟᱦᱟᱸ ᱵᱚᱱ ᱨᱚᱲᱟ, ᱵᱚᱸᱜᱟ ᱱᱚᱣᱟ ᱛᱮᱠᱚ ᱨᱚᱲᱟ᱾ ᱵᱚᱸᱜᱟ ᱦᱚᱲ ᱞᱮᱱᱠᱷᱟᱱ ᱠᱚ ᱱᱚᱣᱟᱛᱮ ᱥᱟᱫᱚᱢ ᱪᱮᱛᱟᱱ ᱨᱚᱲ ᱠᱚᱛᱮ ᱨᱚᱲᱟ᱾ ᱫᱤᱠᱩ ᱫᱚ ᱵᱟᱝᱞᱟ ᱛᱮᱠᱚ ᱨᱚᱲ ᱮᱫᱟ, ᱥᱚᱝᱥᱠᱨᱤᱛ ᱛᱮᱠᱚ ᱯᱩᱡᱟᱹᱭᱮᱫᱟ᱾ ᱳᱝ ᱡᱚᱵᱟ ᱠᱩᱥᱩᱢ ᱥᱚᱝᱠᱟ ᱥᱚᱝᱠᱟᱥᱥᱚᱯᱮᱭᱚᱝ ᱢᱚᱦᱟᱫᱩᱛᱤᱢ ᱫᱷᱚᱱᱛᱟᱨᱤᱝ ᱥᱚᱨᱵᱚ ᱯᱟᱯᱚᱜᱽᱱᱚ ᱯᱩᱱᱳᱥᱛᱤ ᱫᱤᱵᱟᱠᱚᱨᱚᱢ᱾ ᱪᱮᱫ ᱮᱢ ᱵᱩᱡᱽ ᱛᱟᱠᱚᱣᱟ? ᱦᱮᱸ, ᱡᱚᱦᱟᱨ᱾ ᱢᱟ ᱫᱩ᱾ ᱪᱮᱫ ᱮᱢ ᱵᱩᱡᱽ ᱛᱟᱠᱚᱣᱟ? ᱟᱠᱚ ᱦᱚᱸ ᱵᱟᱠᱚ, ᱚᱱᱠᱟ ᱛᱟᱠᱚ ᱩᱱᱠᱩᱣᱟᱜ ᱵᱷᱟᱥᱟ᱾ ᱟᱵᱚ ᱫᱚ ᱟᱵᱚ ᱱᱚᱣᱟ ᱨᱚᱲ ᱫᱟᱵᱚᱱ, ᱵᱚᱸᱜᱟ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱢᱟᱜᱽ ᱥᱤᱢ ᱡᱚᱢ ᱛᱮ ᱵᱟᱞᱮ ᱠᱷᱚᱫᱮ ᱵᱟᱞᱮ ᱵᱩᱥᱟᱹᱜ ᱞᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ᱾ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱚᱛᱟ ᱨᱮ, ᱫᱷᱚᱱ ᱜᱮ ᱫᱷᱚᱨᱚᱢ ᱜᱮ ᱥᱤᱨᱡᱟᱹᱣ ᱠᱟᱜ ᱵᱤᱨᱡᱟᱹᱣ ᱠᱟᱢ ᱜᱚᱸᱥᱟᱭ᱾ ᱫᱟᱜ ᱫᱟᱜ, ᱡᱟᱹᱲᱤ ᱫᱟᱜ, ᱡᱟᱨᱜᱮ ᱫᱟᱜ, ᱟᱹᱭᱩᱨ ᱟᱹᱜᱩ ᱥᱩᱛᱩᱜ ᱟᱹᱜᱩ ᱠᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚᱭ ᱛᱟᱵᱚᱱ ᱟᱵᱚᱣᱟᱜ ᱢᱟᱱᱛᱟᱨ᱾ ᱱᱚᱣᱟ ᱠᱟᱛᱷᱟ ᱫᱚ ᱵᱚᱸᱜᱟ ᱠᱚ ᱨᱚᱲᱟ᱾ ᱡᱚᱠᱷᱚᱱ ᱢᱟᱨᱟᱝ ᱵᱩᱨᱩ ᱦᱤᱡᱩᱜᱼᱟᱭ, ᱯᱨᱚᱛᱷᱚᱢᱚᱛᱚ ᱫᱤᱥᱚᱢ ᱵᱚᱸᱜᱟ ᱡᱚᱠᱷᱚᱱ ᱠᱚ ᱦᱤᱡᱩᱜᱼᱟ ᱠᱚ, ᱦᱚᱞᱟ ᱵᱚᱱ ᱜᱟᱞᱚᱪ ᱟᱠᱟᱫᱟ ᱱᱚᱣᱟ ᱠᱟᱛᱷᱟ, ᱟᱨᱚᱧ ᱞᱟᱹᱭ ᱛᱚᱨᱟᱣᱟᱜ ᱠᱟᱱᱟ, ᱱᱩᱠᱩ ᱫᱚ ᱥᱤᱨᱜᱟᱹᱜ ᱛᱮ ᱵᱟᱠᱚ ᱟᱹᱪᱩᱨᱚᱜᱼᱟ᱾ ᱟᱵᱚ ᱠᱷᱚᱸᱰ ᱚᱠᱟ ᱞᱮᱠᱟᱛᱮ ᱟᱹᱪᱩᱨᱚᱜᱼᱟ, ᱵᱚᱸᱜᱟ ᱚᱱᱠᱟ᱾ ᱡᱟᱦᱟᱸ ᱞᱮᱠᱟᱛᱮ ᱵᱚᱱ ᱮᱱᱮᱡ ᱟᱹᱪᱩᱨᱚᱜᱼᱟ, ᱚᱱᱠᱟ ᱛᱮᱠᱚ ᱟᱹᱪᱩᱨᱚᱜᱼᱟ᱾ ᱡᱟᱦᱟᱸ ᱞᱮᱠᱟᱛᱮ ᱟᱵᱚ ᱱᱟᱦᱮᱞ ᱟᱹᱪᱩᱨᱚᱜᱼᱟ, ᱚᱱᱠᱟ ᱞᱮᱠᱟᱛᱮ ᱟᱵᱚ ᱵᱚᱱ ᱮᱱᱮᱡ ᱟᱹᱪᱩᱨᱟ᱾ ᱟᱵᱚ ᱫᱚᱝ ᱮᱱᱮᱡ ᱨᱮ ᱵᱟᱹᱦᱩ ᱵᱚᱱ ᱡᱟᱶᱟᱭ ᱵᱚᱱ ᱪᱩᱢᱟᱹᱲᱟ ᱠᱤᱱᱟ, ᱱᱚᱝᱠᱟ ᱫᱚ ᱵᱟᱵᱚᱱ ᱮᱱᱮᱡᱼᱟ, ᱱᱚᱝᱠᱟ ᱛᱮᱵᱚᱱ ᱮᱱᱮᱡᱼᱟ᱾ ᱛᱟᱦᱞᱮ ᱟᱹᱰᱤ ᱦᱚᱲ ᱱᱚᱰᱮ ᱠᱚ ᱞᱟᱹᱭᱟ, ᱠᱷᱚᱸᱰ ᱨᱮᱠᱚ ᱞᱟᱹᱭᱟ, ᱱᱚᱛᱮ ᱠᱷᱚᱱᱟᱜ ᱱᱚᱛᱮ, ᱚᱱᱛᱮ ᱫᱚ ᱵᱟᱝ, ᱱᱚᱛᱮ ᱠᱷᱚᱱᱟᱜ ᱠᱷᱚᱸᱰ ᱪᱟᱞᱟᱜ ᱢᱮ᱾ ᱥᱚᱡᱷᱮ ᱠᱟᱛᱷᱟ᱾ ᱢᱤᱫᱴᱟᱝ ᱥᱚᱡᱷᱮ ᱠᱟᱛᱷᱟ, ᱛᱤᱱᱟᱹᱜ ᱦᱚᱲ ᱠᱚ, ᱟᱵᱚ ᱟᱹᱰᱤ ᱦᱚᱲ ᱱᱚᱝᱠᱟ ᱠᱚ ᱦᱚᱭᱫᱟ, ᱱᱚᱰᱮ ᱮᱦᱚᱵ ᱠᱟᱛᱮ ᱱᱟᱛᱮ ᱠᱚ ᱵᱚᱸᱜᱟ ᱤᱫᱤᱭᱮᱫᱟ᱾ ᱛᱟᱦᱞᱮ ᱪᱮᱫ ᱮᱢ, ᱵᱚᱸᱜᱟ ᱢᱟ ᱱᱚᱰᱮ ᱢᱮᱱᱟᱭ, ᱛᱟᱦᱞᱮ ᱱᱩᱭ ᱱᱚᱝᱠᱟ ᱛᱮᱢ ᱪᱩᱢᱟᱹᱲᱟᱭᱟ ᱩᱞᱴᱟᱹ ᱥᱮᱫ ᱛᱮ? ᱡᱟᱦᱮᱨ ᱨᱮ, ᱡᱟᱦᱮᱨ ᱮᱨᱟ ᱠᱷᱚᱸᱰ ᱚᱠᱟᱨᱮ ᱦᱩᱭᱩᱜᱼᱟ, ᱚᱱᱟ ᱵᱟᱲᱟᱭ ᱦᱩᱭᱩᱜᱼᱟ᱾ ᱞᱮᱸᱜᱟ ᱛᱮ ᱱᱚᱰᱮ ᱦᱩᱭᱩᱜᱼᱟ, ᱱᱚᱰᱮ ᱠᱷᱚᱱ ᱞᱮ ᱛᱚᱵᱮ ᱛᱚ ᱱᱚᱣᱟ ᱪᱩᱢᱟᱹᱲᱟᱜᱼᱟ ᱱᱚᱣᱟ ᱫᱷᱟᱨᱮ᱾ ᱟᱵᱚ ᱠᱷᱚᱸᱰ ᱪᱮᱫ ᱞᱮᱠᱟ ᱦᱩᱭᱩᱜᱼᱟ? ᱜᱩᱞᱟᱹᱴ ᱠᱷᱚᱸᱰ ᱦᱩᱭᱩᱜᱼᱟ᱾ ᱜᱩᱞᱟᱹᱴ ᱪᱮᱫ ᱠᱟᱱᱟ? ᱵᱤᱥᱥᱚ ᱫᱷᱟᱹᱨᱛᱤ ᱨᱮᱱᱟᱜ ᱠᱚᱱᱥᱮᱯᱴ ᱠᱟᱱᱟ᱾ ᱫᱷᱟᱹᱨᱛᱤ ᱯᱩᱨᱤ ᱫᱚ ᱜᱩᱞᱟᱹᱴ ᱜᱮᱭᱟ᱾ ᱱᱚᱰᱮ ᱠᱚᱭᱚᱜ ᱢᱮ, ᱱᱚᱣᱟ ᱡᱮᱱᱚ ᱦᱟᱹᱨᱩᱵ ᱟᱠᱟᱱᱟ, ᱪᱟᱦᱮ ᱜᱳᱞ ᱜᱮᱢ ᱧᱮᱞᱚᱜ, ᱡᱟᱦᱟᱸ ᱨᱮᱜᱮᱢ ᱪᱟᱞᱟᱜ ᱦᱟᱹᱨᱩᱵ ᱜᱮ ᱢᱮᱱᱟᱜᱼᱟ, ᱜᱩᱞᱟᱹᱴ ᱜᱮ ᱢᱮᱱᱟᱜᱼᱟ᱾ ᱱᱚᱜᱼᱚ ᱱᱟ ᱟᱵᱚ ᱠᱷᱚᱸᱰ ᱠᱷᱚᱱᱟᱜ ᱥᱩᱱᱱᱚ ᱨᱮᱱᱟᱜ ᱟᱵᱤᱥᱠᱟᱨ ᱦᱩᱭ ᱠᱟᱱᱟ᱾ ᱱᱚᱣᱟ ᱥᱩᱱᱱᱚ ᱠᱷᱚᱱᱟᱜ ᱢᱮᱛᱷᱟᱢᱮᱴᱤᱠᱮᱞ ᱯᱷᱚᱨᱢᱩᱞᱟ ᱦᱮᱡ ᱠᱟᱱᱟ᱾ ᱛᱟᱦᱞᱮ ᱟᱵᱚ ᱡᱟᱦᱟᱸ ᱠᱷᱚᱸᱰ ᱵᱚᱱ ᱵᱮᱱᱟᱣ ᱫᱟᱵᱚᱱ, ᱜᱩᱞᱟᱹᱴ ᱠᱷᱚᱸᱰ ᱵᱚᱱ ᱵᱮᱱᱟᱣᱟ᱾ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ᱾ ᱢᱤᱫᱴᱟᱝ ᱠᱷᱚᱸᱰ ᱥᱚᱸᱜᱮ ᱟᱨ ᱢᱤᱫᱴᱟᱝ ᱠᱷᱚᱸᱰ ᱵᱟᱝ ᱡᱮᱯᱮᱫᱚᱜᱼᱟ᱾ ᱢᱟᱨᱟᱝ ᱵᱩᱨᱩ ᱨᱮᱱ ᱫᱚ ᱯᱩᱸᱰ ᱥᱟᱺᱰᱤ ᱠᱟᱱᱟᱭ, ᱯᱩᱸᱰ ᱨᱮᱱ ᱠᱟᱱᱟᱭ, ᱱᱩᱭ ᱫᱚ ᱥᱤᱨᱡᱚᱱ ᱫᱟᱲᱮ ᱠᱟᱱᱟ᱾ ᱡᱟᱦᱮᱨ ᱮᱨᱟ ᱨᱮᱱ ᱫᱚ ᱦᱮᱲᱟᱜ ᱠᱟᱞᱚᱴ ᱠᱟᱱᱟᱭ, ᱜᱩᱞᱤ ᱯᱟᱹᱴᱷᱤ ᱠᱟᱱᱟᱭ, ᱢᱟᱱᱮ ᱟᱨᱟᱜ ᱯᱟᱹᱴᱷᱤ ᱠᱟᱱᱟᱭ᱾ ᱢᱟᱨᱟᱝ ᱵᱩᱨᱩ ᱨᱮᱱ ᱯᱩᱸᱰ ᱥᱟᱺᱰᱤ, ᱯᱩᱸᱰ ᱵᱚᱫᱟ, ᱩᱱᱤ ᱫᱚ ᱥᱤᱨᱡᱚᱱ ᱫᱟᱲᱮ ᱠᱟᱱᱟ᱾ ᱡᱟᱦᱮᱨ ᱮᱨᱟ ᱨᱮᱱ ᱜᱩᱞᱤ ᱯᱟᱹᱴᱷᱤ, ᱢᱟᱱᱮ ᱟᱨᱟᱜ ᱯᱟᱹᱴᱷᱤ ᱟᱨ ᱟᱨᱟᱜ ᱠᱟᱞᱚᱴ, ᱢᱟᱱᱮ ᱩᱱᱠᱩ ᱫᱚ ᱦᱮᱲᱟᱜ ᱠᱟᱞᱚᱴ, ᱩᱱᱤ ᱫᱟᱲᱮ ᱠᱟᱱᱟᱭ᱾ ᱫᱷᱚᱨᱚᱢ ᱨᱮᱱ ᱫᱚ ᱟᱨᱟᱜ ᱵᱚᱫᱟ, ᱟᱨᱟᱜ ᱥᱟᱺᱰᱤ ᱠᱟᱱᱟᱭ᱾ ᱢᱚᱬᱮ ᱠᱚ ᱛᱩᱨᱩᱭ ᱨᱮᱱ ᱫᱚ ᱯᱩᱸᱰ ᱟᱨᱟᱜ ᱨᱮᱱ ᱵᱟᱨ ᱵᱩᱱᱤᱭᱟᱹ ᱥᱟᱺᱰᱤ ᱟᱨ ᱯᱩᱸᱰ ᱟᱨᱟᱜ ᱠᱟᱵᱽᱨᱟ ᱵᱚᱫᱟ ᱠᱟᱱᱟᱭ᱾ ᱟᱨ ᱥᱤᱢᱟᱹ ᱥᱟᱲᱟ ᱨᱮᱱ ᱫᱚ ᱦᱮᱸᱫᱮ ᱵᱚᱸᱜᱟ, ᱦᱮᱸᱫᱮ ᱠᱟᱞᱚᱴ ᱠᱟᱱᱟᱭ, ᱩᱱᱤ ᱫᱚ ᱵᱟᱠᱚ ᱡᱚᱢᱮᱭᱟ, ᱛᱚᱯᱟ ᱴᱚᱠᱟᱭᱟᱠᱚ, ᱡᱟᱹᱱᱩᱢ ᱦᱚᱴᱚᱣᱟᱭᱟᱠᱚ, ᱩᱱᱤ ᱡᱟᱛᱮ ᱚᱱᱟ ᱤᱭᱟᱹ ᱱᱟᱥᱟᱣ ᱫᱟᱲᱮ ᱟᱞᱚ᱾ ᱠᱟᱛᱷᱟ ᱦᱩᱭᱩᱜ ᱠᱟᱱᱟ ᱪᱮᱫ? ᱥᱤᱨᱡᱚᱱ ᱫᱟᱲᱮ, ᱯᱟᱞᱟᱣ ᱫᱟᱲᱮ, ᱱᱟᱥᱟᱣ ᱫᱟᱲᱮ᱾ ᱯᱷᱚᱴᱮᱞ, ᱯᱟᱞᱟᱣ, ᱚᱪᱚᱜ᱾ ᱥᱤᱨᱡᱚᱱ ᱫᱟᱲᱮ ᱢᱟᱨᱟᱝ ᱵᱩᱨᱩ ᱮᱢ ᱦᱩᱭᱩᱜ ᱠᱟᱱᱟ ᱯᱩᱱ ᱨᱮ, ᱡᱮ ᱫᱮ ᱜᱚᱸᱥᱟᱭ, ᱤᱧᱟᱹᱜ ᱡᱟᱦᱟᱸ ᱨᱮ ᱡᱤᱣᱤ ᱨᱮ ᱥᱤᱨᱡᱚᱱ ᱨᱮᱱᱟᱜ ᱡᱟᱦᱟᱸ ᱫᱟᱲᱮ ᱢᱮᱱᱟᱜ ᱫᱚ, ᱱᱚᱣᱟ ᱵᱚᱨᱠᱮᱛ ᱠᱟᱜ ᱢᱮ᱾ ᱥᱮᱨᱢᱟ ᱴᱷᱮᱱ ᱢᱤᱫ ᱫᱷᱟᱣ ᱟᱵᱚ ᱫᱚ ᱥᱩᱯᱨᱩᱫᱚᱜ ᱜᱮ ᱦᱩᱭᱩᱜᱼᱟ, ᱵᱟᱠᱷᱟᱱ ᱫᱚ ᱟᱵᱚ ᱡᱤᱣᱤ ᱨᱮᱱᱟᱜ ᱫᱟᱲᱮ ᱵᱟᱝ ᱦᱤᱡᱩᱜᱼᱟ, ᱟᱹᱛᱩ ᱥᱚᱢᱟᱡᱽ ᱨᱮᱱᱟᱜ ᱢᱟᱹᱡᱷᱤᱭᱟᱜ ᱫᱟᱲᱮ ᱵᱟᱝ ᱪᱟᱞᱟᱜᱼᱟ᱾ ᱢᱤᱫ ᱥᱮᱨᱢᱟ ᱨᱮᱱᱟᱜ ᱟᱵᱚ ᱰᱤᱭᱩᱨᱮᱥᱚᱱ ᱠᱟᱱ ᱛᱟᱵᱚᱱᱟ, ᱢᱟᱹᱡᱷᱤ ᱦᱚᱸ ᱢᱤᱫ ᱥᱮᱨᱢᱟ ᱨᱮᱱ ᱠᱟᱱᱟᱭ᱾ ᱯᱚᱭᱞᱟ ᱢᱟᱜᱽ ᱠᱷᱚᱱᱟᱜ ᱮᱦᱚᱵ ᱠᱟᱛᱮ ᱡᱮ ᱢᱟᱜᱽ ᱥᱤᱢ ᱵᱟᱠᱚ ᱵᱚᱸᱜᱟᱭ ᱯᱚᱨᱡᱚᱱᱛᱚ ᱱᱚᱣᱟ ᱫᱚ ᱟᱹᱛᱩ ᱫᱚ ᱰᱤᱯᱷᱟᱝ ᱛᱟᱦᱮᱱᱟ, ᱱᱚᱣᱟ ᱫᱚ ᱯᱨᱚᱥᱟᱥᱚᱱ ᱥᱩᱱᱱᱚ ᱨᱮ ᱵᱮᱞᱮᱱᱥ ᱨᱮ ᱛᱟᱦᱮᱱᱟ᱾ ᱚᱱᱟᱨᱮ ᱟᱵᱚ ᱦᱚᱲ ᱪᱮᱫ ᱦᱚᱸ ᱥᱩᱵᱷᱚ ᱠᱟᱹᱢᱤ ᱵᱟᱠᱚ ᱠᱟᱹᱢᱤᱭᱟ᱾ ᱡᱮᱞᱮᱧ ᱰᱟᱦᱟᱨ ᱠᱚ ᱛᱟᱲᱟᱢᱟ ᱢᱟᱜᱽ ᱨᱮᱱᱟᱜ ᱯᱚᱭᱞᱟ ᱢᱟᱜᱽ ᱨᱮ ᱟᱠᱷᱟᱱ ᱡᱟᱛᱨᱟ ᱛᱟᱞᱟᱛᱮ ᱩᱢ ᱱᱟᱲᱠᱟ ᱠᱟᱛᱮ ᱟᱠᱚ ᱢᱤᱫ 7 ᱫᱤᱱ ᱵᱷᱤᱛᱨᱤ ᱨᱮᱜᱮ ᱟᱹᱛᱩ ᱨᱮ ᱢᱟᱜᱽ ᱥᱤᱢ ᱠᱚ ᱵᱚᱸᱜᱟᱭᱟ᱾ ᱱᱚᱣᱟ ᱢᱟᱜᱽ ᱥᱤᱢ ᱨᱮ ᱵᱚᱸᱜᱟ ᱨᱮ ᱢᱟᱹᱡᱷᱤ ᱜᱚᱰᱮᱛ ᱠᱚ ᱛᱚᱞ ᱠᱚᱣᱟ᱾ ᱢᱟᱨᱮ ᱱᱟᱝᱞᱮ ᱥᱮ ᱱᱟᱣᱟ ᱱᱟᱝᱞᱮ ᱢᱮᱱ ᱠᱟᱛᱮ ᱠᱟᱛᱷᱟ ᱠᱚ ᱜᱚᱴᱟᱭᱟ ᱚᱸᱰᱮ᱾ ᱛᱟᱦᱞᱮ ᱚᱸᱰᱮ ᱟᱨᱚ ᱢᱟᱹᱡᱷᱤ ᱱᱤᱨᱵᱟᱪᱚᱱ, ᱟᱹᱰᱤ ᱦᱚᱲ ᱪᱟᱱᱰᱮᱞ ᱠᱚ ᱞᱟᱹᱭᱫᱟ ᱢᱟᱹᱡᱷᱤ ᱱᱤᱨᱵᱟᱪᱚᱱ ᱵᱟᱝ ᱦᱩᱭᱩᱜ ᱠᱟᱱᱟ᱾ ᱚᱠᱚᱭ ᱞᱟᱹᱭᱫᱟ ᱵᱟᱝ ᱦᱩᱭᱩᱜ ᱠᱟᱱᱟ? ᱛᱩᱭᱩ ᱠᱟᱢ ᱱᱮᱠᱟ ᱵᱮᱥᱤ ᱯᱚᱱᱰᱤᱛ᱾ ᱦᱟᱯᱲᱟᱢ ᱠᱚᱣᱟᱜ ᱱᱚᱣᱟ ᱥᱟᱹᱨᱤ ᱫᱷᱚᱨᱚᱢ ᱨᱮᱱᱟᱜ ᱥᱤᱨᱡᱚᱱ ᱥᱨᱤᱥᱴᱤ ᱛᱟᱞᱟᱨᱮ ᱟᱨᱚ ᱠᱟᱛᱷᱟᱢ ᱞᱟᱹᱭ ᱫᱟᱢ, ᱱᱟᱣᱟ ᱠᱟᱛᱮ ᱱᱤᱨᱵᱟᱪᱚᱱ ᱦᱩᱭᱩᱜᱼᱟ, ᱵᱷᱳᱴ ᱯᱚᱫᱽᱫᱷᱚᱛᱤ ᱨᱮ ᱟᱹᱜᱩ ᱦᱩᱭᱩᱜᱼᱟ᱾ ᱟᱵᱚᱣᱟᱜ ᱱᱤᱨᱵᱟᱪᱚᱱ ᱯᱚᱫᱽᱫᱷᱚᱛᱤ ᱥᱮᱫᱟᱭ ᱠᱷᱚᱱ ᱜᱮ ᱚᱦᱚ ᱵᱚᱦᱚ ᱵᱚᱸᱜᱟ ᱵᱩᱨᱩ ᱥᱟᱵ ᱠᱟᱛᱮ ᱟᱵᱚ ᱱᱚᱣᱟ ᱞᱤᱸᱡᱤ ᱟᱠᱟ ᱜᱮ ᱢᱮᱱᱟᱜᱼᱟ᱾ ᱵᱚᱸᱜᱟ ᱵᱩᱨᱩ ᱥᱟᱵ ᱠᱟᱛᱮ ᱢᱮᱱᱟᱜ ᱠᱷᱟᱹᱛᱤᱨ ᱛᱮ ᱟᱵᱚ ᱡᱮ ᱦᱤᱞᱳᱜ ᱢᱟᱜᱽ ᱥᱤᱢ ᱵᱚᱸᱜᱟ, ᱮᱱᱦᱤᱞᱳᱜ ᱢᱟᱹᱡᱷᱤ ᱛᱷᱟᱱ ᱫᱟᱵᱚᱜᱼᱟ᱾ ᱮᱱᱦᱤᱞᱳᱜ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱱᱩᱠᱩ ᱥᱟᱱᱟᱢ ᱦᱚᱲᱟᱜ ᱚᱲᱟᱜ ᱫᱟᱵᱚᱜᱼᱟ, ᱢᱟᱱᱮ ᱵᱚᱸᱜᱟ ᱚᱲᱟᱜ ᱫᱟᱵ ᱮᱱᱟ, ᱛᱚᱵᱮ ᱮᱱᱟᱝ ᱢᱟᱹᱱᱢᱤ ᱚᱲᱟᱜ ᱵᱚᱱ ᱫᱟᱵᱟ᱾ ᱢᱟᱜᱽ ᱴᱟᱺᱰᱤ ᱠᱷᱚᱱ ᱥᱟᱜᱟᱲ ᱥᱟᱹᱣᱲᱤ, ᱢᱟᱱᱮ ᱪᱤᱨᱚ ᱟᱵᱚ ᱥᱟᱜᱟᱲ ᱜᱟᱹᱰᱤ ᱛᱮ ᱠᱟᱹᱴᱤᱡ ᱜᱤᱫᱽᱨᱟᱹ ᱛᱮ ᱥᱟᱜᱟᱲ ᱤᱫᱤ ᱠᱟᱛᱮ ᱚᱲᱟᱜ ᱨᱮ ᱫᱟᱵᱟᱵᱚᱱ᱾ ᱪᱮᱫᱟᱜ? ᱵᱚᱸᱜᱟ ᱚᱲᱟᱜ ᱵᱚᱱ ᱫᱟᱵ ᱠᱮᱫᱟ᱾ ᱟᱵᱚ ᱱᱚᱜᱼᱚ ᱱᱚᱝᱠᱟ ᱵᱚᱸᱜᱟ ᱥᱟᱵ ᱠᱟᱛᱮ ᱱᱚᱣᱟ ᱠᱟᱹᱢᱤ ᱢᱮᱱᱟᱜ ᱠᱷᱟᱹᱛᱤᱨ ᱛᱮ ᱱᱚᱣᱟ ᱱᱟᱝᱞᱮ ᱢᱟᱱᱮ ᱱᱟᱝᱞᱮ ᱵᱟᱠᱷᱟᱱ ᱫᱚ ᱱᱟᱦᱮᱞ ᱵᱟᱝ ᱥᱤᱭᱳᱜᱼᱟ᱾ ᱛᱟᱦᱞᱮ ᱚᱱᱟ ᱱᱟᱝᱞᱮ ᱡᱟᱛᱮ ᱱᱟᱣᱟ ᱥᱮ ᱢᱟᱨᱮ, ᱚᱱᱟ ᱠᱚ ᱟᱯᱟᱞᱦᱮᱴ ᱠᱟᱛᱷᱟ ᱠᱚ ᱞᱟᱹᱭᱟ᱾ ᱟᱯᱟᱞᱦᱮᱴ ᱠᱟᱛᱷᱟ ᱨᱮ ᱩᱱᱤ ᱡᱟᱦᱟᱸᱭ ᱢᱟᱹᱡᱷᱤ ᱦᱟᱲᱟᱢ ᱞᱟᱹᱭᱟ, "ᱵᱟᱝ ᱵᱟᱵᱟ, ᱱᱚᱜᱼᱚᱭ ᱱᱟᱝᱞᱮ ᱛᱚ ᱛᱚᱯᱟᱜ ᱮᱱᱟ, ᱢᱟ ᱱᱟᱣᱟ ᱱᱟᱝᱞᱮ ᱧᱮᱞ ᱡᱚᱝ ᱯᱮ᱾" ᱟᱫᱚ ᱢᱚᱬᱮ ᱦᱚᱲ ᱠᱚ ᱞᱟᱹᱭᱟ, "ᱵᱟᱝ, ᱱᱟᱣᱟ ᱱᱟᱝᱞᱮ ᱫᱚ ᱵᱟᱝ, ᱟᱞᱮ ᱫᱚ ᱢᱟᱨᱮ ᱱᱟᱝᱞᱮ ᱱᱟᱯᱟᱭ ᱜᱮ ᱢᱮᱱᱟᱜᱼᱟ᱾ ᱟᱨ ᱫᱮ ᱛᱟᱦᱞᱮ ᱚᱱᱟ ᱱᱟᱝᱞᱮ ᱜᱮ ᱡᱩᱣᱟᱹᱞ ᱨᱮ, ᱟᱲᱟᱨ ᱨᱮ ᱵᱟᱹᱭᱥᱟᱹᱣ, ᱥᱟᱹᱴ ᱵᱟᱹᱭᱥᱟᱹᱣ ᱴᱷᱤᱠ ᱟᱠᱟᱱᱟ, ᱥᱤᱭᱳᱜ ᱜᱟᱱᱚᱜ ᱠᱟᱱ ᱜᱮ, ᱵᱟᱵᱚᱱ ᱱᱟᱣᱟᱭᱟ᱾" ᱟᱨᱚ ᱡᱩᱫᱤ ᱥᱟᱹᱨᱤᱜᱮ ᱩᱱᱤ ᱚᱱᱠᱟ ᱛᱚᱨᱚᱯ ᱥᱤᱱᱤ ᱠᱮᱫᱟᱭ, ᱵᱟᱹᱲᱤᱡ ᱠᱮᱫᱟᱭ, ᱛᱟᱦᱞᱮ ᱠᱷᱟᱱ ᱦᱚᱲ ᱠᱚ ᱞᱟᱹᱭᱟ, "ᱵᱟᱝ, ᱱᱚᱣᱟ ᱱᱟᱝᱞᱮ ᱫᱚ ᱥᱤᱭᱳᱜ ᱵᱟᱭ ᱜᱟᱱᱚᱜ ᱠᱟᱱᱟ, ᱱᱚᱣᱟ ᱱᱟᱝᱞᱮ ᱵᱚᱲᱚ ᱵᱷᱟᱹᱭᱞᱩ ᱜᱮᱭᱟ, ᱫᱮ ᱟᱵᱚ ᱱᱟᱣᱟ ᱱᱟᱝᱞᱮ᱾" ᱛᱟᱦᱞᱮ ᱢᱟᱹᱡᱷᱤ ᱡᱚᱛᱚ ᱥᱟᱵ ᱠᱟᱛᱮ ᱢᱟᱹᱡᱷᱤ ᱠᱚ ᱱᱤᱨᱵᱟᱪᱚᱱᱮᱭᱟ᱾ ᱚᱸᱰᱮ ᱡᱚᱦᱟᱨ ᱠᱟᱛᱮ ᱠᱚ ᱢᱮᱱᱟ ᱡᱮ, "ᱦᱮ ᱜᱚᱸᱥᱟᱭ ᱢᱟᱨᱟᱝ ᱵᱩᱨᱩ, ᱦᱮ ᱜᱚᱸᱥᱟᱭ ᱡᱟᱦᱮᱨ ᱮᱨᱟ, ᱦᱮ ᱜᱚᱸᱥᱟᱭ ᱫᱷᱚᱨᱚᱢ, ᱢᱚᱬᱮ ᱠᱚ ᱛᱩᱨᱩᱭ ᱠᱚ, ᱱᱚᱜᱼᱚᱭ ᱟᱯᱮ ᱴᱷᱮᱱ ᱛᱮᱦᱮᱧ ᱫᱤᱥᱚᱢ ᱢᱟ ᱚᱱᱛᱚᱱᱟᱜ ᱡᱟᱦᱟᱸ ᱠᱟᱛᱷᱟᱭ ᱞᱟᱹᱭᱟ, ᱱᱚᱜᱼᱚᱭ ᱡᱮ ᱫᱮᱥ ᱛᱟᱞᱟ ᱱᱚᱣᱟ ᱤᱭᱟᱹᱨᱮ ᱡᱚᱛᱚ ᱦᱚᱲᱛᱮ ᱤᱧ ᱡᱟᱦᱟᱸ ᱫᱟᱲᱮ ᱠᱚ ᱮᱢᱟᱫᱤᱧ, ᱱᱚᱣᱟᱧ ᱯᱟᱞᱟᱣ ᱫᱟᱲᱮᱭᱟᱜ ᱢᱟ ᱴᱷᱟᱹᱠᱩᱨ, ᱟᱞᱚᱧ ᱛᱚᱨᱚᱯ ᱥᱤᱱᱤ ᱢᱟ᱾" ᱱᱚᱣᱟ ᱠᱟᱛᱮ ᱢᱟᱹᱡᱷᱤ ᱵᱮᱨᱮᱫᱚᱜ ᱠᱟᱱᱟ, ᱱᱤᱨᱵᱟᱪᱚᱱ ᱦᱩᱭᱩᱜ ᱠᱟᱱᱟ᱾ ᱱᱩᱭ ᱢᱟᱹᱡᱷᱤ ᱠᱚ ᱥᱟᱜᱟᱲ ᱤᱫᱤᱭᱮ, ᱜᱟᱹᱲᱤ ᱠᱚ ᱥᱟᱜᱟᱲ ᱤᱫᱤᱭᱮᱫᱟ, ᱱᱩᱭ ᱠᱚ ᱤᱫᱤᱭᱮ ᱠᱟᱱᱟ, ᱱᱟᱭᱠᱮ, ᱱᱟᱣᱟ ᱠᱟᱛᱮ ᱡᱟᱸᱜᱟ ᱫᱟᱜᱮ ᱠᱟᱱᱟ ᱠᱚ ᱱᱟᱭᱠᱮᱭᱟᱜ ᱪᱷᱟᱴᱠᱟ ᱨᱮ᱾ ᱱᱟᱭᱠᱮ ᱠᱚ ᱡᱟᱸᱜᱟ ᱫᱟᱜᱮ, ᱱᱟᱣᱟ ᱡᱟᱦᱟᱸ ᱢᱟᱹᱡᱷᱤ ᱱᱩᱠᱩ ᱡᱟᱸᱜᱟ ᱫᱟᱜ ᱨᱩᱣᱟᱹᱲ ᱠᱟᱛᱮ ᱥᱩᱱᱩᱢ ᱠᱚ ᱚᱡᱚᱜ, ᱜᱚᱰ ᱡᱚᱦᱟᱨ ᱟᱠᱚ ᱠᱚ, ᱟᱫᱮᱨ ᱠᱚᱣᱟ ᱠᱚ, ᱞᱚᱴᱟ ᱫᱟᱜ ᱠᱚ ᱵᱟᱹᱭᱥᱟᱹᱣᱟ᱾ ᱛᱟᱦᱞᱮ ᱱᱩᱭ ᱢᱟᱹᱡᱷᱤ ᱡᱩᱫᱤ ᱢᱤᱫᱴᱟᱝ ᱵᱤᱪᱟᱹᱨ ᱨᱮ ᱜᱟᱞᱢᱟᱨᱟᱣ ᱫᱩᱲᱩᱵ ᱠᱟᱛᱮ ᱛᱚᱨᱚᱯ ᱥᱤᱱᱤᱭᱟᱭ, ᱥᱟᱹᱨᱤ ᱠᱟᱛᱷᱟ ᱵᱟᱭ ᱢᱮᱱᱟ, ᱢᱟᱹᱡᱷᱤ ᱛᱷᱟᱱ ᱨᱮ ᱫᱩᱲᱩᱵ ᱠᱟᱛᱮ ᱟᱡ ᱛᱚᱨᱚᱯ ᱥᱤᱱᱤᱭᱟᱭ, ᱛᱟᱦᱞᱮ ᱚᱱᱟ ᱢᱟᱹᱡᱷᱤ ᱥᱤᱥᱴᱮᱢ ᱛᱟᱦᱮᱱᱟ? ᱵᱟᱝ ᱛᱟᱦᱮᱱᱟ᱾ ᱧᱩᱛᱩᱢ ᱞᱮᱠᱟ ᱛᱟᱦᱮᱱᱟ, ᱠᱟᱡᱮ ᱨᱮᱫᱚ ᱵᱟᱝ ᱛᱟᱦᱮᱱᱟ᱾ ᱱᱚᱣᱟ ᱛᱚᱨᱚᱯ ᱥᱤᱱᱤ ᱨᱮᱱᱟᱜ ᱠᱟᱛᱷᱟ ᱢᱮᱱᱟᱜ ᱠᱷᱟᱹᱛᱤᱨ ᱛᱮ ᱛᱮᱦᱮᱧ ᱢᱤᱫᱴᱟᱝ ᱚᱲᱟᱜ ᱚᱲᱟᱜ ᱠᱚ ᱢᱟᱹᱡᱷᱤ ᱠᱟᱱᱟ᱾ ᱟᱨ ᱢᱟᱹᱡᱷᱤᱭᱟᱜ ᱱᱚᱣᱟ ᱵᱷᱟᱹᱜᱤ ᱠᱟᱛᱷᱟ ᱨᱮ ᱢᱟᱹᱡᱷᱤ ᱦᱚᱭᱛᱳ ᱱᱤᱨᱚᱯᱮᱠᱠᱷᱚ ᱨᱚᱲ ᱠᱮᱫ ᱠᱷᱟᱱ ᱡᱟᱦᱟᱸᱭ ᱵᱟᱭ ᱯᱚᱠᱠᱷᱚ ᱞᱮᱫᱮ, ᱩᱱᱤ ᱞᱟᱹᱭ ᱫᱟᱭ, "ᱛᱚ ᱛᱟᱦᱞᱮ ᱤᱧ ᱫᱚ ᱵᱟᱹᱧ ᱛᱟᱦᱮᱱᱟ ᱟᱢ ᱥᱚᱸᱜᱮ᱾" ᱱᱚᱣᱟ ᱫᱚ ᱟᱵᱚ ᱫᱷᱚᱨᱚᱢ ᱨᱮᱱᱟᱜ ᱫᱚᱦᱟᱭ ᱮᱢ ᱠᱟᱛᱮ, ᱫᱷᱚᱨᱚᱢ ᱨᱮᱱᱟᱜ ᱱᱚᱣᱟ ᱠᱟᱛᱷᱟ ᱨᱮ, ᱱᱚᱣᱟ ᱠᱟᱛᱷᱟ ᱵᱟᱵᱚᱱ ᱜᱚᱞᱛᱤ ᱦᱚᱪᱚᱣᱟᱜᱼᱟ᱾ ᱢᱟᱹᱡᱷᱤ ᱯᱟᱴᱟ ᱫᱚ ᱟᱹᱰᱤ ᱢᱟᱨᱟᱝ ᱯᱟᱴᱟ ᱠᱟᱱᱟ᱾ ᱢᱟᱹᱡᱷᱤ ᱫᱚ ᱥᱚᱭᱚᱝ ᱴᱷᱟᱹᱠᱩᱨ ᱜᱮ ᱢᱟᱹᱡᱷᱤ ᱛᱟᱦᱮᱸ ᱠᱟᱱᱟ᱾ ᱥᱮᱨᱢᱟ ᱯᱚᱨᱮ ᱡᱟᱦᱟᱸ ᱪᱟᱹᱣᱲᱤᱭᱟ ᱢᱮᱞᱟ ᱢᱮᱱᱟᱜ ᱫᱚ, ᱡᱚᱢᱥᱤᱢ ᱵᱤᱱᱛᱤ ᱨᱮᱱᱟᱜ ᱢᱩᱞ ᱠᱮᱱᱫᱨᱚ ᱨᱮ ᱢᱮᱱᱟᱜ ᱫᱚ, ᱱᱚᱣᱟ ᱫᱚ ᱴᱷᱟᱹᱠᱩᱨ ᱜᱮ ᱢᱟᱹᱡᱷᱤ ᱦᱟᱲᱟᱢ ᱠᱟᱱᱟᱭ᱾ ᱢᱚᱧᱪᱚᱯᱩᱨᱤ ᱨᱮ ᱢᱤᱫᱴᱟᱝ ᱡᱚᱱᱚᱯᱚᱫ ᱢᱟᱱᱮ ᱢᱤᱫᱴᱟᱝ ᱢᱤᱫᱴᱟᱝ ᱪᱟᱹᱣᱲᱤᱭᱟ ᱢᱮᱞᱟ ᱠᱟᱱᱟ, ᱫᱮᱵ ᱥᱚᱵᱷᱟ ᱠᱟᱱᱟ᱾ ᱱᱚᱣᱟ ᱫᱮᱵ ᱥᱚᱵᱷᱟ ᱨᱮ ᱮᱱᱦᱤᱞᱳᱜ ᱢᱟᱹᱡᱷᱤ ᱦᱟᱲᱟᱢ ᱦᱩᱭᱩᱜ ᱠᱟᱱᱟᱭ ᱴᱷᱟᱹᱠᱩᱨ, ᱜᱚᱰᱮᱛ ᱦᱩᱭᱩᱜ ᱠᱟᱱᱟᱭ ᱞᱤᱴᱟᱹ ᱜᱚᱸᱥᱟᱭ᱾ ᱛᱮᱦᱮᱧ ᱡᱟᱦᱟᱸ ᱞᱤᱴᱟᱹ ᱨᱮᱱᱟᱜ ᱯᱟᱴᱟ ᱢᱮᱱᱟᱜ ᱫᱚ ᱟᱹᱛᱩ ᱨᱮ, ᱚᱱᱟ ᱫᱚ ᱜᱚᱰᱮᱛ ᱯᱟᱴᱟ ᱫᱚ ᱞᱤᱴᱟᱹ ᱜᱚᱸᱥᱟᱭᱟᱜ ᱠᱟᱱᱟ᱾ ᱩᱱᱤ ᱜᱚᱰᱮᱛ ᱡᱩᱫᱤ ᱵᱩᱞ ᱵᱷᱩᱛᱲᱟᱹᱝ ᱠᱟᱛᱮ ᱢᱤᱫᱴᱟᱝ ᱵᱟᱹᱲᱤᱡ ᱠᱟᱛᱷᱟᱭ ᱚᱨᱥᱚᱝᱟᱭ ᱠᱟᱹᱢᱤᱭᱟ, ᱥᱚᱢᱟᱡᱽ ᱛᱟᱦᱮᱱᱟ? ᱫᱷᱚᱨᱚᱢ ᱨᱮᱱᱟᱜ ᱯᱟᱯ ᱵᱚᱞᱚᱭᱮᱱᱟ, ᱟᱵᱚ ᱪᱷᱤᱭᱟᱹ ᱵᱤᱭᱟᱹᱭᱮᱱᱟ ᱵᱚᱱ᱾ ᱦᱮᱸ? ᱱᱩᱠᱩ ᱫᱚ ᱡᱟᱦᱟᱱᱟᱜ ᱢᱤᱫᱴᱟᱝ ᱡᱮᱠᱳᱱᱳ ᱠᱟᱹᱢᱤ ᱨᱮ ᱟᱢ ᱥᱮᱱ ᱮᱱᱟᱢ, ᱜᱟᱞ ᱠᱮᱫᱮᱭᱟᱢ, ᱧᱮᱞ ᱫᱟᱢ ᱱᱤᱨᱚᱯᱮᱠᱠᱷᱚ ᱵᱷᱟᱵᱽᱛᱮ ᱜᱚᱰᱮᱛ ᱫᱚ ᱞᱤᱴᱟᱹ ᱫᱚ ᱮᱢᱚᱱ ᱥᱟᱦᱟᱣ ᱫᱟᱦᱟᱣ ᱦᱚᱲ ᱠᱟᱱᱟᱭ, ᱡᱚᱛᱚ ᱜᱮ ᱥᱟᱦᱟᱣᱟᱭ, ᱞᱤᱴᱟᱹ ᱜᱚᱸᱥᱟᱭ ᱞᱮᱠᱟᱜᱮ ᱱᱩᱭ ᱫᱚ ᱛᱟᱦᱮᱱ ᱦᱩᱭᱩᱜ ᱛᱟᱭᱟ᱾ ᱢᱟᱹᱡᱷᱤ ᱫᱚ ᱵᱟᱵᱟ ᱠᱚ ᱢᱮᱛᱟᱭᱟ, ᱱᱩᱭ ᱫᱚ ᱡᱷᱚᱛᱚ ᱦᱚᱲ ᱨᱮᱱ ᱵᱟᱵᱟ ᱠᱟᱱᱟᱭ᱾ ᱠᱚᱲᱟ ᱜᱤᱫᱽᱨᱟᱹ ᱦᱚᱸ ᱵᱟᱵᱟ ᱠᱚ ᱢᱮᱛᱟᱭᱟ, ᱢᱟᱹᱡᱷᱤ ᱵᱟᱵᱟ᱾ ᱡᱚᱦᱟᱨᱟᱭᱟ ᱠᱚ᱾ ᱢᱟᱹᱡᱷᱤ ᱫᱚ ᱦᱚᱲ ᱵᱟᱭ ᱡᱚᱦᱟᱨ ᱟᱠᱚᱣᱟ᱾ ᱢᱟᱹᱡᱷᱤ ᱯᱟᱴ ᱨᱮ ᱡᱟᱦᱟᱸᱭ ᱛᱟᱦᱮᱱ, ᱩᱱᱤ ᱫᱚ ᱡᱚᱦᱟᱨᱟᱭ ᱦᱩᱭᱩᱜᱼᱟ᱾ ᱛᱟᱛᱮ ᱜᱤᱫᱽᱨᱟᱹ ᱦᱩᱭᱩᱜᱼᱟ, ᱡᱟᱦᱟᱸᱭ ᱦᱩᱭᱩᱜᱼᱟ, ᱢᱟᱹᱡᱷᱤ ᱡᱚᱠᱷᱚᱱ ᱢᱟᱹᱡᱷᱤ ᱯᱟᱴ ᱨᱮ ᱪᱟᱞᱟᱣ ᱦᱩᱭᱩᱜ ᱛᱟᱢᱟ, ᱛᱟᱦᱞᱮ ᱡᱚᱛᱚ ᱛᱮᱠᱚ ᱡᱚᱦᱟᱨᱟᱭᱟ᱾ ᱡᱟᱦᱟᱸᱭ ᱵᱟᱝ ᱡᱚᱦᱟᱨ ᱜᱟᱱᱚᱜ, ᱟᱞᱚᱯᱮ ᱡᱚᱦᱟᱨᱟ, ᱫᱚᱨᱠᱟᱨ ᱵᱟᱹᱱᱩᱜᱼᱟ᱾ ᱠᱤᱱᱛᱩ ᱢᱟᱹᱡᱷᱤ ᱫᱚ ᱵᱟᱭ ᱡᱚᱦᱟᱨᱟ᱾ ᱩᱱ ᱢᱟᱨᱟᱝᱤᱡ ᱠᱟᱱᱟᱭ, ᱴᱷᱟᱹᱠᱩᱨ ᱠᱟᱱᱟᱭ ᱥᱚᱭᱚᱝ᱾ ᱩᱱᱤ ᱢᱟᱹᱡᱷᱤ ᱛᱷᱟᱱ ᱨᱮ ᱡᱚᱠᱷᱚᱱᱮ ᱫᱩᱲᱩᱵ ᱠᱟᱛᱮ ᱵᱤᱪᱟᱹᱨᱟᱭ, ᱱᱩᱭ ᱟᱡ ᱵᱩᱡᱟ, ᱤᱧ ᱫᱚ ᱦᱟᱱᱮ ᱪᱟᱹᱣᱲᱤᱭᱟᱹ ᱢᱮᱞᱟ ᱨᱮ ᱢᱤᱱᱟᱹᱧᱟ᱾ ᱱᱚᱣᱟ ᱠᱚᱱᱥᱮᱯᱴ ᱛᱮ ᱫᱚᱦᱚ ᱦᱩᱭᱩᱜᱼᱟ, ᱵᱟᱠᱷᱟᱱ ᱩᱱᱤ ᱪᱤᱠᱟᱹᱛᱮ ᱵᱩᱡᱟ? ᱱᱚᱣᱟ ᱠᱟᱛᱮ ᱡᱚᱠᱷᱚᱱ ᱵᱩᱡᱟ, ᱤᱧ ᱵᱟᱹᱧ ᱛᱚᱨᱚᱯ ᱥᱤᱱᱤᱭᱟ, ᱵᱟᱹᱧ, ᱱᱚᱣᱟ ᱫᱚ ᱯᱟᱯ ᱠᱟᱹᱢᱤ ᱠᱟᱱᱟ᱾ ᱵᱟᱨ ᱵᱚᱭᱦᱟ ᱠᱤᱱ ᱠᱷᱟᱹᱯᱟᱹᱨᱤᱜ ᱠᱟᱱᱟ, ᱱᱚᱣᱟ ᱠᱷᱟᱹᱯᱟᱹᱨᱤ ᱩᱥᱠᱩᱨ ᱮᱫᱟᱭ, ᱯᱟᱯ ᱵᱚᱞᱚᱭᱮᱱᱟ, ᱱᱤᱨᱚᱯᱮᱠᱠᱷᱚ ᱠᱟᱛᱷᱟ ᱵᱟᱭ ᱞᱟᱹᱭ ᱞᱮᱫᱟ᱾ ᱱᱚᱣᱟ ᱠᱟᱛᱷᱟ ᱞᱟᱹᱭ ᱩᱱ ᱨᱮᱜᱮ ᱟᱵᱚ ᱢᱟᱹᱡᱷᱤᱭᱟᱜ ᱣᱟᱨᱠᱥᱚᱯ ᱦᱩᱭ ᱫᱚᱨᱠᱟᱨ᱾ ᱚᱠᱚᱭ ᱠᱟᱱᱟᱭ ᱢᱟᱹᱡᱷᱤ? ᱢᱟᱹᱡᱷᱤᱭᱟᱜ ᱪᱮᱫ ᱠᱟᱹᱢᱤ ᱦᱚᱨᱟ ᱠᱟᱱᱟ? ᱚᱠᱚᱭ ᱠᱟᱱᱟᱭ ᱞᱤᱴᱟᱹ? ᱚᱠᱚᱭ ᱱᱚᱣᱟ ᱠᱟᱛᱷᱟᱭ ᱞᱟᱹᱭ ᱞᱮᱫᱟ? ᱟᱵᱚᱣᱟᱜ ᱡᱚᱢᱥᱤᱢ ᱵᱤᱱᱛᱤ ᱪᱮᱫ ᱠᱟᱛᱷᱟᱭ ᱞᱟᱹᱭᱫᱟ? ᱚᱱᱟ ᱩᱨᱛᱷᱚ ᱯᱷᱚᱞᱳ ᱟᱯ ᱠᱟᱛᱮ ᱥᱳᱥᱟᱭᱴᱤ ᱪᱟᱞᱟᱣ ᱞᱮᱱᱛᱮ ᱩᱱᱫᱤᱱ ᱫᱚ ᱱᱟᱯᱟᱭ ᱜᱮ ᱛᱟᱦᱮᱸ ᱠᱟᱱᱟ᱾ ᱱᱤᱛᱚᱜ ᱱᱚᱣᱟ ᱠᱟᱛᱷᱟ ᱵᱮᱸᱜᱟᱲ ᱠᱚᱪᱟᱭᱮᱱ ᱠᱷᱟᱹᱛᱤᱨ ᱛᱮ, ᱱᱚᱣᱟ ᱠᱟᱛᱷᱟ ᱯᱷᱚᱞᱳ ᱟᱯ ᱵᱟᱭ ᱧᱟᱢ ᱞᱮᱫ ᱠᱷᱟᱹᱛᱤᱨ ᱛᱮ, ᱟᱫᱚ ᱡᱩᱫᱤ ᱟᱞᱚ ᱟᱹᱬᱤᱡᱚᱜᱼᱟ, ᱧᱩᱛ ᱢᱟ ᱟᱡ ᱛᱮᱜᱮ ᱦᱤᱡᱩᱜ᱾ ᱢᱟᱨᱥᱟᱞ ᱫᱚ ᱱᱚᱣᱟ ᱜᱟᱞᱚᱪ ᱛᱟᱞᱟᱛᱮ, ᱱᱚᱣᱟ ᱠᱚᱨᱮᱱᱟᱜ ᱠᱟᱹᱢᱤ ᱛᱟᱞᱟᱛᱮ ᱱᱚᱣᱟ ᱢᱟᱨᱥᱟᱞ ᱫᱚ ᱡᱩᱞ ᱫᱚᱦᱚ ᱠᱟᱜ ᱦᱩᱭᱩᱜᱼᱟ, ᱛᱟᱦᱞᱮ ᱧᱩᱛᱮ ᱫᱟᱹᱲᱟ᱾ ᱟᱨ ᱢᱟᱨᱥᱟᱞ ᱡᱩᱫᱤ ᱵᱟᱹᱛᱤ ᱟᱹᱬᱤᱡ ᱮᱱᱟ, ᱧᱩᱛ ᱫᱚ ᱡᱩᱞ ᱫᱚ ᱵᱟᱝ ᱦᱩᱭᱩᱜᱼᱟ, ᱧᱩᱛ ᱫᱚ ᱟᱡ ᱛᱮᱜᱮ ᱦᱤᱡᱩᱜᱼᱟ᱾ ᱱᱚᱜᱼᱚ ᱱᱚᱣᱟ ᱡᱟᱦᱟᱸ ᱣᱟᱨᱠᱥᱚᱯ ᱠᱟᱱᱟ, ᱟᱵᱚ ᱡᱟᱦᱮᱨ ᱠᱮᱱᱫᱨᱤᱠ ᱥᱚᱵᱷᱚᱛᱟ, ᱱᱚᱣᱟ ᱟᱵᱚᱣᱟᱜ ᱢᱤᱫᱴᱟᱝ ᱵᱟᱹᱛᱤ ᱠᱟᱱᱟ, ᱡᱟᱞ᱾ ᱢᱤᱫᱴᱟᱝ ᱟᱹᱛᱩ ᱨᱮᱱ ᱦᱚᱲ ᱵᱟᱹᱲᱤᱡ ᱚᱨᱥᱚᱝ ᱨᱮ ᱵᱟᱠᱚ ᱛᱟᱦᱮᱱᱟ᱾ ᱢᱤᱫᱴᱟᱝ ᱡᱳᱣᱛᱷᱚ ᱯᱷᱮᱢᱤᱞᱤ ᱵᱟᱨᱟᱠ, ᱢᱤᱫᱴᱟᱝ ᱟᱹᱛᱩ ᱨᱮᱱ ᱢᱟᱹᱡᱷᱤ ᱵᱮᱵᱚᱥᱛᱷᱟ ᱛᱟᱦᱮᱱᱟ᱾ ᱱᱚᱜᱼᱚ ᱱᱟ ᱢᱟᱹᱡᱷᱤ ᱵᱮᱵᱚᱥᱛᱷᱟ ᱛᱮᱜᱮ ᱥᱤᱫᱩ ᱠᱟᱹᱱᱦᱩ ᱦᱩᱞ ᱞᱮᱫᱟ ᱠᱤᱱ᱾ ᱥᱤᱫᱩ ᱠᱟᱹᱱᱦᱩ ᱪᱟᱸᱫᱽ ᱵᱷᱟᱭᱨᱳ ᱢᱟᱹᱡᱷᱤ ᱦᱟᱲᱟᱢᱟᱜ ᱢᱟᱹᱡᱷᱤ ᱛᱷᱟᱱ ᱨᱮ ᱜᱟᱞᱚᱪ ᱛᱟᱞᱟᱛᱮ, ᱡᱟᱦᱮᱨ ᱛᱷᱟᱱ ᱨᱮ ᱠᱤᱨᱤᱭᱟᱹ ᱟᱛᱟᱝ ᱛᱟᱞᱟᱛᱮ ᱥᱟᱹᱨᱤ ᱫᱷᱚᱨᱚᱢ ᱨᱮᱱᱟᱜ ᱥᱟᱨᱡᱚᱢ ᱜᱤᱨᱟᱹ ᱟᱥᱮᱱ ᱞᱮᱱᱟ᱾ ᱱᱚᱣᱟ ᱥᱟᱨᱡᱚᱢ ᱜᱤᱨᱟᱹ ᱫᱚ ᱮᱴᱟᱜ ᱫᱷᱚᱨᱚᱢ ᱨᱮᱱᱟᱜ ᱫᱚ ᱵᱟᱝ ᱠᱟᱱᱟ᱾ ᱱᱚᱣᱟ ᱵᱟᱝ ᱠᱟᱱᱟ ᱥᱟᱨᱱᱟ ᱫᱷᱚᱨᱚᱢ ᱨᱮᱱᱟᱜ, ᱵᱟᱝ ᱠᱟᱱᱟ ᱦᱤᱱᱫᱩ ᱫᱷᱚᱨᱚᱢ ᱨᱮᱱᱟᱜ, ᱵᱟᱝ ᱠᱟᱱᱟ ᱟᱹᱫᱤᱵᱟᱹᱥᱤ ᱫᱷᱚᱨᱚᱢ ᱵᱚᱞᱮ ᱠᱳᱱᱳ ᱠᱟᱛᱷᱟ ᱵᱟᱝ ᱦᱩᱭᱩᱜᱼᱟ᱾ ᱛᱟᱦᱚᱞᱮ ᱛᱚ ᱵᱷᱟᱨᱚᱛᱤᱭᱚ ᱫᱷᱚᱨᱚᱢ ᱞᱟᱹᱭ ᱞᱮᱠᱷᱟᱱ ᱟᱨᱚ ᱢᱟᱨᱟᱝ ᱠᱚᱜᱼᱟ᱾ ᱱᱩᱠᱩ ᱛᱩᱨᱩᱭ ᱜᱚᱴᱟᱝ ᱫᱷᱚᱨᱚᱢ, ᱱᱩᱠᱩ ᱫᱚ ᱦᱤᱱᱫᱩ ᱯᱷᱨᱮᱠᱥᱚᱱ ᱠᱟᱱ ᱜᱮᱭᱟ ᱠᱚ ᱛᱚ, ᱪᱤᱠᱟᱹᱛᱮ ᱦᱩᱭᱱᱟ? ᱦᱤᱱᱫᱩ ᱫᱷᱚᱨᱚᱢ, ᱥᱤᱠᱷ ᱫᱷᱚᱨᱚᱢ, ᱵᱳᱫᱽᱫᱷᱚ ᱫᱷᱚᱨᱚᱢ, ᱡᱚᱭᱱᱚ ᱫᱷᱚᱨᱚᱢ ᱫᱚ ᱦᱤᱱᱫᱩ ᱫᱷᱚᱨᱚᱢ ᱨᱮᱱᱟᱜ ᱜᱮ ᱯᱷᱨᱮᱠᱥᱚᱱ ᱠᱟᱱᱟ᱾ ᱛᱟᱦᱚᱞᱮ ᱱᱩᱠᱩ ᱟᱵᱚ ᱚᱱᱟ ᱫᱷᱚᱨᱚᱢ ᱫᱚ ᱵᱟᱝ ᱠᱟᱱᱟ᱾ ᱱᱚᱣᱟ ᱥᱟᱨᱡᱚᱢ ᱜᱤᱨᱟᱹ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱡᱟᱦᱟᱸ ᱢᱟᱹᱡᱷᱤ ᱥᱤᱥᱴᱮᱢ ᱠᱟᱱ ᱫᱚ, ᱡᱟᱦᱟᱸ ᱫᱚ ᱯᱚᱧᱪᱟᱭᱮᱛ ᱥᱤᱥᱴᱮᱢ ᱨᱮ ᱵᱚᱞᱚ ᱟᱠᱟᱱ ᱫᱚ, ᱯᱚᱧᱪᱚᱡᱚᱱ ᱨᱮᱱᱟᱜ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱢᱚᱬᱮ ᱜᱚᱴᱟᱝ ᱠᱟᱛᱷᱟ ᱦᱮᱡ ᱮᱱᱟ᱾ ᱪᱤᱠᱟᱹᱛᱮ? ᱟᱥᱚᱞᱮ ᱟᱵᱚᱣᱟᱜ ᱦᱚᱲᱢᱚ ᱢᱤᱫᱴᱟᱝ ᱢᱟᱹᱡᱷᱤ ᱥᱤᱥᱴᱮᱢ ᱨᱮᱱ ᱟᱫᱷᱟᱨ ᱠᱟᱱᱟ᱾ ᱱᱚᱣᱟ ᱨᱮ ᱯᱚᱧᱪᱚ ᱤᱱᱫᱨᱤᱭᱚ ᱢᱮᱱᱟᱜ ᱠᱚᱣᱟ᱾ ᱪᱚᱠᱠᱷᱩ, ᱠᱚᱨᱱᱚ, ᱱᱟᱥᱤᱠᱟ, ᱡᱤᱦᱽᱵᱟ, ᱛᱚᱠ, ᱱᱩᱠᱩ ᱡᱮ ᱯᱚᱧᱪᱚ ᱤᱱᱫᱨᱤᱭᱚ, ᱱᱚᱣᱟ ᱢᱟᱹᱱᱢᱤ ᱠᱚ ᱯᱚᱨᱤᱪᱟᱞᱚᱱᱟᱭ ᱠᱟᱱᱟ᱾ ᱚᱱᱟ ᱯᱚᱧᱪᱟᱭᱮᱛ ᱥᱤᱥᱴᱮᱢ ᱟᱵᱚ ᱫᱚ ᱢᱚᱬᱮ ᱠᱚ ᱛᱩᱨᱩᱭ ᱠᱚ ᱴᱷᱮᱱ ᱠᱷᱚᱱ ᱦᱮᱡ ᱟᱠᱟᱱᱟ᱾ ᱮᱭᱟᱭ ᱡᱚᱱ ᱵᱟᱝ ᱠᱚ ᱦᱩᱭ ᱞᱮᱱᱟ ᱪᱮᱫᱟᱜ? ᱟᱨᱦᱚᱸ ᱠᱚ ᱯᱚᱫ ᱦᱚᱭᱛᱳ ᱦᱩᱭ ᱠᱚᱜᱼᱟ ᱛᱚ᱾ ᱱᱚᱣᱟ ᱠᱟᱛᱷᱟ ᱠᱷᱚᱱᱟᱜ ᱦᱩᱭ ᱫᱟᱲᱮᱭᱟᱜᱼᱟ, ᱦᱤᱱᱫᱩ ᱠᱚᱣᱟᱜ ᱡᱟᱦᱟᱸ ᱵᱷᱟᱨᱚᱛ ᱵᱚᱨᱥᱚ ᱨᱮᱱᱟᱜ ᱯᱚᱧᱪᱟᱭᱮᱛ ᱥᱤᱥᱴᱮᱢ ᱱᱚᱰᱮ ᱠᱷᱚᱱ ᱦᱮᱡ ᱟᱠᱟᱱᱟ᱾ ᱵᱷᱟᱨᱚᱛ ᱵᱚᱨᱥᱚ ᱨᱮᱱᱟᱜ ᱡᱟᱦᱟᱸ ᱢᱩᱞ ᱟᱫᱚᱨᱥᱚ ᱠᱟᱱᱟ, ᱥᱚᱛᱭᱚᱢᱮᱵ ᱡᱚᱭᱚᱛᱮ᱾ ᱯᱨᱚᱛᱛᱮᱠᱴᱤ ᱴᱟᱠᱟ ᱨᱮ ᱚᱥᱳᱠ ᱥᱛᱚᱢᱵᱷᱚ ᱞᱟᱛᱟᱨ ᱨᱮ ᱚᱞ ᱢᱮᱱᱟᱜ, ᱧᱮᱞ ᱯᱮ, ᱥᱚᱛᱭᱚᱢᱮᱵ ᱡᱚᱭᱚᱛᱮ᱾ ᱱᱚᱜᱼᱚ ᱱᱟ ᱨᱮᱱᱟᱜ ᱟᱫᱚᱨᱥᱚ ᱨᱮᱱ ᱢᱩᱞ ᱦᱚᱲ ᱠᱟᱱᱟ ᱵᱚᱱ ᱟᱵᱚ ᱥᱟᱹᱨᱤ ᱫᱷᱚᱨᱚᱢ ᱨᱮᱱ ᱦᱚᱲ᱾ ᱛᱮᱦᱮᱧ ᱟᱵᱚᱣᱟᱜ ᱱᱚᱣᱟ ᱢᱟᱱᱟᱣ ᱜᱩᱱᱟᱹᱣ ᱵᱟᱝ ᱛᱟᱞᱟᱛᱮ, ᱱᱚᱣᱟ ᱠᱟᱛᱷᱟ ᱵᱟᱝ ᱜᱟᱞᱚᱪ ᱛᱟᱞᱟᱛᱮ, ᱟᱵᱚᱣᱟᱜ ᱱᱚᱣᱟ ᱚᱨᱥᱚᱝ ᱢᱚᱧᱪᱚᱯᱩᱨᱤ ᱨᱮ ᱢᱟᱹᱱᱢᱤ ᱴᱷᱮᱱ ᱵᱟᱝ ᱥᱮᱴᱮᱨ ᱛᱟᱞᱟᱛᱮ ᱟᱵᱚᱨᱮᱱ ᱦᱚᱲ ᱜᱮ ᱟᱵᱚ ᱱᱚᱣᱟ ᱫᱷᱚᱨᱚᱢ ᱠᱷᱚᱱᱟᱜ ᱢᱚᱪᱟ ᱠᱚ ᱟᱹᱪᱩᱨ ᱠᱟᱫᱟ᱾ ᱱᱤᱛᱚᱜ ᱢᱚᱪᱟ ᱟᱹᱪᱩᱨ ᱠᱟᱛᱮ ᱟᱵᱚ ᱵᱟᱵᱚᱱ ᱵᱟᱧᱪᱟᱜᱼᱟ᱾ ᱮᱠᱢᱟᱛᱨᱚ ᱟᱵᱚ ᱥᱟᱱᱛᱟᱲ ᱡᱟᱹᱛᱤ ᱜᱮ ᱮᱱᱦᱚᱸ ᱫᱷᱚᱨᱚᱢ ᱛᱮ ᱠᱤᱪᱷᱩ ᱥᱟᱵ ᱫᱚᱦᱚ ᱢᱮᱱᱟᱜ ᱵᱚᱱ ᱠᱷᱟᱹᱛᱤᱨ ᱛᱮ ᱱᱤᱛᱚᱜ ᱦᱚᱸ ᱫᱷᱟᱹᱨᱛᱤᱯᱩᱨᱤ ᱨᱮ, ᱵᱷᱟᱨᱚᱛᱵᱚᱨᱥᱚ ᱨᱮ ᱟᱵᱚ ᱥᱟᱱᱛᱟᱲ ᱡᱟᱹᱛᱤ ᱜᱮ ᱪᱮᱢᱯᱤᱭᱟᱱ ᱯᱷᱳᱨᱥ ᱠᱟᱱᱟ ᱵᱚᱱ᱾ ᱟᱵᱚ ᱱᱚᱣᱟ ᱥᱟᱹᱨᱤ ᱫᱷᱚᱨᱚᱢ ᱨᱮᱱᱟᱜ ᱫᱟᱲᱮ ᱛᱮᱜᱮ ᱟᱵᱚ ᱵᱷᱟᱨᱚᱛ ᱵᱚᱨᱥᱚ ᱨᱮᱱᱟᱜ ᱚᱥᱴᱚᱢ ᱛᱚᱯᱚᱥᱤᱞᱤ ᱨᱮ ᱥᱟᱱᱛᱟᱲᱤ ᱯᱟᱹᱨᱥᱤ ᱵᱚᱱ ᱥᱮᱞᱮᱫ ᱦᱚᱪᱚ ᱫᱟᱲᱮ ᱠᱟᱭᱫᱟ᱾ ᱡᱟᱦᱟᱸᱭ ᱥᱟᱨᱱᱟ ᱫᱷᱚᱨᱚᱢ ᱨᱮ ᱢᱩᱸᱰᱟᱹ, ᱞᱟᱲᱠᱟ, ᱦᱳ ᱢᱮᱱᱟᱜ ᱠᱚᱫᱚ, ᱱᱩᱠᱩ ᱟᱠᱚᱣᱟᱜ ᱫᱷᱚᱨᱚᱢ ᱨᱮᱜᱮ ᱵᱟᱹᱱᱩᱜ ᱠᱚᱣᱟ᱾ ᱱᱩᱠᱩᱣᱟᱜ ᱥᱟᱨᱱᱟ ᱫᱷᱚᱨᱚᱢ ᱨᱮ ᱨᱟᱡᱽᱱᱤᱛᱤ ᱞᱟᱹᱜᱤᱫ ᱟᱵᱚᱨᱮᱱ ᱦᱚᱲ ᱵᱚᱱ ᱢᱮᱫ ᱵᱟᱝ ᱡᱟᱹᱯᱤᱫᱚᱜ ᱠᱟᱱ ᱛᱟᱵᱚᱱᱟ, ᱠᱩᱪᱩᱲ ᱵᱟᱲᱟᱭ ᱫᱟᱵᱚᱱ, ᱥᱟᱨᱱᱟ ᱟᱵᱚᱱ, ᱥᱟᱨᱱᱟ ᱟᱵᱚᱱ᱾ ᱟᱵᱚ ᱫᱚ ᱥᱟᱨᱱᱟ ᱞᱚ ᱨᱮ ᱨᱤᱞᱚ ᱡᱟ ᱜᱚᱸᱥᱟᱭ ᱠᱟᱛᱷᱟ ᱵᱟᱹᱱᱩᱜᱼᱟ᱾ ᱟᱵᱚ ᱫᱚ ᱥᱚᱛᱭᱚᱭ ᱥᱩᱱᱫᱚᱨ ᱮᱵᱚᱝ ᱡᱚᱭ ᱥᱚᱛᱭᱮᱨ ᱡᱚᱭ ᱦᱳᱠ, ᱫᱤᱠᱩ ᱠᱟᱛᱷᱟ ᱛᱮ ᱟᱹᱜᱩ ᱞᱮᱠᱷᱟᱱ ᱥᱟᱹᱨᱤᱞᱚ ᱨᱮ ᱨᱤᱞᱚ ᱡᱟ ᱜᱚᱸᱥᱟᱭ, হে ঠাকুর, তুমিই সত্যি, তোমারই জয় হোক। ᱱᱚᱣᱟ ᱠᱟᱛᱷᱟ ᱴᱨᱟᱱᱥᱞᱮᱴ ᱞᱮᱠᱷᱟᱱ ᱱᱚᱣᱟ ᱦᱤᱡᱩᱜᱼᱟ, ᱥᱟᱹᱨᱤᱞᱚ ᱨᱮ ᱨᱤᱞᱚ ᱡᱟ ᱜᱚᱸᱥᱟᱭ, ᱥᱟᱹᱨᱤᱞᱚ ᱨᱮ ᱨᱤᱞᱚ᱾ ᱱᱚᱣᱟ ᱡᱚᱢᱥᱤᱢ ᱵᱤᱱᱛᱤ ᱨᱮᱱᱟᱜ ᱡᱟᱦᱟᱸ ᱠᱟᱛᱷᱟ ᱤᱧᱟᱹᱜ ᱯᱩᱛᱷᱤ ᱯᱚᱛᱚᱵ ᱛᱮ ᱯᱨᱚᱪᱟᱨ ᱢᱮᱱᱟᱜᱼᱟ ᱡᱚᱛᱚ ᱨᱚᱠᱚᱢ ᱛᱮ᱾ ᱱᱚᱛᱮ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ ᱢᱮᱱᱟᱜᱼᱟ, 160 ᱯᱮᱡᱽ ᱨᱮᱱᱟᱜ ᱢᱮᱱᱟᱜᱼᱟ᱾ ᱥᱟᱹᱨᱤ ᱫᱷᱚᱨᱚᱢ ᱥᱮᱨᱣᱟ ᱨᱮᱱᱟᱜ ᱪᱷᱟᱹᱴᱭᱟᱹᱨ ᱟᱨ ᱥᱟᱹᱜᱩᱱ ᱵᱟᱯᱞᱟ, ᱪᱮᱫ ᱞᱮᱠᱟ ᱪᱷᱟᱹᱴᱭᱟᱹᱨ, ᱚᱠᱚᱭ ᱴᱷᱮᱱ ᱵᱚᱱ ᱪᱷᱟᱹᱴᱭᱟᱹᱨᱮᱭᱟ, ᱛᱤᱱᱟᱹᱜ ᱫᱤᱱ ᱵᱚᱱ ᱪᱷᱟᱹᱴᱭᱟᱹᱨᱮᱭᱟ, ᱚᱠᱚᱭᱟᱜ ᱪᱷᱟᱹᱴᱭᱟᱹᱨ ᱦᱩᱭ ᱞᱮᱱᱟ, ᱪᱷᱟᱹᱴᱭᱟᱹᱨ ᱵᱤᱱᱛᱤ ᱪᱮᱫ ᱮ ᱞᱟᱹᱭᱫᱟ, ᱥᱟᱹᱜᱩᱱ ᱵᱟᱯᱞᱟ ᱚᱠᱟᱨᱮ ᱦᱩᱭ ᱞᱮᱱᱟ, ᱚᱠᱚᱭ ᱱᱚᱣᱟᱭ ᱪᱟᱲᱦᱟᱣ ᱞᱮᱫᱟ, ᱚᱠᱚᱭ ᱱᱚᱣᱟ ᱦᱚᱨ ᱰᱟᱦᱟᱨ ᱵᱮᱱᱟᱣ ᱠᱟᱫᱟ, ᱱᱚᱣᱟ ᱥᱟᱹᱜᱩᱱ ᱵᱟᱯᱞᱟ ᱟᱹᱛᱤᱧ ᱦᱤᱡᱩᱜ ᱠᱟᱱᱟ, ᱚᱱᱟ ᱢᱮᱱᱟᱜᱼᱟ᱾ ᱤᱧᱟᱹᱜ ᱢᱮᱱᱟᱜᱼᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱟᱵᱽᱵᱚ ᱨᱮ ᱢᱮᱱᱟᱜᱼᱟ, ᱢᱩᱞ ᱜᱨᱚᱱᱛᱷᱚ 370 ᱯᱮᱡᱽ ᱨᱮᱱᱟᱜ᱾ ᱤᱧᱟᱹᱜ ᱢᱮᱱᱟᱜᱼᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ, ᱴᱷᱟᱹᱠᱩᱨ ᱜᱮ ᱥᱟᱹᱨᱤᱭᱟᱭ, ᱴᱷᱟᱹᱠᱩᱨ ᱜᱮ ᱥᱟᱨᱡᱚᱢ ᱠᱟᱱᱟᱭ᱾ ᱢᱩᱞ ᱨᱮᱱ ᱢᱩᱞ ᱵᱤᱥᱚᱭ ᱫᱚ ᱵᱤᱥᱛᱚᱥ ᱴᱷᱟᱹᱠᱩᱨ ᱠᱟᱱᱟᱭ᱾ ᱱᱚᱣᱟ ᱠᱟᱛᱷᱟ ᱠᱚ ᱟᱨᱚ ᱵᱟᱝᱞᱟ ᱛᱮ ᱴᱨᱟᱱᱥᱞᱮᱴ ᱠᱟᱛᱮ ᱵᱟᱝᱞᱟ ᱯᱩᱛᱷᱤ ᱱᱮᱥ ᱩᱰᱩᱠᱟᱹᱧ, ᱩᱰᱩᱠᱟᱵᱚᱱ ᱢᱚᱱᱮᱭᱮᱫᱟᱹᱧ ᱦᱟᱸᱜ ᱠᱳᱞᱠᱟᱛᱟ ᱵᱩᱠ ᱯᱷᱮᱭᱟᱨ ᱨᱮ᱾ ᱛᱟᱦᱞᱮ ᱟᱵᱚ ᱱᱚᱣᱟ ᱠᱟᱛᱷᱟ ᱵᱤᱥᱥᱚ ᱫᱚᱨᱵᱟᱨ ᱨᱮ ᱫᱤᱠᱩ ᱵᱩᱡᱽ ᱠᱚ ᱚᱱᱟ ᱨᱮᱱᱟᱜ ᱠᱟᱛᱷᱟ ᱡᱚ ᱦᱩᱭᱩᱜᱼᱟ ᱡᱮ ᱥᱟᱹᱨᱤᱞᱚ ᱨᱮ ᱨᱤᱞᱚ ᱠᱚᱛᱛᱷᱮᱠᱮ ᱮᱞᱚ᱾ ᱟᱵᱚᱣᱟᱜ ᱫᱷᱩᱬᱟᱹ ᱪᱮᱫᱟᱜ ᱯᱚᱵᱤᱛᱨᱚ ᱠᱟᱱᱟ? ᱫᱷᱩᱬᱟᱹ ᱚᱠᱟ ᱠᱷᱚᱱ ᱦᱮᱡ ᱮᱱᱟ? ᱚᱠᱚᱭ ᱥᱟᱨᱡᱚᱢ ᱫᱟᱨᱮ ᱠᱚ ᱵᱚᱸᱜᱟᱣᱟᱜᱼᱟ? ᱥᱟᱨᱡᱚᱢ ᱫᱟᱨᱮ ᱨᱮᱱᱟᱜ ᱡᱮᱨ ᱫᱷᱩᱬᱟᱹ ᱜᱮ ᱯᱚᱵᱤᱛᱨᱚᱛᱚᱢᱚ ᱫᱷᱟᱹᱨᱛᱤ ᱨᱮᱱ ᱡᱚᱛᱚ ᱫᱷᱚᱨᱢᱟᱪᱟᱨᱤ ᱢᱟᱹᱱᱢᱤ ᱠᱚ, ᱵᱤᱜᱽᱜᱟᱱᱤ ᱠᱚ ᱦᱟᱛᱟᱣ ᱠᱟᱫᱟ᱾ ᱪᱮᱫᱟᱜ? ᱱᱚᱣᱟ ᱨᱮ ᱪᱮᱫ ᱜᱩᱱ ᱢᱮᱱᱟᱜᱼᱟ, ᱚᱠᱚᱭ ᱱᱚᱣᱟ ᱨᱮᱱ ᱟᱫᱷᱟᱨ ᱠᱟᱱᱟᱭ ᱥᱮ ᱱᱚᱣᱟ ᱨᱮᱱ ᱯᱚᱨᱤᱵᱮᱥᱚᱠ ᱠᱟᱱᱟᱭ, ᱚᱠᱚᱭ ᱱᱚᱣᱟ ᱨᱮᱱ ᱟᱨᱟᱫᱷᱚᱠ ᱠᱟᱱᱟᱭ, ᱚᱠᱚᱭ ᱱᱚᱣᱟ ᱨᱮ ᱪᱩᱱᱟᱹ ᱪᱩᱢᱟᱹᱲᱟᱜ ᱠᱟᱱᱟ᱾ ᱫᱷᱟᱹᱨᱛᱤ ᱨᱮ ᱢᱤᱫᱴᱟᱝ ᱫᱷᱚᱨᱢᱟᱪᱟᱨᱤ ᱦᱚᱲ ᱢᱮᱱᱟᱜ ᱠᱚᱣᱟ, ᱡᱟᱦᱟᱸ ᱫᱟᱨᱮ ᱠᱚ ᱵᱚᱸᱜᱟᱜᱼᱟ, ᱥᱟᱨᱡᱚᱢ ᱫᱟᱨᱮ ᱠᱚ ᱪᱩᱢᱟᱹᱲᱟᱜᱼᱟ, ᱡᱟᱦᱮᱨ ᱛᱷᱟᱱ ᱨᱮ ᱵᱚᱸᱜᱟ ᱢᱩᱞ ᱛᱮ ᱴᱷᱟᱹᱠᱩᱨ ᱢᱮᱱᱛᱮ ᱠᱚ ᱵᱟᱛᱟᱣᱮᱭᱟ᱾ ᱟᱵᱚ ᱥᱟᱱᱛᱟᱲ ᱡᱟᱹᱛᱤ ᱢᱮᱱᱟᱜ ᱵᱚᱱᱟ᱾ ᱛᱟᱦᱞᱮ ᱱᱚᱜᱼᱚᱭ ᱱᱚᱣᱟ ᱫᱤᱠᱩ ᱦᱟᱹᱱᱤ ᱨᱮᱭᱟᱜ ᱠᱟᱛᱷᱟ ᱨᱮ ᱥᱮᱱ ᱠᱟᱛᱮ, ᱟᱵᱚ ᱮᱱᱮᱡ ᱠᱟᱛᱮ ᱟᱵᱚᱣᱟᱜ ᱥᱚᱨᱵᱚᱱᱟᱥ ᱟᱹᱰᱤ ᱵᱚᱱ ᱠᱚᱨᱟᱣ ᱠᱟᱫᱟ, ᱟᱫᱚ ᱵᱟᱵᱚᱱ ᱠᱚᱨᱟᱣᱟ᱾ ᱱᱚᱣᱟ ᱨᱮᱱᱟᱜ ᱫᱟᱭᱤᱛᱛᱚ ᱦᱟᱛᱟᱣ ᱦᱩᱭᱩᱜ ᱛᱟᱠᱚᱣᱟ ᱟᱵᱚᱨᱮᱱ ᱥᱤᱠᱠᱷᱤᱛᱚ ᱥᱚᱢᱟᱡᱽ, ᱡᱟᱦᱟᱸᱭ ᱫᱚ ᱥᱚᱢᱟᱡᱽ ᱨᱮᱱᱟᱜ ᱡᱳᱲᱳ ᱠᱚ ᱡᱚᱢ ᱮᱫᱟ᱾ ᱵᱟᱠᱷᱟᱱ ᱥᱚᱢᱟᱡᱽ ᱵᱟᱝ ᱛᱤᱸᱜᱩᱱᱟ᱾ ᱤᱧ ᱪᱟᱞᱟᱣ ᱞᱤᱱᱟᱹᱧ, ᱡᱚᱛᱚ ᱫᱷᱚᱨᱢᱚ ᱨᱮᱱᱟᱜ ᱛᱷᱟᱱ ᱤᱧ ᱯᱚᱨᱤᱵᱮᱥᱚᱱ ᱠᱟᱹᱫᱟᱹᱧ, ᱤᱧ ᱯᱚᱨᱤᱫᱚᱨᱥᱚᱱ ᱠᱟᱹᱫᱟᱹᱧ᱾ ᱤᱧᱤᱧ ᱪᱟᱞᱟᱣ ᱞᱮᱱᱟ, ᱤᱥᱠᱚᱱ ᱤᱧ ᱪᱟᱞᱟᱣ ᱠᱟᱱᱟ᱾ ᱤᱥᱠᱚᱱ ᱨᱮ ᱟᱹᱰᱤ ᱩᱛᱟᱹᱨ ᱜᱟᱛᱮ, ᱱᱩᱠᱩ ᱢᱚᱦᱟᱨᱟᱡᱽ ᱠᱚ ᱤᱧ ᱥᱮᱱ ᱜᱟᱛᱮ ᱢᱮᱱᱟᱜ ᱠᱚᱣᱟ᱾ ᱢᱤᱫᱴᱟᱝ ᱠᱟᱹᱢᱤ ᱥᱩᱛᱨᱚ ᱨᱮ ᱤᱧ ᱨᱟᱡᱽᱡᱚ ᱥᱚᱨᱠᱟᱨᱟᱜ ᱢᱤᱫᱴᱟᱝ ᱠᱷᱟᱫᱽᱫᱚ ᱫᱚᱯᱛᱚᱨ ᱨᱮᱱᱟᱜ ᱨᱮ ᱚᱯᱷᱤᱥᱟᱨ ᱯᱚᱫᱽ ᱨᱤᱧ ᱛᱟᱦᱮᱸ ᱠᱟᱱᱟ᱾ ᱩᱱ ᱥᱚᱢᱚᱭ ᱡᱟᱢᱩᱞ, ACC ᱡᱟᱢᱩᱞ ᱥᱯᱮᱥᱟᱞ ᱢᱤᱫᱴᱟᱝ ᱥᱤᱢᱮᱱᱴ ᱪᱚᱱᱫᱨᱳᱫᱚᱭ ᱢᱚᱱᱫᱤᱨ ᱞᱟᱹᱜᱤᱫ ᱥᱟᱯᱞᱟᱭ ᱠᱟᱱᱟ᱾ ᱵᱟᱨ ᱨᱮᱠ ᱥᱤᱢᱮᱱᱴ ᱪᱟᱞᱟᱣ ᱠᱟᱱᱟ, ᱵᱟᱨ ᱨᱮᱠ, ᱢᱟᱱᱮ ᱢᱤᱫᱴᱟᱝ ᱢᱤᱫᱴᱟᱝ ᱨᱮᱠ ᱢᱟᱱᱮ ᱛᱤᱱᱟᱹᱜ, 1600-1700 ᱴᱚᱱ ᱠᱟᱛᱮ, 350 ᱴᱚᱱ, 3500 ᱴᱚᱱ ᱥᱤᱢᱮᱱᱴ ᱥᱟᱯᱞᱟᱭ ᱠᱟᱱᱟ ᱜᱚᱵᱷᱢᱮᱱᱴ ᱚᱨᱰᱟᱨ ᱨᱮ ᱚᱱᱟ ᱤᱥᱠᱚᱱ ᱢᱚᱱᱫᱤᱨ᱾ ᱩᱱ ᱥᱚᱢᱚᱭ ᱩᱱᱠᱩ ᱥᱟᱹᱫᱷᱩ ᱥᱚᱸᱜᱮ ᱤᱧᱟᱹᱜ ᱯᱚᱨᱤᱪᱚᱭ ᱦᱩᱭ ᱞᱮᱱᱟ᱾ ᱥᱮᱛᱚᱫᱤᱯ ᱫᱟᱥ ᱢᱤᱫᱴᱟᱝ ᱤᱧ ᱜᱟᱛᱮ, ᱩᱱᱤ ᱫᱚ ᱠᱮᱱᱟᱰᱟ ᱨᱮ ᱛᱟᱦᱮᱱᱟᱭ᱾ ᱩᱱᱠᱩᱣᱟᱜ ᱡᱷᱚᱛᱚ ᱚᱱᱟ ᱜᱤᱛᱟ, ᱤᱧ ᱴᱷᱮᱱ ᱟᱴ ᱨᱚᱠᱚᱢᱟᱜ ᱜᱤᱛᱟ ᱢᱮᱱᱟᱜᱼᱟ, ᱯᱟᱲᱦᱟᱣ ᱢᱮᱱᱟᱜᱼᱟ᱾ ᱤᱧ ᱛᱩᱲᱩᱠᱟᱜ ᱠᱳᱨᱟᱱᱤᱧ ᱯᱟᱲᱦᱟᱣ ᱠᱟᱫᱟ, ᱠᱳᱨᱟᱱ ᱤᱧ ᱴᱷᱮᱱ ᱵᱟᱝᱞᱟ ᱵᱷᱟᱨᱥᱚᱱ ᱢᱮᱱᱟᱜᱼᱟ, ᱟᱹᱰᱤ ᱦᱚᱲ ᱴᱷᱮᱱ ᱦᱚᱸ ᱟᱯᱮ ᱴᱷᱮᱱ ᱵᱟᱹᱱᱩᱜᱼᱟ᱾ ᱪᱮᱫ ᱦᱚᱸ ᱵᱟᱹᱱᱩᱜ ᱛᱟᱠᱚᱣᱟ, ᱛᱟᱛᱮ ᱱᱩᱱ ᱢᱟᱨᱟᱝ ᱠᱟᱨᱵᱟᱨ ᱩᱱᱠᱩᱣᱟᱜ, ᱟᱨ ᱟᱵᱚᱣᱟᱜ ᱱᱩᱱᱟᱹᱜ ᱛᱟᱦᱮᱸ ᱠᱟᱛᱮ ᱪᱮᱫ ᱦᱚᱸ ᱵᱟᱹᱱᱩᱜᱼᱟ᱾ ᱤᱧ ᱪᱟᱞᱟᱣ ᱠᱟᱹᱱᱟᱹᱧ, ᱥᱤᱠᱷ ᱫᱷᱚᱨᱚᱢᱤᱧ ᱪᱟᱞᱟᱣ ᱠᱟᱱᱟ᱾ ᱥᱤᱠᱷ ᱨᱮ ᱥᱮᱱ ᱠᱟᱛᱮ ᱤᱧ ᱚᱢᱨᱤᱛᱥᱚᱨ ᱨᱮ ᱱᱮᱥ ᱪᱟᱞᱟᱣᱮᱱ ᱫᱤᱱ ᱜᱮ ᱪᱟᱞᱟᱣ ᱞᱮᱱᱟᱹᱧ᱾ ᱚᱸᱰᱮ ᱥᱮᱱ ᱠᱟᱛᱮ ᱩᱱᱠᱩᱣᱟᱜ ᱧᱮᱞ ᱠᱟᱹᱫᱟᱹᱧ ᱠᱟᱹᱢᱤ᱾ ᱟᱨᱮ ᱵᱟᱯ ᱨᱮ, ᱪᱮᱫ ᱞᱮᱠᱟ ᱫᱷᱚᱨᱚᱢ ᱱᱤᱭᱮ ᱨᱟᱹᱥᱠᱟᱹ ᱛᱟᱠᱚ ᱩᱱᱠᱩᱣᱟᱜ᱾ ᱛᱤᱱᱟᱹᱜ ᱞᱟᱠᱷ ᱞᱟᱠᱷ ᱴᱟᱠᱟ ᱰᱳᱱᱮᱥᱚᱱ ᱮᱢ ᱠᱟᱫᱟ ᱛᱷᱟᱹᱨᱤ ᱜᱤᱛᱤᱞ ᱞᱟᱹᱜᱤᱫ᱾ ᱚᱸᱰᱮ ᱩᱱᱠᱩ ᱡᱚᱛᱚ ᱦᱚᱲᱟᱜ ᱛᱷᱟᱹᱨᱤ ᱠᱚ ᱨᱮᱡ ᱢᱮᱭᱟ ᱛᱤ ᱠᱷᱚᱱᱟᱜ᱾ ᱱᱩᱠᱩ ᱛᱤᱱᱟᱹᱜ ᱰᱟᱠᱛᱟᱨ, ᱤᱧᱡᱤᱱᱤᱭᱟᱨ, ᱛᱤᱱᱟᱹᱜ ᱥᱮᱬᱟ ᱥᱮᱬᱟ ᱦᱚᱲ᱾ ᱯᱚᱨᱮ ᱚᱸᱰᱮᱱᱤᱡ ᱡᱟᱦᱟᱸᱭ ᱢᱤᱫᱴᱟᱝ ᱦᱚᱲᱮ ᱞᱟᱹᱭᱫᱟ, ᱩᱱᱤ ᱥᱚᱸᱜᱮ ᱦᱟᱱᱟ ᱦᱚᱨᱤᱫᱽᱫᱟᱨ ᱨᱮ ᱫᱮᱠᱷᱟ ᱦᱩᱭᱱᱟ᱾ ᱩᱱᱤ ᱞᱟᱹᱭᱫᱟ, ᱳᱨᱟ ᱮᱠ ᱮᱠᱡᱚᱱ 50 ᱞᱟᱠᱷ, 50-60 ᱞᱟᱠᱷ, 1 ᱠᱳᱴᱤ ᱴᱟᱠᱟ ᱠᱚᱨᱮ ᱰᱳᱱᱮᱥᱚᱱ ᱟᱪᱷᱮ ᱳᱫᱮᱨ ᱳᱭ ᱛᱷᱟᱱᱟ ᱫᱷᱳᱣᱟᱨ ᱡᱚᱱᱱᱮ᱾ ᱟᱞᱮ ᱡᱩᱛᱟᱹ ᱞᱮ ᱤᱫᱤ ᱠᱮᱫᱟ, ᱡᱩᱛᱟᱹ ᱥᱟᱶᱛᱮ, ᱳᱨᱮ ᱵᱟᱯ ᱨᱮ, ᱱᱩᱠᱩ ᱩᱱᱠᱩ ᱠᱩᱲᱤ ᱜᱤᱫᱽᱨᱟᱹ ᱠᱚ, ᱯᱟᱧᱡᱟᱵᱤ ᱠᱩᱲᱤ ᱜᱤᱫᱽᱨᱟᱹ ᱪᱮᱫ ᱞᱮᱠᱟ ᱦᱚᱲᱢᱚ ᱛᱟᱠᱚ, ᱠᱚᱲᱟ ᱜᱤᱫᱽᱨᱟᱹ ᱠᱚ ᱥᱚᱸᱜᱮ ᱛᱮ ᱡᱩᱛᱟᱹ ᱠᱷᱩᱞᱟᱹᱣ ᱠᱟᱛᱮ, ᱯᱟᱹᱞᱤᱥ ᱠᱟᱛᱮ ᱮᱠᱫᱚᱢ ᱴᱷᱤᱠ ᱴᱷᱟᱠ ᱠᱚ ᱡᱟᱭᱜᱟ ᱨᱮᱠᱚ ᱫᱚᱦᱚ ᱠᱟᱫ ᱛᱟᱞᱮ᱾ ᱟᱞᱮ ᱦᱮᱡ ᱱᱟᱞᱮ ᱡᱮ, "ᱟᱭᱮ ᱥᱟᱵ, ᱭᱮ ᱟᱯᱠᱳ᱾" ᱚᱸᱰᱮ ᱞᱮ ᱥᱮᱱ ᱟᱠᱟᱱᱟ ᱡᱚᱢ ᱞᱟᱹᱜᱤᱫ, ᱢᱟᱱᱮ ᱩᱱᱟᱹᱜ ᱪᱮᱫ ᱞᱮᱠᱟ ᱥᱴᱮᱱᱰᱟᱨᱰ ᱤᱥᱤᱱ, ᱟᱨᱮ ᱵᱟᱯ ᱨᱮ, ᱛᱤᱱᱟᱹᱜ ᱦᱚᱲ ᱠᱚ ᱦᱤᱡᱩᱜ ᱠᱟᱱᱟ, ᱩᱱᱟᱹᱜ ᱜᱮ ᱞᱟᱠᱷ ᱞᱟᱠᱷ ᱦᱚᱲ, ᱩᱱᱟᱹᱜ ᱜᱮ ᱡᱚᱢ ᱨᱮᱱᱟᱜ ᱵᱮᱵᱚᱥᱛᱷᱟ ᱢᱮᱱᱟᱜᱼᱟ᱾ ᱚᱱᱟ ᱢᱚᱱᱫᱤᱨ ᱥᱚᱱᱟ ᱛᱮ ᱢᱚᱲᱟ ᱢᱮᱱᱟᱜᱼᱟ, ᱫᱟᱜ ᱛᱟᱞᱟᱨᱮ ᱚᱱᱟ ᱢᱚᱱᱫᱤᱨ ᱢᱮᱱᱟᱜᱼᱟ᱾ ᱛᱟᱦᱞᱮ ᱚᱸᱰᱮ ᱥᱮᱱ ᱠᱟᱛᱮ ᱫᱩᱲᱩᱵ ᱠᱟᱱᱟᱞᱮ, ᱟᱞᱮ ᱚᱱᱟ ᱫᱟᱜ ᱫᱷᱟᱨᱮ ᱞᱮ ᱫᱩᱲᱩᱵ ᱟᱠᱟᱱᱟ, ᱛᱤᱱᱟᱹᱜ ᱥᱮᱬᱟ ᱥᱮᱬᱟ ᱦᱟᱹᱠᱩ ᱢᱮᱱᱟᱜ ᱠᱚᱣᱟ᱾ ᱚᱸᱰᱮ ᱦᱚᱭ ᱞᱮ ᱡᱚᱢ ᱮᱫᱟ, ᱚᱸᱰᱮ ᱟᱢ ᱛᱩᱯᱩ ᱫᱟᱲᱮᱭᱟᱜ ᱟᱢ, ᱛᱩᱯᱩ ᱨᱮᱱᱟᱜ ᱡᱟᱭᱜᱟ ᱢᱮᱱᱟᱜᱼᱟ, ᱟᱢ ᱯᱟᱞᱟᱴᱚᱜ ᱡᱟᱭᱜᱟ ᱢᱮᱱᱟᱜᱼᱟ, ᱠᱩᱲᱤ ᱦᱚᱯᱚᱱᱟᱜ ᱢᱮᱱᱟᱜᱼᱟ, ᱢᱮᱱᱠᱷᱟᱱ ᱥᱚᱨᱱᱚ ᱢᱚᱱᱫᱤᱨ ᱫᱷᱟᱨᱮ ᱨᱮ ᱟᱢ ᱵᱟᱢ ᱨᱟᱪᱟ ᱫᱟᱲᱮᱭᱟᱜᱼᱟ, ᱨᱟᱪᱟ ᱨᱮᱱᱟᱜ ᱟᱞᱟᱫᱟ ᱡᱟᱭᱜᱟ ᱢᱮᱱᱟᱜᱼᱟ᱾ ᱛᱟᱦᱞᱮ ᱱᱩᱭ ᱡᱮᱢᱚᱱ ᱯᱟᱧᱡᱟᱵᱤ ᱠᱚ ᱚᱱᱟ ᱵᱮᱵᱚᱥᱛᱷᱟ ᱚᱸᱰᱮ, ᱩᱱᱤ ᱡᱟᱹᱛᱤ ᱵᱟᱭ ᱨᱟᱠᱟᱵᱟ ᱛᱚ ᱟᱵᱚ ᱵᱚᱱ ᱨᱟᱠᱟᱵᱟ? ᱛᱟᱦᱞᱮ ᱮᱴᱟᱜ ᱮᱴᱟᱜ ᱡᱟᱹᱛ ᱠᱷᱚᱱᱟᱜ ᱫᱚ ᱮᱱᱦᱚᱸ ᱟᱵᱚ ᱫᱚ ᱱᱤᱭᱟᱹ ᱠᱟᱱᱟ, ᱟᱵᱚᱣᱟᱜ ᱫᱚ ᱟᱥᱟ ᱨᱮᱱᱟᱜ ᱟᱞᱚ, ᱢᱟᱨᱟᱝ ᱵᱩᱨᱩᱣᱟᱜ ᱵᱟᱹᱛᱤ ᱵᱟᱭ ᱰᱩᱵᱩᱡ ᱦᱚᱪᱚ ᱠᱟᱫᱟ, ᱮᱠᱷᱚᱱᱳ ᱡᱩᱞ ᱜᱮ ᱢᱮᱱᱟᱜᱼᱟ᱾ ᱚᱱᱟᱛᱮ ᱟᱵᱚ ᱱᱚᱣᱟ ᱵᱷᱟᱨᱚᱛ ᱵᱚᱨᱥᱚ ᱨᱮᱫᱚ ᱱᱚᱣᱟ ᱵᱟᱵᱚᱱ ᱪᱟᱵᱟ ᱟᱠᱟᱱᱟ᱾ ᱫᱮ ᱟᱨᱦᱚᱸ ᱵᱚᱱ ᱜᱟᱞᱚᱪᱟ, ᱟᱵᱚᱣᱟᱜ ᱱᱚᱣᱟ ᱠᱟᱛᱷᱟ ᱢᱮᱱᱟᱜ ᱛᱟᱵᱚᱱᱟ, ᱥᱮᱨᱮᱧ ᱢᱮᱱᱟᱜ ᱛᱟᱵᱚᱱᱟ, ᱥᱮᱨᱮᱧ ᱛᱟᱞᱟᱨᱮ ᱱᱚᱣᱟ ᱠᱟᱛᱷᱟ ᱟᱹᱛᱤᱧ ᱟᱠᱟᱱᱟ᱾ ᱫᱷᱟᱹᱨᱛᱤ ᱨᱮᱱᱟᱜ ᱛᱤᱱᱟᱹᱜ ᱡᱤᱱᱤᱥ ᱯᱚᱨᱤᱵᱚᱨᱛᱚᱱ ᱟᱠᱟᱱ ᱨᱮᱦᱚᱸ ᱥᱮᱨᱮᱧ ᱵᱟᱝ ᱯᱚᱨᱤᱵᱚᱨᱛᱚᱱ ᱟᱠᱟᱱᱟ᱾ ᱚᱱᱟ ᱥᱮᱨᱮᱧ ᱨᱮᱜᱮ ᱟᱵᱚᱣᱟᱜ ᱱᱚᱣᱟ ᱨᱮᱱᱟᱜ ᱢᱩᱞ ᱨᱟᱦᱟ ᱢᱮᱱᱟᱜᱼᱟ᱾ ᱱᱚᱣᱟᱛᱮ ᱜᱟᱜ ᱟᱠᱟᱱᱟ ᱡᱚᱢᱥᱤᱢ ᱵᱤᱱᱛᱤ᱾ ᱱᱚᱣᱟ ᱫᱚ ᱢᱤᱫ ᱧᱤᱫᱟᱹ ᱠᱚ, ᱢᱚᱬᱮ ᱥᱤᱧ ᱢᱚᱬᱮ ᱧᱤᱫᱟᱹ ᱠᱚ ᱜᱟᱞᱚᱪᱟᱠᱚ, ᱱᱚᱣᱟ ᱠᱟᱛᱷᱟ ᱦᱮᱡ ᱠᱟᱱᱟ᱾ ᱛᱟᱦᱞᱮ ᱫᱩᱨᱜᱟᱹ ᱯᱩᱡᱟᱹ ᱨᱮᱱᱟᱜ ᱡᱟᱦᱟᱸᱭ ᱦᱩᱫᱩᱲ ᱫᱩᱨᱜᱟᱹ ᱟᱵᱚ ᱵᱟᱵᱚᱱ ᱵᱚᱸᱜᱟᱭᱟ᱾ ᱥᱚᱡᱷᱮ ᱠᱟᱛᱷᱟ, ᱟᱵᱚ ᱢᱚᱪᱟ ᱵᱚᱱ ᱟᱸᱡᱚᱢ ᱠᱟᱫᱟ ᱟᱨ ᱯᱟᱞᱟ ᱵᱚᱱ ᱚᱲᱟᱜ ᱥᱮᱱ ᱥᱟᱸᱠ ᱵᱚᱱ ᱯᱷᱩᱸᱠᱟᱹᱣᱟ᱾ ᱥᱚᱨᱚᱥᱚᱛᱤ ᱵᱚᱸᱜᱟ ᱫᱚ ᱴᱟᱢᱟᱠ ᱛᱩᱢᱫᱟᱜ ᱛᱮᱵᱚᱱ ᱫᱟᱨᱟᱢᱮᱭᱟ᱾ ᱠᱟᱹᱨᱛᱤᱠ ᱠᱚ ᱡᱟᱦᱟᱸ ᱠᱚ ᱜᱤᱰᱤᱭᱟᱫ ᱵᱚᱱᱟ, ᱠᱤᱪᱷᱩ ᱵᱚᱫᱢᱟᱭᱤᱥ ᱟᱵᱚᱨᱮᱱ ᱜᱮ ᱜᱤᱫᱽᱨᱟᱹ ᱢᱮᱱᱟᱜ ᱠᱚᱣᱟ, ᱡᱚᱢ ᱞᱟᱹᱜᱤᱫ ᱠᱚ ᱚᱱᱟ ᱠᱚ ᱜᱤᱰᱤ ᱦᱚᱴᱚ ᱠᱟᱠᱚᱣᱟ, ᱟᱹᱜᱩ ᱠᱟᱛᱮ ᱵᱚᱱ ᱥᱮᱵᱟᱭᱮᱭᱟ ᱠᱟᱹᱨᱛᱤᱠ ᱵᱚᱸᱜᱟ᱾ ᱟᱞᱮ ᱚᱸᱰᱮ ᱢᱤᱫᱴᱟᱝ ᱤᱧ ᱢᱟᱢᱟ ᱦᱚᱲ ᱜᱮ ᱦᱩᱭᱩᱜᱼᱟ, ᱠᱟᱹᱨᱛᱤᱠ ᱵᱚᱸᱜᱟ ᱠᱚ ᱜᱤᱰᱤᱭᱟᱫᱮᱭᱟ᱾ ᱯᱩᱡᱟᱹ ᱯᱩᱡᱟᱹ ᱛᱮᱠᱤᱱ, ᱵᱚᱸᱜᱟ ᱵᱚᱸᱜᱟ ᱛᱮᱠᱤᱱ ᱯᱩᱡᱟᱹ ᱞᱟᱸᱜᱟᱭᱮᱱᱟ, ᱜᱤᱫᱽᱨᱟᱹ ᱦᱚᱸ ᱵᱟᱠᱚ ᱦᱩᱭᱱᱟ, ᱯᱚᱝᱲᱟ ᱦᱚᱸ ᱵᱟᱠᱚ ᱦᱩᱭᱱᱟ, ᱪᱮᱫ ᱦᱚᱸ ᱵᱟᱝ᱾ ᱟᱞᱮ ᱚᱱᱟ ᱦᱚᱛᱮᱡ ᱛᱮ ᱤᱧ ᱢᱟᱹᱡᱷᱤ ᱦᱟᱲᱟᱢᱤᱧ ᱛᱟᱦᱮᱸ ᱠᱟᱱᱟ, ᱩᱱᱠᱩ ᱥᱟᱶ ᱠᱟᱛᱷᱟᱧ ᱵᱚᱱᱫᱚ ᱟᱠᱟᱫᱟ, ᱤᱧ ᱢᱟᱹᱡᱷᱤ ᱵᱟᱹᱧ ᱛᱟᱦᱮᱱᱟ, ᱱᱚᱣᱟ ᱫᱚᱨᱠᱟᱨ ᱱᱮᱭ᱾ ᱢᱮᱱᱠᱷᱟᱱ ᱡᱟᱦᱟᱸᱭ ᱠᱚ ᱵᱤᱱᱟᱹ ᱠᱚ ᱯᱩᱡᱟᱹᱭᱮᱫᱟ, ᱱᱩᱠᱩ ᱥᱮᱨᱢᱟ ᱥᱮᱨᱢᱟ ᱜᱮ ᱢᱟᱨᱟᱝ ᱵᱩᱨᱩ ᱥᱟᱵ ᱠᱟᱛᱮ ᱜᱮ ᱟᱵᱚᱣᱟᱜ ᱡᱚᱛᱚ᱾ ᱥᱚᱨᱚᱥᱚᱛᱤ ᱵᱚᱸᱜᱟ ᱯᱩᱡᱟᱹᱭᱟ ᱠᱚ ᱫᱚᱢᱮ ᱟᱹᱛᱩ ᱨᱮ ᱮᱠᱫᱚᱢ᱾ ᱟᱞᱮ ᱟᱹᱛᱩ ᱨᱮ ᱥᱚᱨᱚᱥᱚᱛᱤ ᱵᱚᱸᱜᱟ ᱵᱟᱞᱮ ᱵᱚᱞᱚ ᱦᱚᱪᱚᱣᱟᱜᱼᱟ, ᱮᱠᱫᱚᱢ ᱥᱚᱨᱚᱥᱚᱛᱤ ᱵᱚᱸᱜᱟ ᱦᱟᱴᱟᱣ᱾ ᱟᱞᱮ ᱩᱱᱟᱹᱜ ᱞᱮ, ᱟᱞᱮ ᱜᱤᱫᱽᱨᱟᱹ ᱠᱚ ᱯᱟᱲᱦᱟᱜ ᱠᱟᱱᱟ, ᱤᱧᱡᱤᱱᱤᱭᱟᱨ ᱠᱟᱱᱟ ᱠᱚ, ᱪᱟᱹᱠᱨᱤ ᱠᱟᱱᱟ ᱠᱚ, ᱤᱧ ᱜᱤᱫᱽᱨᱟᱹ, ᱵᱚᱠᱚᱧ ᱜᱤᱫᱽᱨᱟᱹ, ᱟᱨᱚ ᱱᱩᱠᱩ ᱵᱚᱭᱦᱟ ᱨᱮᱱ ᱜᱤᱫᱽᱨᱟᱹ ᱠᱚ ᱯᱟᱲᱦᱟᱜ ᱠᱟᱱᱟ ᱩᱱᱟᱹᱜ᱾ ᱟᱫᱚ ᱵᱟᱝ, ᱥᱚᱨᱚᱥᱚᱛᱤ ᱯᱩᱡᱟᱹ, ᱟᱢ ᱫᱚ ᱢᱟᱨᱟᱝ ᱵᱩᱨᱩ ᱴᱷᱮᱱ ᱞᱟᱹᱭ ᱢᱮ᱾ ᱢᱟᱨᱟᱝ ᱵᱩᱨᱩ ᱴᱷᱮᱱ ᱡᱚᱠᱷᱚᱱ ᱜᱮ ᱥᱚᱯᱨᱚ ᱦᱩᱭᱩᱜᱼᱟ, ᱩᱱ ᱨᱮᱜᱮ ᱟᱵᱚ ᱱᱚᱣᱟ ᱠᱟᱛᱷᱟ ᱵᱟᱸᱠᱷᱮᱲᱚᱜ ᱠᱟᱱᱟ᱾ ᱡᱚᱠᱷᱚᱱ ᱜᱮ ᱢᱟᱜᱽ ᱥᱤᱢ ᱵᱚᱸᱜᱟᱜ ᱠᱟᱱᱟ, ᱠᱩᱲᱤ ᱜᱤᱫᱽᱨᱟᱹ ᱠᱚ ᱱᱚᱣᱟ ᱠᱟᱛᱷᱟ ᱢᱚᱬᱮ ᱠᱚ ᱛᱩᱨᱩᱭ ᱠᱚ ᱴᱷᱮᱱ, ᱢᱟᱨᱟᱝ ᱵᱩᱨᱩ ᱴᱷᱮᱱ, ᱡᱟᱦᱮᱨ ᱮᱨᱟ ᱴᱷᱮᱱ ᱵᱟᱸᱠᱷᱮᱲᱚᱜ ᱠᱟᱱᱟ᱾ ᱡᱮ ᱟᱹᱛᱩ ᱨᱮ ᱠᱚᱲᱟ ᱜᱤᱫᱽᱨᱟᱹ, ᱠᱩᱲᱤ ᱜᱤᱫᱽᱨᱟᱹ ᱦᱟᱨᱟᱜ ᱠᱟᱱᱟ ᱠᱚ, ᱵᱩᱨᱩᱜ ᱠᱟᱱᱟ ᱠᱚ, ᱱᱩᱠᱩ ᱦᱚᱨ ᱟᱠᱚ ᱯᱮ, ᱱᱟᱣᱟ ᱯᱮᱲᱟ ᱟᱹᱭᱩᱨ ᱟᱹᱜᱩ, ᱥᱩᱛᱟᱹᱜ ᱟᱹᱜᱩ ᱠᱟᱠᱚ ᱯᱮ ᱜᱚᱸᱥᱟᱭ᱾ ᱜᱤᱫᱽᱨᱟᱹ ᱠᱚ, ᱯᱤᱫᱽᱨᱟᱹ ᱠᱚ ᱯᱟᱲᱦᱟᱜ ᱠᱟᱱᱟ ᱠᱚ, ᱤᱥᱠᱩᱞ ᱨᱮ, ᱠᱚᱞᱮᱡᱽ ᱨᱮ, ᱜᱮᱭᱟᱱ ᱜᱮ, ᱵᱤᱨᱫᱟᱹ ᱜᱮ ᱮᱢ ᱟᱠᱚ ᱯᱮ, ᱪᱟᱞ ᱟᱠᱚ ᱯᱮ ᱜᱚᱸᱥᱟᱭ᱾ ᱵᱤᱧ ᱠᱚ, ᱠᱤᱫᱤᱧ ᱠᱚ, ᱛᱮᱱ ᱠᱟᱠᱚ, ᱞᱮᱱ ᱠᱟᱠᱚ ᱯᱮ ᱜᱚᱸᱥᱟᱭ᱾ ᱢᱚᱱᱥᱟ ᱵᱚᱸᱜᱟ ᱨᱮᱱᱟᱜ ᱫᱚᱨᱠᱟᱨ ᱛᱚ ᱵᱟᱹᱱᱩᱜᱼᱟ᱾ ᱟᱵᱚ ᱱᱩᱱᱟᱹᱜ ᱫᱤᱥᱚᱢ ᱦᱚᱲ ᱠᱚ ᱪᱟᱞᱟᱣ ᱠᱟᱱᱟ ᱦᱟᱸᱰᱮ, ᱱᱟᱢᱟᱞ ᱠᱚ ᱥᱮᱱ ᱟᱠᱟᱱᱟ, ᱫᱤᱥᱚᱢ ᱠᱚ ᱥᱮᱱ ᱟᱠᱟᱱᱟ, ᱚᱠᱟᱨᱮ ᱵᱤᱧ ᱠᱤᱫᱤᱧ ᱛᱚ ᱵᱟᱠᱚ ᱡᱚᱴᱮᱫ ᱟᱠᱟᱫ ᱠᱚᱣᱟ, ᱠᱷᱩᱵ ᱠᱚᱢ᱾ ᱦᱚᱲᱟᱜ ᱵᱟᱜᱟᱱ ᱫᱷᱟᱨᱮ ᱨᱮ, ᱦᱚᱲᱟᱜ ᱚᱱᱮ ᱱᱟᱢᱟᱞ ᱠᱟᱹᱢᱤ ᱠᱚ ᱪᱟᱞᱟᱜᱼᱟ, ᱪᱮᱫ ᱞᱮᱠᱟ ᱦᱚᱲ ᱦᱩᱫᱟᱹ ᱦᱩᱫᱟᱹ ᱠᱚ ᱪᱟᱞᱟᱜᱼᱟ᱾ ᱱᱩᱠᱩ ᱦᱟᱸᱰᱮ ᱠᱚ ᱛᱟᱦᱮᱱ ᱠᱟᱱ, ᱱᱚᱰᱮ ᱠᱚ ᱛᱟᱦᱮᱱ ᱠᱟᱱᱟ, ᱠᱤᱱᱛᱩ ᱟᱵᱚᱣᱟᱜ ᱢᱟᱨᱟᱝ ᱵᱩᱨᱩ ᱡᱚᱛᱚ ᱱᱚᱣᱟᱭ ᱠᱟᱫᱟ᱾ ᱟᱵᱚ ᱢᱟᱨᱟᱝ ᱵᱩᱨᱩ ᱮᱴᱮᱫ ᱮ ᱫᱚᱦᱚ ᱠᱟᱫᱟ᱾ ᱟᱵᱚ ᱥᱩᱠᱨᱤ ᱵᱚᱸᱜᱟ ᱡᱚᱢ ᱠᱚ ᱠᱷᱟᱹᱛᱤᱨ ᱛᱮ ᱛᱩᱲᱩᱠ ᱵᱟᱠᱚ ᱦᱟᱛᱟᱣ ᱟᱠᱟᱫ ᱵᱚᱱᱟ, ᱫᱷᱚᱨᱚᱢ ᱨᱮ ᱵᱟᱠᱚ ᱦᱟᱛᱟᱣ ᱵᱚᱱᱟ᱾ ᱟᱹᱰᱤ ᱢᱟᱨᱟᱝ ᱮᱴᱮᱫ ᱟᱵᱚᱣᱟᱜ ᱥᱚᱢᱟᱡᱽ ᱨᱮᱱᱟᱜ᱾ ᱱᱤᱛᱚᱜ ᱛᱩᱲᱩᱠ ᱥᱩᱠᱨᱤ ᱡᱚᱢ ᱵᱚᱱ ᱵᱟᱹᱜᱤ ᱠᱮᱫᱟ, ᱪᱮᱫᱟᱜ ᱦᱟᱛᱟᱣ ᱵᱟᱵᱚᱱ ᱠᱟᱱ ᱫᱚ? ᱟᱵᱚᱨᱮᱱ ᱦᱚᱲ ᱠᱩᱲᱤ ᱜᱤᱫᱽᱨᱟᱹ ᱛᱩᱲᱩᱠ ᱠᱚ ᱤᱫᱤᱭᱮᱫ ᱠᱚᱣᱟ᱾ ᱡᱩᱫᱤ ᱥᱩᱠᱨᱤ ᱵᱚᱱ ᱡᱚᱢ ᱠᱚᱣᱟ, ᱨᱟᱹᱜᱤ ᱠᱚᱜᱼᱟ ᱠᱚ, ᱦᱤᱥᱟᱹᱵ ᱠᱚ ᱦᱤᱥᱠᱟᱹ ᱠᱚᱜᱼᱟ ᱠᱚ᱾ ᱵᱟᱝ, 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 ᱮ ᱥᱟᱞᱟ ᱛᱚᱵᱟ, ᱛᱚᱵᱟ, ᱮᱨᱟ ᱥᱚᱵ ᱠᱟᱯᱷᱤᱨ, ᱮᱨᱟ ᱥᱚᱵ ᱤᱭᱟᱹ ᱠᱟᱭ, ᱥᱩᱠᱨᱤ ᱠᱚ ᱡᱚᱢ ᱠᱚᱣᱟ᱾ ᱟᱢ ᱚᱱᱟ ᱡᱚᱢ ᱢᱮ᱾ ᱟᱫᱚ ᱵᱟᱢ ᱡᱚᱢ ᱠᱚᱣᱟ ᱛᱚ ᱵᱟᱭ ᱦᱟᱛᱟᱣ ᱢᱮᱭᱟ᱾ ᱵᱟᱢ ᱵᱚᱸᱜᱟ ᱛᱚ ᱪᱮᱫ ᱮᱢ ᱡᱚᱢ ᱠᱚᱣᱟ? ᱟᱵᱚ ᱠᱟᱹᱨᱤ ᱵᱟᱹᱪᱤ ᱜᱟᱹᱭ ᱵᱚᱱ ᱵᱚᱸᱜᱟᱭ ᱠᱷᱟᱹᱛᱤᱨ ᱛᱮ, 12 ᱥᱮᱨᱢᱟ ᱚᱱᱛᱚᱨ ᱢᱟᱜ ᱢᱚᱬᱮ ᱨᱮ ᱠᱩᱴᱟᱹᱢ ᱰᱟᱹᱝᱨᱤ ᱵᱚᱱ ᱠᱷᱟᱹᱛᱤᱨ ᱛᱮ ᱟᱵᱚ ᱦᱤᱱᱫᱩ ᱩᱱᱫᱤᱱ ᱵᱟᱠᱚ ᱦᱟᱛᱟᱣ ᱟᱠᱟᱫ ᱵᱚᱱᱟ᱾ ᱱᱤᱛᱚᱜ ᱱᱚᱣᱟ ᱨᱮᱱᱟᱜ ᱠᱟᱹᱨᱤ ᱵᱟᱹᱪᱤ ᱵᱟᱹᱱᱩᱜᱼᱟ, ᱱᱚᱣᱟ ᱵᱚᱸᱜᱟ ᱵᱟᱹᱱᱩᱜᱼᱟ, ᱱᱚᱣᱟ ᱵᱚᱸᱜᱟ ᱵᱩᱨᱩ ᱵᱟᱹᱱᱩᱜᱼᱟ, ᱟᱠᱚ ᱢᱩᱨᱛᱤ ᱯᱩᱡᱟᱹᱢ ᱥᱮᱱᱚᱜ ᱠᱟᱱᱟ, ᱦᱟᱛᱟᱣ ᱢᱮ ᱵᱟᱠᱷᱟᱱ ᱫᱚ᱾ ᱡᱚᱛᱚ ᱦᱤᱱᱫᱩ ᱠᱟᱛᱮ ᱵᱚᱱ ᱫᱩᱲᱩᱵ ᱠᱟᱱᱟ ᱛᱚ᱾ ᱡᱚᱠᱷᱚᱱ ᱯᱮᱱᱴ ᱥᱟᱨᱴ ᱵᱚᱱ ᱦᱚᱨᱚᱜ ᱠᱟᱱᱟ, ᱵᱟᱹᱵᱩ ᱵᱚᱱ ᱥᱟᱡᱟᱣᱱᱟ ᱡᱮ ᱤᱧ ᱫᱚ ᱚᱢᱤᱛᱟᱵᱷ ᱵᱚᱪᱪᱚᱱ ᱠᱟᱹᱱᱟᱹᱧ, ᱩᱱᱤ ᱢᱤᱴᱷᱩᱱ ᱠᱟᱹᱱᱟᱹᱧ, ᱩᱢᱩᱠ ᱠᱟᱹᱱᱟᱹᱧ, ᱛᱩᱢᱩᱠ ᱠᱟᱹᱱᱟᱹᱧ, ᱱᱚᱝᱠᱟᱱ ᱢᱟᱱᱚᱥᱤᱠᱚᱛᱟ ᱚᱲᱟᱜ ᱦᱮᱡ ᱮᱱᱟ᱾ ᱪᱮᱫᱟᱜ ᱦᱤᱡᱩᱜᱼᱟ? ᱱᱚᱣᱟ ᱠᱟᱛᱷᱟ ᱨᱮᱱᱟᱜ ᱨᱤᱸᱫ ᱨᱮ ᱢᱤᱫᱴᱟᱝ ᱦᱚᱸ ᱟᱢ ᱫᱚ ᱱᱩᱠᱩ ᱨᱮᱱ ᱦᱟᱹᱛᱤᱭᱟᱜ ᱵᱚᱦᱚᱜ ᱦᱩᱭᱩᱜ ᱠᱟᱱᱟ ᱜᱚᱱᱮᱥ᱾ ᱢᱤᱫᱴᱟᱝ ᱦᱚᱲᱟᱜ ᱠᱩᱠᱞᱤ ᱵᱟᱝ ᱦᱩᱭᱩᱜ ᱠᱟᱱᱟ, ᱪᱮᱫᱟᱜ ᱦᱟᱹᱛᱤᱨ ᱢᱟᱛᱷᱟ ᱠᱳᱱᱳ ᱜᱚᱱᱮᱥᱮᱨ ᱢᱟᱛᱷᱟ, ᱢᱟᱱᱩᱥᱮᱨ ᱢᱟᱛᱷᱟ ᱜᱚᱱᱮᱥ, ᱦᱟᱹᱛᱤᱨ ᱢᱟᱛᱷᱟ ᱦᱚᱛᱮ ᱯᱟᱨᱮ? ᱢᱟᱱᱵᱚ ᱱᱟ᱾ ᱞᱟᱹᱭ ᱫᱟᱠᱚ? ᱮᱠᱫᱚᱢ ᱵᱟᱠᱚ ᱞᱟᱹᱭᱟ᱾ ᱛᱟᱦᱞᱮ ᱦᱤᱱᱫᱩ ᱫᱷᱚᱨᱚᱢ ᱵᱟᱝ ᱛᱟᱦᱮᱱᱟ᱾ ᱟᱨ ᱱᱚᱣᱟ ᱦᱟᱱᱟ ᱢᱚᱦᱟᱨᱟᱥᱴᱨᱚ ᱨᱮ, ᱚᱱᱟ ᱵᱷᱟᱨᱚᱛ ᱨᱮ ᱧᱮᱞᱟᱢ, ᱟᱨ ᱜᱚᱱᱮᱥ ᱯᱩᱡᱟᱹ ᱨᱮᱱᱟᱜ ᱛᱤᱱᱟᱹᱜ ᱨᱚᱠᱚᱢ ᱮᱨᱮᱧᱡᱽᱢᱮᱱᱴ ᱛᱟᱠᱚ, ᱟᱨᱮ ᱵᱟᱯ ᱨᱮ ᱵᱟᱯ᱾ ᱡᱟᱦᱟᱸᱭ ᱠᱚ ᱚᱱᱛᱮ ᱠᱚᱯᱮ ᱥᱮᱱ ᱠᱟᱱ, ᱡᱩᱫᱤ ᱧᱮᱞᱟᱯᱮ ᱪᱮᱫ ᱞᱮᱠᱟ ᱱᱩᱠᱩᱣᱟᱜ ᱦᱚᱲᱟᱜ ᱩᱱᱢᱟᱫᱚᱱᱟ, ᱩᱱᱤ ᱦᱟᱥᱟ ᱨᱮᱱ ᱯᱩᱛᱲᱟᱹ ᱟᱛᱮ ᱜᱮ᱾ ᱛᱩᱲᱩᱠ ᱠᱚᱣᱟᱜ ᱡᱟᱦᱟᱸ ᱠᱳᱨᱵᱟᱱᱤ ᱢᱮᱱᱟᱜ ᱫᱚ, ᱱᱩᱭ ᱫᱚ ᱤᱵᱨᱟᱦᱤᱢ, ᱩᱱᱤ ᱦᱚᱯᱚᱱ ᱛᱮᱫ ᱮ ᱠᱳᱨᱵᱟᱱᱤ ᱞᱮᱫᱮᱭᱟ, ᱢᱟᱜ ᱞᱮᱫᱮᱭᱟ᱾ ᱡᱚᱛᱚ ᱢᱟᱜ ᱠᱟᱛᱮ ᱧᱮᱞᱮᱭᱟ, ᱢᱤᱫᱴᱟᱝ ᱫᱩᱢᱵᱟ ᱟᱠᱟᱱᱟ ᱥᱟᱢᱟᱝ᱾ ᱱᱚᱣᱟ ᱠᱤ ᱵᱟᱥᱛᱚᱵ ᱦᱩᱭᱩᱜᱼᱟ? ᱚᱱᱟ ᱢᱟᱱᱟᱣ ᱠᱟᱛᱮ ᱜᱮ ᱱᱩᱠᱩ ᱫᱚ ᱠᱤᱱᱛᱩ ᱚᱱᱟ ᱴᱷᱤᱠ ᱢᱮᱱᱟᱜ ᱠᱚᱣᱟ, ᱳᱨ ᱵᱟᱭᱨᱮ ᱮᱠᱫᱚᱢ ᱡᱟᱵᱮ ᱱᱟ᱾ ᱟᱨ ᱟᱵᱚ ᱦᱚᱲ ᱢᱟ ᱥᱟᱱᱛᱟᱲᱟᱜ ᱟᱯᱟᱛᱟᱜ ᱤᱧ ᱡᱚᱢ ᱮᱫᱟᱹᱧ, ᱧᱩᱭᱮᱫᱟᱹᱧ, ᱱᱚᱰᱮ ᱜᱤᱧ ᱫᱟᱥᱮᱭᱟᱜ ᱠᱟᱱᱟ, ᱵᱚᱞᱮ ᱫᱩᱨ ᱫᱷᱚᱨᱚᱢ ᱱᱟᱭ ᱪᱷᱤ᱾ ᱵᱤᱱ ᱫᱷᱚᱨᱚᱢ ᱛᱮ ᱵᱟᱹᱧ ᱵᱟᱧᱪᱟᱜᱼᱟ ᱥᱮ ᱪᱮᱫ? ᱤᱧ ᱫᱚ ᱫᱤᱠᱩ ᱴᱷᱮᱱ ᱜᱤᱧ ᱛᱟᱦᱮᱱᱟ, ᱪᱤᱠᱟᱹ ᱠᱟᱱᱟ? ᱦᱚᱲ ᱞᱮᱠᱟ ᱚᱸᱡᱽᱨᱟ ᱫᱚ ᱵᱟᱹᱧ ᱛᱟᱦᱮᱱᱟ᱾ ᱚᱱᱟ ᱢᱤᱫᱴᱟᱝ ᱚᱲᱟᱜ ᱵᱟᱹᱱᱩᱜ, ᱫᱩᱣᱟᱹᱨ ᱵᱟᱹᱱᱩᱜ᱾ ᱟᱞᱮ ᱢᱤᱫᱴᱟᱝ ᱡᱟᱭᱜᱟ ᱨᱮ ᱫᱷᱚᱨᱚᱢ ᱥᱚᱵᱷᱟ ᱱᱚᱝᱠᱟ ᱫᱚᱢᱮᱧ ᱫᱟᱬᱟᱱᱟ, ᱫᱚᱢᱮ ᱞᱮ ᱥᱮᱱᱚᱜᱼᱟ᱾ ᱟᱞᱮ ᱯᱟᱲ ᱡᱚᱝᱜᱚᱞ ᱢᱤᱫᱴᱟᱝ ᱦᱩᱜᱽᱞᱤ ᱨᱮ ᱢᱤᱫᱴᱟᱝ ᱡᱟᱭᱜᱟ ᱢᱮᱱᱟᱜᱼᱟ, 110 ᱚᱲᱟᱜ ᱦᱚᱲ ᱢᱮᱱᱟᱜ ᱠᱚᱣᱟ, ᱮᱠᱮᱱ ᱟᱵᱚ ᱦᱚᱲ ᱜᱮ᱾ ᱟᱨ ᱯᱟᱥ ᱨᱮᱫᱚ ᱮᱴᱟᱜ ᱛᱩᱲᱩᱠ ᱢᱮᱱᱟᱜ ᱠᱚᱣᱟ᱾ ᱡᱟᱸᱜᱤᱯᱟᱲᱟ ᱛᱷᱟᱱᱟ ᱠᱟᱱᱟ, ᱦᱩᱜᱽᱞᱤ ᱡᱮᱞᱟ ᱨᱮᱱᱟᱜ᱾ ᱟᱨᱮ ᱵᱟᱯᱨᱮ, ᱚᱸᱰᱮ ᱥᱮᱱ ᱠᱟᱛᱮ ᱞᱮ ᱧᱮᱞ ᱮᱫᱟ, ᱱᱩᱠᱩ ᱫᱚ ᱢᱤᱫᱴᱟᱝ ᱢᱚᱱᱫᱤᱨ ᱞᱮᱠᱟ ᱚᱲᱟᱜ ᱠᱚ ᱵᱮᱱᱟᱣ ᱠᱟᱫᱟ᱾ ᱟᱫᱚ ᱟᱞᱮ ᱚᱠᱚᱭ ᱠᱚ ᱜᱟᱹᱰᱤ ᱠᱚ ᱛᱤᱸᱜᱩ ᱠᱟᱛᱮ ᱪᱟᱞᱟᱣ ᱱᱟᱞᱮ᱾ ᱟᱞᱮ ᱚᱠᱚᱭ ᱠᱚ ᱞᱟᱹᱭᱫᱟ ᱱᱚᱣᱟ ᱫᱚ ᱢᱟᱹᱡᱷᱤ ᱛᱷᱟᱱ ᱠᱟᱱᱟ ᱥᱮ ᱪᱮᱫ ᱠᱟᱱᱟ, ᱦᱮᱸ, ᱡᱟᱹᱱᱤᱡ ᱪᱚᱝ ᱚᱱᱟ ᱫᱚ ᱟᱥᱚᱞᱮ ᱡᱟᱦᱮᱨ ᱛᱷᱟᱱ ᱠᱟᱱᱟ, ᱢᱟᱱᱮ ᱢᱚᱱᱫᱤᱨ ᱠᱚ ᱵᱮᱱᱟᱣ ᱠᱟᱫᱟ᱾ ᱚᱸᱰᱮ ᱢᱤᱫᱴᱟᱝ ᱱᱟᱭᱠᱮ ᱩᱱᱤ ᱫᱩᱲᱩᱵ ᱠᱟᱛᱮ ᱚᱸᱰᱮ ᱪᱮᱫ ᱪᱚ ᱪᱤᱠᱟᱹᱭᱮᱫᱟᱭ, ᱵᱚᱸᱜᱟᱭᱮᱫᱟᱭ, ᱤᱭᱟᱹᱭᱮᱫᱟᱭ᱾ ᱛᱟᱨᱯᱚᱨ ᱟᱞᱮ ᱚᱱᱟ ᱥᱟᱢᱟᱝ ᱨᱮᱜᱮ ᱞᱮ ᱵᱤᱱᱛᱤᱭᱮᱫᱟ᱾ ᱵᱤᱱᱛᱤ ᱠᱟᱛᱮ ᱱᱩᱠᱩ ᱦᱚᱲ ᱚᱱᱟ ᱠᱟᱛᱷᱟ ᱟᱸᱡᱚᱢ ᱞᱟᱹᱜᱤᱫ ᱵᱟᱠᱚ ᱥᱩᱨᱩᱜ ᱠᱟᱱᱟ᱾ ᱡᱟᱦᱟᱸᱭ ᱩᱱᱤ ᱠᱚᱲᱟᱭ ᱦᱩᱭ ᱞᱮᱫᱟ, ᱩᱱᱤ ᱟᱵᱟᱨ ᱢᱟᱹᱡᱷᱤ ᱦᱟᱲᱟᱢ, ᱩᱱᱤᱭᱟᱜ ᱠᱟᱛᱷᱟ ᱵᱟᱠᱚ ᱵᱟᱛᱟᱣ ᱛᱮ, ᱠᱚᱢ ᱵᱚᱭᱚᱥᱤ ᱠᱚᱲᱟ ᱠᱟᱱᱟᱭ, ᱩᱛᱯᱚᱞ ᱦᱟᱸᱥᱫᱟ ᱠᱟᱱᱟᱭ ᱵᱟᱝ? ᱩᱛᱯᱚᱞ ᱦᱟᱸᱥᱫᱟ, ᱩᱱᱤ ᱠᱚᱲᱟ, ᱩᱱᱤ ᱤᱫᱤ ᱠᱮᱫ ᱞᱮᱭᱟᱭ, ᱤᱭᱟᱹ ᱠᱮᱫᱟᱭ, ᱢᱟᱹᱭᱤᱠ ᱠᱚ ᱵᱷᱟᱹᱜᱤ ᱱᱚᱝᱠᱟ ᱵᱮᱵᱚᱥᱛᱷᱟ ᱞᱮᱫᱟᱭ᱾ ᱵᱚᱭᱮᱥ ᱠᱚᱢ ᱜᱮᱛᱟᱭᱟ, ᱟᱡ ᱵᱟᱵᱟ ᱵᱟᱹᱱᱩᱭᱟ, ᱩᱱᱤ ᱠᱚ ᱢᱟᱹᱡᱷᱤ ᱠᱟᱫᱮᱭᱟ, ᱢᱟᱹᱡᱷᱤ ᱯᱟᱴᱟ ᱠᱚ ᱟᱹᱜᱩ ᱠᱟᱫᱟ᱾ ᱛᱟᱦᱚᱞᱮ ᱟᱞᱮ ᱢᱟᱹᱭᱤᱠ ᱟᱢ ᱫᱚ ᱠᱷᱟᱴᱟᱣ ᱢᱮ, ᱦᱚᱲ ᱠᱚ ᱵᱟᱠᱚ ᱟᱸᱡᱚᱢᱟ, ᱟᱵᱚ ᱤᱭᱟᱹ ᱛᱮᱵᱚᱱ ᱞᱟᱹᱭᱟ᱾ ᱟᱫᱚ ᱪᱩᱯᱪᱟᱯ ᱮᱱᱟ, ᱟᱹᱛᱩ ᱛᱷᱤᱨ ᱛᱷᱟᱨ ᱮᱱ ᱜᱮᱭᱟ, ᱥᱮᱨᱮᱧ ᱫᱩᱨᱟᱹᱝ ᱛᱮ ᱛᱤᱨᱭᱳ ᱵᱟᱱᱟᱢ ᱛᱮ ᱱᱚᱝᱠᱟ ᱞᱮ ᱛᱷᱟᱨ ᱛᱷᱟᱨᱟᱣ ᱠᱮᱫᱟ᱾ ᱚᱸᱰᱮ ᱡᱟᱦᱟᱸ ᱱᱚᱣᱟ ᱠᱟᱛᱷᱟᱧ ᱞᱟᱹᱭ ᱠᱮᱫᱟ ᱡᱮ ᱟᱵᱚᱨᱮᱱ ᱵᱚᱸᱜᱟ ᱵᱩᱨᱩ ᱫᱚ ᱥᱟᱹᱨᱤ ᱥᱟᱨᱡᱚᱢ ᱵᱩᱴᱟᱹᱨᱮ ᱱᱩᱠᱩᱣᱟᱜ ᱫᱚ ᱥᱟᱜᱟᱫ ᱥᱟᱹᱣᱲᱤ ᱛᱮᱜᱮ ᱫᱟᱵᱚᱜᱼᱟ, ᱱᱩᱠᱩ ᱞᱟᱹᱜᱤᱫ ᱫᱚ ᱯᱟᱠᱟ ᱢᱚᱱᱫᱤᱨ ᱵᱟᱝ ᱵᱮᱱᱟᱜᱼᱟ᱾ ᱚᱱᱟ ᱛᱮᱜᱮ ᱟᱵᱚ ᱫᱚ ᱯᱨᱚᱠᱨᱤᱛᱤ ᱨᱮᱱ ᱯᱩᱡᱟᱹᱨᱤ ᱠᱟᱱᱟ ᱵᱚᱱ, ᱚᱱᱟ ᱛᱮᱜᱮ ᱟᱵᱚ ᱫᱚ ᱫᱷᱟᱹᱨᱛᱤ ᱨᱮᱱ ᱫᱟᱨᱮ ᱨᱮᱱ ᱩᱯᱟᱥᱚᱠ ᱠᱟᱱᱟ ᱵᱚᱱ, ᱵᱚᱸᱜᱟ ᱨᱮᱱ ᱩᱯᱟᱥᱚᱠ ᱠᱟᱱᱟ ᱵᱚᱱ᱾ ᱡᱩᱫᱤ ᱟᱵᱚ ᱢᱚᱱᱫᱤᱨ ᱵᱚᱱ ᱵᱮᱱᱟᱣ ᱠᱮᱫᱟ, ᱛᱟᱦᱚᱞᱮ ᱟᱵᱚᱣᱟᱜ ᱵᱚᱸᱜᱟ ᱵᱩᱨᱩ ᱵᱟᱠᱚ ᱛᱟᱦᱮᱱ ᱛᱟᱵᱚᱱᱟ᱾ ᱛᱟᱦᱚᱞᱮ ᱩᱱᱠᱩ ᱢᱚᱫᱽᱫᱷᱮ ᱟᱨᱚ ᱢᱤᱫᱴᱟᱝ ᱵᱚᱭᱚᱥᱠᱚ ᱟᱭᱳᱭ ᱛᱟᱦᱮᱸ ᱠᱟᱱ ᱛᱟᱦᱮᱸ, ᱦᱮᱸ ᱵᱟᱵᱟ, ᱤᱧ ᱢᱮᱛᱟᱣ ᱠᱟᱹᱱᱟᱹᱧ, ᱵᱟᱠᱚ ᱟᱸᱡᱚᱢ ᱮᱫᱟ᱾ ᱟᱠᱚ ᱠᱚ ᱠᱤᱥᱟᱹᱬ ᱟᱠᱟᱱ ᱫᱚ, ᱟᱠᱚ ᱠᱚ ᱪᱟᱹᱠᱨᱤ ᱠᱟᱱᱟ ᱠᱚ, ᱫᱚᱢᱮ ᱚᱲᱟᱜ ᱠᱚ ᱵᱮᱱᱟᱣ ᱠᱟᱫᱟ ᱠᱚ, ᱯᱟᱠᱟ ᱚᱲᱟᱜ ᱠᱚ ᱵᱮᱱᱟᱣ ᱠᱟᱫᱟ ᱠᱚ, ᱟᱫᱚ ᱩᱱᱤ ᱵᱚᱸᱜᱟ ᱦᱚᱸᱠᱚ ᱠᱤᱥᱟᱹᱬ ᱛᱚᱨᱟᱭᱮ ᱠᱟᱱᱟ᱾ ᱚᱱᱟ ᱠᱟᱛᱷᱟ ᱞᱮ ᱵᱤᱱᱛᱤ ᱠᱮᱫ ᱠᱷᱟᱱ ᱱᱩᱠᱩ ᱛᱷᱤᱨ ᱟᱠᱟᱱᱟ᱾ ᱦᱟᱲᱟᱢ ᱠᱚᱠᱚ ᱞᱟᱹᱭᱫᱟ, "ᱵᱟᱝ, ᱵᱟᱝ, ᱵᱟᱝ, ᱵᱚᱲᱚ ᱵᱷᱩᱞ᱾ ᱟᱞᱮ ᱱᱚᱣᱟ ᱯᱟᱥ ᱨᱮ ᱟᱯᱮ ᱡᱟᱦᱮᱨ ᱛᱷᱟᱱ ᱵᱮᱱᱟᱣ ᱯᱮ, ᱚᱱᱟ ᱡᱟᱦᱮᱨ ᱛᱷᱟᱱ ᱫᱚ ᱢᱤᱫ ᱫᱤᱱ ᱫᱟᱵᱚᱜᱼᱟ᱾" ᱡᱟᱦᱮᱨ ᱛᱷᱟᱱ ᱚᱠᱟ ᱞᱮᱠᱟᱛᱮ ᱫᱟᱵᱚᱜᱼᱟ? ᱮᱱᱟᱝ ᱵᱚᱱ ᱞᱟᱹᱭ ᱠᱮᱫᱟ, ᱚᱠᱚᱭ ᱫᱟᱵᱟ? ᱦᱚᱞᱟ ᱵᱚᱱ ᱜᱟᱞᱢᱟᱨᱟᱣ ᱠᱟᱫᱟ, ᱰᱟᱺᱜᱩᱣᱟᱹ ᱠᱚᱲᱟ ᱜᱤᱫᱽᱨᱟᱹ ᱠᱚ ᱫᱟᱵᱟ᱾ ᱪᱮᱫᱟᱜ ᱵᱟᱝ ᱟᱵᱚᱨᱮᱱ ᱡᱟᱦᱟᱸᱭ ᱵᱚᱸᱜᱟ ᱵᱩᱨᱩ ᱡᱷᱚᱛᱚ ᱰᱤᱸᱜᱤ ᱰᱟᱺᱜᱩᱣᱟᱹ ᱜᱮᱭᱟ ᱠᱚ᱾ ᱰᱟᱺᱜᱩᱣᱟᱹ ᱠᱩᱲᱤ ᱜᱤᱫᱽᱨᱟᱹ ᱜᱮ ᱢᱮᱛᱟ ᱠᱚ ᱥᱟᱹᱜᱩᱱ ᱛᱟᱵᱚᱱᱟ, ᱰᱟᱺᱜᱩᱣᱟᱹ ᱩᱱᱠᱩ ᱜᱮ ᱛᱮᱛᱨᱮ ᱠᱩᱲᱤ, ᱱᱩᱠᱩ ᱜᱮ ᱞᱩᱝᱛᱤ, ᱱᱩᱠᱩ ᱰᱟᱺᱜᱩᱣᱟᱹ ᱠᱟᱹᱴᱤᱡ ᱜᱮ, ᱱᱩᱠᱩ ᱜᱮ ᱞᱚᱝᱛᱟ, ᱱᱩᱠᱩ ᱜᱮ ᱥᱟᱹᱜᱩᱱ ᱴᱷᱤᱞᱤ ᱜᱚᱜ ᱠᱚ᱾ ᱰᱟᱺᱜᱩᱣᱟᱹ ᱠᱚᱲᱟ ᱜᱤᱫᱽᱨᱟᱹ ᱜᱮ ᱠᱟᱹᱨᱢᱩ ᱫᱷᱟᱹᱨᱢᱩ, ᱦᱟᱲᱟᱢ ᱦᱚᱲ ᱫᱚ ᱵᱟᱠᱚ ᱠᱟᱹᱨᱢᱩ ᱫᱷᱟᱹᱨᱢᱩᱜᱼᱟ᱾ ᱪᱮᱫᱟᱜ? ᱟᱵᱚᱨᱮᱱ ᱱᱩᱠᱩ ᱛᱤᱱᱟᱹᱜ ᱵᱚᱸᱜᱟ ᱵᱩᱨᱩ ᱢᱮᱱᱟᱜ ᱠᱚᱫᱚ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱱᱩᱠᱩ ᱫᱚ ᱥᱟᱱᱟᱢ ᱜᱮ ᱰᱤᱸᱜᱤ ᱰᱟᱺᱜᱩᱣᱟᱹ ᱜᱮᱭᱟ ᱠᱚ᱾ ᱢᱚᱬᱮ ᱠᱚ ᱛᱩᱨᱩᱭ ᱠᱚᱫᱚ ᱟᱵᱚᱨᱮᱱ ᱦᱟᱯᱲᱟᱢ ᱯᱳᱭᱞᱳ ᱵᱚᱸᱜᱟ ᱠᱟᱱ ᱛᱮᱜᱮ ᱱᱩᱠᱩ ᱫᱚ ᱛᱤᱨᱤ ᱯᱩᱨᱩᱥ ᱠᱟᱱᱟ᱾ ᱩᱱᱠᱩ ᱢᱚᱬᱮ ᱠᱚ ᱛᱩᱨᱩᱭ ᱠᱚᱨᱮᱱ ᱵᱚᱝᱥᱚ ᱜᱮ ᱟᱵᱚ ᱠᱟᱱᱟ ᱵᱚᱱ᱾ ᱛᱟᱦᱞᱮ ᱚᱱᱟ ᱫᱟᱵ ᱦᱩᱭᱩᱜᱼᱟ᱾ ᱪᱮᱫ ᱛᱮᱠᱚ ᱫᱟᱵᱟ? ᱢᱟᱹᱱᱢᱤᱭᱟᱜ ᱡᱚᱠᱷᱚᱱ ᱚᱲᱟᱜ ᱫᱟᱵᱚᱜᱼᱟ, ᱞᱟᱛᱟᱨ ᱠᱷᱚᱱᱟᱜ ᱪᱚᱴ ᱥᱮᱫ ᱠᱚ ᱫᱟᱵ ᱤᱫᱤᱭᱟ᱾ ᱡᱟᱦᱮᱨ ᱥᱟᱹᱲᱤᱢ ᱫᱚ ᱪᱮᱛᱟᱱ ᱠᱷᱚᱱᱟᱜ ᱞᱟᱛᱟᱨ ᱛᱮᱠᱚ ᱫᱟᱵ ᱟᱬᱜᱚᱭᱟ᱾ ᱡᱟᱦᱮᱨ ᱥᱟᱹᱲᱤᱢ ᱨᱮᱱᱟᱜ ᱯᱩᱱ ᱪᱟᱞ ᱦᱩᱭᱩᱜᱼᱟ, ᱱᱚᱛᱮ ᱯᱚᱥᱪᱤᱢ ᱥᱮᱫ ᱰᱷᱟᱹᱞᱩᱜᱼᱟ᱾ ᱛᱟᱨᱟ ᱪᱟᱞ ᱠᱟᱱᱟ, ᱯᱩᱨᱟᱹ ᱪᱟᱞ ᱵᱟᱝ ᱠᱟᱱᱟ᱾ ᱪᱮᱫᱟᱜ ᱯᱩᱨᱟᱹ? ᱦᱚᱞᱟ ᱵᱚᱱ ᱜᱟᱞᱢᱟᱨᱟᱣ ᱠᱟᱫᱟ ᱡᱮ ᱛᱟᱨᱟ ᱪᱟᱞ ᱫᱟᱵ ᱛᱮᱜᱮ ᱥᱮᱨᱢᱟ ᱯᱩᱨᱤ ᱠᱷᱚᱱ ᱴᱷᱟᱹᱠᱩᱨ ᱴᱷᱟᱹᱠᱨᱟᱹᱱ ᱠᱤᱱ ᱡᱚᱲ ᱤᱯᱤᱞ ᱵᱟᱨᱮ ᱠᱤᱱ ᱟᱬᱜᱚ ᱦᱮᱡ ᱮᱱᱛᱮ ᱚᱱᱟ ᱠᱟᱹᱢᱤ ᱫᱚ ᱤᱱ ᱨᱮᱜᱮ ᱵᱚᱱᱫᱚ ᱛᱟᱦᱮᱸᱭᱮᱱᱟ᱾ ᱱᱚᱣᱟ ᱫᱚ ᱡᱟᱦᱮᱨ ᱛᱷᱟᱱ ᱫᱚ ᱞᱤᱴᱟᱹ ᱛᱮ ᱟᱡ ᱫᱟᱹᱭ ᱛᱟᱹᱠᱤᱱ ᱫᱟᱵ ᱟᱠᱟᱫᱟ, ᱞᱤᱴᱟᱹᱭ ᱫᱟᱵ ᱟᱠᱟᱫᱟ, ᱟᱡ ᱫᱟᱹᱭ ᱡᱚᱞᱚᱢ ᱟᱠᱟᱫᱟ᱾ ᱱᱚᱣᱟ ᱫᱚ ᱢᱟᱹᱱᱢᱤ ᱫᱟᱵᱟᱜ ᱫᱚ ᱵᱟᱝ ᱠᱟᱱᱟ᱾ ᱩᱱ ᱥᱚᱢᱚᱭ ᱜᱮ ᱨᱟᱡᱽ ᱢᱤᱥᱛᱨᱤ ᱦᱩᱭ ᱞᱮᱱᱟ ᱥᱮ ᱪᱮᱫ ᱴᱷᱟᱹᱠᱩᱨ? ᱠᱩᱞ ᱞᱮᱫ ᱠᱚᱣᱟ, "ᱫᱩ ᱵᱮᱱᱟᱣᱟᱹᱧ ᱯᱮ᱾" ᱱᱚᱣᱟ ᱫᱚ ᱢᱤᱫ ᱫᱷᱟᱣ ᱥᱮᱨᱢᱟ ᱴᱤ ᱨᱮ ᱱᱚᱣᱟ ᱰᱤᱭᱩᱨᱮᱥᱚᱱ ᱢᱤᱫ ᱥᱮᱨᱢᱟ ᱛᱟᱦᱮᱱᱟ᱾ ᱢᱤᱫ ᱥᱮᱨᱢᱟ ᱠᱷᱟᱱ ᱟᱵᱟᱨ ᱵᱟᱦᱟ ᱵᱚᱸᱜᱟ ᱨᱮ ᱥᱩᱯᱨᱩᱫ ᱦᱩᱭᱩᱜᱼᱟ᱾ ᱟᱵᱚ ᱛᱤᱱᱟᱹᱜ ᱦᱚᱲ ᱡᱟᱦᱟᱸ ᱨᱮᱜᱮ ᱵᱚᱱ ᱛᱟᱦᱮᱱ, ᱟᱵᱚ ᱟᱹᱛᱩ ᱨᱮᱱᱟᱜ ᱡᱟᱦᱟᱸ ᱵᱟᱦᱟ ᱦᱩᱭᱩᱜᱼᱟ, ᱟᱹᱛᱩ ᱨᱮ ᱡᱚᱛᱚ ᱦᱚᱲ ᱵᱚᱱ ᱦᱤᱡᱩᱜᱼᱟ, ᱥᱩᱯᱨᱩᱫᱚᱜᱼᱟ ᱵᱚᱱ, ᱚᱸᱰᱮ ᱵᱚᱱ ᱱᱮᱢᱚᱥᱚᱜᱼᱟ, ᱡᱚᱦᱟᱨᱚᱜᱼᱟ ᱵᱚᱱ ᱡᱮ, "ᱦᱮ ᱴᱷᱟᱹᱠᱩᱨ, ᱱᱚᱜᱼᱚᱭ ᱟᱢᱟᱜ ᱥᱚᱝ ᱪᱟᱣᱞᱮ, ᱥᱮᱨ ᱪᱟᱣᱞᱮ ᱛᱮᱧ ᱢᱤᱱᱟᱹᱧᱟ ᱡᱤᱭᱟᱹᱲ, ᱟᱢᱟᱜ ᱥᱮᱨ ᱪᱟᱣᱞᱮᱧ ᱡᱚᱢ ᱮᱫᱟ, ᱤᱧ ᱥᱤᱨᱡᱚᱱ ᱫᱟᱲᱮ ᱤᱧ ᱛᱟᱞᱟᱨᱮ ᱢᱮᱱᱟᱜᱼᱟ, ᱱᱚᱣᱟ ᱫᱟᱲᱮ ᱫᱮ ᱵᱚᱨᱠᱮᱛ ᱠᱟᱹᱛᱤᱧ ᱢᱮ᱾" ᱟᱵᱟᱨ ᱟᱨᱟᱜ ᱥᱟᱺᱰᱤ ᱨᱮ, ᱡᱟᱦᱮᱨ ᱮᱨᱟ ᱨᱮ ᱟᱨ ᱫᱷᱚᱨᱚᱢ ᱨᱮ ᱟᱨᱟᱜ ᱥᱟᱺᱰᱤ ᱨᱮ ᱮᱢ ᱠᱟᱛᱮᱫ ᱚᱸᱰᱮ ᱢᱮᱱ ᱦᱩᱭᱩᱜ ᱠᱟᱱᱟ, "ᱦᱮ ᱴᱷᱟᱹᱠᱩᱨ, ᱤᱧ ᱴᱷᱮᱱ ᱡᱟᱦᱟᱸ ᱯᱟᱞᱟᱣ ᱫᱟᱲᱮᱢ ᱮᱢ ᱟᱠᱟᱫ ᱫᱚ", ᱡᱟᱦᱮᱨ ᱮᱨᱟ ᱴᱷᱮᱱ ᱥᱩᱯᱨᱩᱫ ᱠᱟᱛᱮ ᱟᱭᱳ ᱦᱚᱲ ᱠᱚ ᱞᱟᱹᱭᱫᱟ, "ᱤᱧ ᱴᱷᱮᱱ ᱡᱟᱦᱟᱸ ᱯᱟᱞᱟᱣ ᱫᱟᱲᱮᱢ ᱮᱢ ᱟᱠᱟᱫ ᱫᱚ, ᱱᱚᱣᱟ ᱤᱧ ᱡᱤᱣᱤ ᱛᱷᱮᱠᱮ, ᱚᱲᱟᱜ ᱫᱩᱣᱟᱹᱨ ᱛᱷᱮᱠᱮ, ᱫᱷᱚᱱ ᱫᱩᱨᱤᱵᱽ ᱛᱷᱮᱠᱮ ᱡᱚᱛᱚᱱ ᱡᱚᱜᱟᱣ ᱠᱟᱜ ᱢᱟᱹᱧ, ᱯᱟᱞᱟᱣ ᱫᱟᱲᱮ ᱤᱢᱟᱹᱧ ᱢᱮ ᱯᱨᱚᱵᱷᱩ᱾ ᱱᱮ ᱤᱧ ᱴᱷᱮᱱ ᱟᱨᱟᱜ ᱥᱟᱺᱰᱤ ᱨᱮ ᱟᱢ ᱴᱷᱮᱱ ᱱᱚᱣᱟᱧ ᱥᱩᱯᱨᱩᱫ ᱠᱮᱫᱟ᱾" ᱟᱵᱟᱨ ᱢᱚᱬᱮ ᱠᱚ ᱛᱩᱨᱩᱭ ᱠᱚ ᱴᱷᱮᱱ ᱦᱚᱸ ᱮᱢ ᱠᱟᱛᱮ ᱯᱩᱸᱰ ᱟᱨ ᱟᱨᱟᱜ, ᱢᱟᱱᱮ ᱯᱩᱸᱰ ᱨᱮᱱᱟᱜ ᱫᱚ ᱦᱩᱭᱩᱜ ᱠᱟᱱᱟ ᱥᱤᱨᱡᱚᱱ ᱫᱟᱲᱮ ᱢᱚᱬᱮ ᱠᱚᱣᱟᱜ, ᱟᱨᱟᱜ ᱦᱩᱭᱩᱜ ᱠᱟᱱᱟ ᱯᱟᱞᱟᱣ ᱫᱟᱲᱮ ᱛᱩᱨᱩᱭ ᱠᱚᱣᱟᱜ᱾ ᱱᱚᱰᱮ ᱢᱟ ᱯᱩᱸᱰ ᱟᱨ ᱟᱨᱟᱜ ᱢᱮᱥᱟ ᱵᱟᱨ ᱵᱩᱱᱤᱭᱟᱹ ᱥᱟᱺᱰᱤ ᱮᱢ ᱠᱟᱛᱮ ᱮᱢ ᱦᱩᱭᱩᱜ ᱠᱟᱱᱟ ᱡᱮ, "ᱦᱮ ᱴᱷᱟᱹᱠᱩᱨ, ᱤᱧ ᱛᱟᱞᱟᱨᱮ ᱱᱚᱜᱼᱚᱭ ᱡᱟᱦᱟᱸ ᱯᱟᱞᱟᱣ ᱫᱟᱲᱮᱢ ᱮᱢ ᱟᱠᱟᱫ ᱫᱚ, ᱥᱤᱨᱡᱚᱱ ᱫᱟᱲᱮ, ᱯᱟᱞᱟᱣ ᱫᱟᱲᱮ ᱤᱧᱟᱹᱜ ᱥᱚᱝᱥᱟᱨ ᱨᱮ ᱥᱤᱨᱡᱚᱱ ᱵᱤᱡᱟᱹᱣ ᱠᱟᱜ ᱢᱮ ᱜᱚᱸᱥᱟᱭ᱾" ᱛᱟ ᱱᱚᱣᱟ ᱢᱤᱫᱴᱟᱝ ᱨᱮ ᱡᱟᱦᱟᱸ ᱜᱮᱢ ᱫᱷᱚᱱ ᱠᱮᱫ ᱫᱩᱨᱤᱵ ᱜᱮᱢ, ᱟᱹᱛᱩ ᱨᱮᱱᱟᱜ ᱱᱚᱣᱟ ᱠᱟᱹᱢᱤ ᱵᱟᱢ ᱠᱚᱨᱟᱣ ᱞᱮᱠᱷᱟᱱ ᱫᱚ ᱚᱲᱟᱜ ᱨᱮᱱ ᱵᱚᱸᱜᱟ ᱵᱩᱨᱩᱣᱟᱜ ᱯᱚᱨᱤᱯᱩᱨᱱᱚᱛᱟ ᱵᱟᱝ ᱦᱤᱡᱩᱜᱼᱟ᱾ ᱟᱵᱚᱨᱮᱱ ᱵᱚᱸᱜᱟ ᱵᱩᱨᱩ ᱦᱟᱺᱰᱤ ᱵᱟᱠᱚ, ᱡᱟᱦᱮᱨ ᱵᱚᱸᱜᱟ ᱟᱫᱣᱟ ᱪᱟᱣᱞᱮ ᱨᱮᱱ ᱵᱚᱸᱜᱟ ᱦᱟᱺᱰᱤ ᱵᱟᱠᱚ ᱧᱩᱭᱟ, ᱛᱤᱠᱤ ᱪᱟᱣᱞᱮ ᱨᱮᱱ ᱵᱚᱸᱜᱟ ᱦᱟᱺᱰᱤ ᱠᱚ ᱧᱩᱭᱟ᱾ ᱛᱤᱠᱤ ᱪᱟᱣᱞᱮ ᱨᱮᱱ ᱵᱚᱸᱜᱟ ᱚᱠᱚᱭ ᱠᱟᱱᱟ ᱠᱚ? ᱦᱟᱯᱲᱟᱢ ᱠᱚ ᱠᱟᱱᱟ ᱠᱚ᱾ ᱱᱩᱠᱩ ᱪᱮᱫ ᱨᱮᱠᱚ ᱧᱩᱭᱟ? ᱴᱷᱟᱹᱠᱩᱨᱟᱜ ᱛᱤ ᱨᱮᱠᱚ ᱧᱩᱭᱟ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱠᱟᱱᱟ᱾ ᱥᱟᱨᱡᱚᱢ ᱯᱟᱛᱲᱟ ᱨᱮ, ᱵᱷᱟᱸᱰᱟᱱ ᱨᱮ, ᱫᱮᱥ ᱛᱟᱞᱟ ᱫᱤᱥᱚᱢ ᱛᱟᱞᱟ ᱛᱤᱠᱤ ᱪᱟᱣᱞᱮ ᱨᱮ ᱦᱟᱺᱰᱤ ᱪᱚᱰᱚᱨᱚᱜ ᱛᱮ ᱩᱱᱤ ᱦᱟᱯᱲᱟᱢ ᱠᱚ ᱵᱷᱤᱛᱟᱹᱨ ᱠᱚ ᱵᱟᱭ ᱠᱚᱣᱟ ᱵᱚᱱ᱾ ᱢᱮᱱᱠᱷᱟᱱ ᱟᱵᱚᱨᱮᱱ ᱡᱟᱦᱟᱸᱭ ᱫᱤᱥᱚᱢ ᱵᱚᱸᱜᱟ ᱚᱠᱚᱭ ᱦᱚᱸ ᱦᱟᱺᱰᱤ ᱵᱟᱠᱚ ᱧᱩᱭᱟ᱾ ᱛᱟᱦᱞᱮ ᱡᱮ ᱦᱤᱞᱳᱜ ᱵᱟᱦᱟᱭᱮᱱᱟ ᱵᱚᱱ, ᱵᱟᱦᱟ ᱚᱠᱛᱚ ᱨᱮ ᱚᱲᱟᱜ ᱨᱮ ᱱᱟᱣᱟ ᱴᱩᱠᱩᱡ ᱨᱮᱱᱟᱜ ᱦᱟᱺᱰᱤ ᱵᱚᱱ ᱫᱚᱦᱚ ᱠᱟᱜᱼᱟ᱾ ᱵᱟᱦᱟ ᱠᱷᱚᱱ ᱚᱱᱟ ᱢᱩᱪᱟᱹᱫ ᱥᱮᱱ ᱠᱟᱛᱮ ᱱᱟᱭᱠᱮ ᱨᱟᱪᱟᱨᱮ ᱢᱤᱫ ᱫᱷᱟᱨᱮ ᱨᱮ ᱱᱟᱭᱠᱮ ᱚᱱᱟ ᱦᱟᱺᱰᱤ ᱪᱚᱰᱚᱨᱟ᱾ ᱩᱱᱤ ᱢᱟᱨᱟᱝ ᱵᱩᱨᱩᱭ ᱮᱢᱟᱭᱟ ᱟᱨ ᱢᱚᱬᱮ ᱠᱚ ᱛᱩᱨᱩᱭ ᱠᱚ ᱮᱢᱟ ᱠᱚᱣᱟ, ᱦᱟᱯᱲᱟᱢ ᱠᱚ ᱠᱟᱱᱟ ᱠᱚ᱾ ᱪᱮᱫᱟᱜ ᱱᱩᱭ ᱵᱚᱸᱜᱟᱭᱟ? ᱡᱮ ᱯᱨᱚᱛᱛᱮᱠᱴᱤ ᱜᱷᱟᱨᱚᱸᱡᱽ ᱨᱮᱱ ᱡᱚᱛᱚ ᱢᱤᱫᱴᱟᱝ ᱢᱤᱫᱴᱟᱝ ᱠᱟᱛᱮ ᱥᱤᱢ ᱠᱚ ᱪᱟᱞᱟᱣ ᱠᱟᱱᱟ, ᱱᱩᱠᱩ ᱚᱲᱟᱜ ᱨᱮ ᱵᱚᱸᱜᱟ ᱵᱩᱨᱩ ᱨᱮᱸᱜᱮᱡ ᱨᱮ ᱢᱮᱱᱟᱜ ᱠᱚᱣᱟ, ᱦᱟᱯᱲᱟᱢ ᱠᱚ ᱠᱚᱭᱚᱜ ᱠᱟᱫᱟ ᱠᱚ᱾ ᱛᱮᱦᱮᱧ ᱫᱚ ᱢᱟ ᱡᱚᱢᱮᱱ, ᱛᱮᱦᱮᱧ ᱢᱟ ᱩᱯᱟᱹᱥ ᱵᱷᱚᱝᱜᱚᱭᱮᱱ, ᱛᱟᱦᱞᱮ ᱜᱟᱯᱟ ᱥᱮᱛᱟᱜ ᱵᱮᱲᱟ ᱡᱮ ᱡᱟᱨ ᱚᱲᱟᱜ ᱠᱷᱚᱱ ᱩᱢ ᱦᱮᱡ ᱠᱟᱛᱮ, ᱰᱟᱹᱵᱽᱨᱟᱹᱣ ᱠᱟᱛᱮ, ᱯᱷᱟᱨᱪᱟ ᱠᱟᱛᱮ, ᱯᱩᱠᱷᱨᱤ ᱨᱮ ᱢᱤᱫ ᱞᱚᱴᱟ ᱫᱟᱜ ᱴᱤᱣᱤᱧ ᱠᱟᱛᱮ ᱵᱷᱤᱛᱟᱹᱨ ᱨᱮ ᱚᱱᱟ ᱦᱟᱺᱰᱤ ᱦᱟᱯᱲᱟᱢ ᱠᱚ ᱮᱢᱟ ᱠᱚ ᱦᱩᱭᱩᱜᱼᱟ᱾ ᱱᱩᱠᱩ ᱢᱮᱱ ᱫᱟᱠᱚ, "ᱩᱱᱟᱹᱜ ᱯᱮ ᱵᱚᱸᱜᱟᱭᱮᱱᱟ, ᱵᱩᱨᱩᱭᱮᱱᱟ ᱯᱮ, ᱟᱞᱮ ᱫᱚ ᱵᱟᱵᱟ", ᱩᱱᱠᱩ ᱢᱟ ᱟᱵᱚ ᱵᱷᱚᱨᱥᱟ ᱢᱮᱱᱟᱜ ᱠᱚ, ᱚᱱᱟ ᱛᱮᱜᱮ ᱦᱚᱱ ᱦᱚᱯᱚᱱ ᱠᱟᱱᱟ ᱵᱚᱱ᱾ ᱛᱚ ᱪᱮᱫ ᱟᱵᱚ ᱫᱟᱠᱟ ᱵᱚ ᱮᱢᱟ ᱵᱚᱱᱟ ᱠᱚ? ᱫᱟᱠᱟ ᱮᱢ ᱞᱟᱹᱜᱤᱫ ᱫᱚ ᱵᱟᱵᱚᱱ ᱦᱚᱱ ᱦᱚᱯᱚᱱ ᱠᱟᱱᱟ᱾ ᱟᱵᱚᱣᱟᱜ ᱵᱷᱤᱛᱟᱹᱨ ᱨᱮ ᱵᱚᱸᱜᱟ ᱵᱩᱨᱩ ᱠᱚ ᱛᱟᱞᱟ ᱚᱲᱟᱜ ᱠᱚ ᱫᱚᱦᱚ ᱵᱚᱱᱟ, ᱚᱱᱟᱛᱮ ᱦᱚᱯᱚᱱ ᱞᱟᱜᱟᱜ ᱛᱟᱵᱚᱱᱟ᱾ ᱢᱟᱹᱭ ᱢᱟᱵᱚᱱ ᱜᱚᱝᱮ ᱮᱴᱟᱜ ᱡᱟᱭᱜᱟ ᱥᱮᱱᱚᱜ᱾ ᱛᱟᱦᱞᱮ ᱚᱸᱰᱮ ᱩᱱᱤ ᱮᱢ ᱞᱟᱹᱜᱤᱫ ᱚᱸᱰᱮ ᱢᱟᱨᱟᱝ ᱵᱩᱨᱩ ᱯᱳᱭᱞᱳ ᱮᱢᱟᱭ ᱦᱩᱭᱩᱜᱼᱟ, ᱚᱱᱟ ᱫᱚ ᱵᱚᱥᱢᱚᱛ ᱨᱮ ᱮᱢ ᱦᱩᱭᱩᱜᱼᱟ᱾ ᱡᱮ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱵᱟᱦᱟᱭᱮᱱᱟᱞᱮ, ᱵᱩᱨᱩᱭᱮᱱᱟᱞᱮ, ᱵᱟᱦᱟ ᱧᱩᱛᱩᱢ ᱛᱮ ᱦᱟᱯᱲᱟᱢ ᱠᱚ ᱮᱢᱟ ᱠᱚ ᱠᱟᱱᱟ, ᱚᱱᱟ ᱧᱩᱛᱩᱢ ᱨᱟᱱ ᱫᱟᱜ ᱠᱩᱥᱟᱹᱞ ᱫᱟᱜ, ᱦᱟᱺᱰᱤ ᱠᱟᱛᱷᱟ ᱵᱟᱵᱚᱱ ᱞᱟᱹᱭᱟ᱾ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱢ ᱜᱚᱸᱥᱟᱭ᱾ ᱤᱧ ᱨᱮᱱ ᱦᱟᱯᱲᱟᱢ ᱠᱚ ᱟᱹᱭᱩᱵ ᱠᱟᱠᱚ, ᱥᱩᱛᱟᱹᱜ ᱠᱟᱠᱚ ᱜᱚᱸᱥᱟᱭ᱾ ᱛᱟᱦᱞᱮ ᱩᱱᱤᱢ ᱮᱢᱟᱫᱮᱭᱟ᱾ ᱚᱱᱟ ᱛᱟᱭᱚᱢ ᱠᱟᱛᱮ ᱵᱟᱵᱟᱢ ᱮᱢᱟᱭᱟ, ᱡᱩᱫᱤ ᱵᱚᱸᱜᱟ ᱟᱠᱟᱱ ᱠᱷᱟᱱᱮ᱾ ᱡᱩᱫᱤ ᱵᱟᱭ ᱵᱚᱸᱜᱟ ᱟᱠᱟᱱ ᱠᱷᱟᱱ ᱦᱟᱲᱟᱢ ᱵᱟᱢ ᱮᱢᱟᱭᱟ᱾ ᱛᱟᱦᱞᱮ ᱩᱱᱤ ᱦᱚᱸ ᱢᱮᱛᱟᱭ ᱦᱩᱭᱩᱜᱼᱟ, ᱱᱚᱜᱼᱚᱭ ᱛᱮᱦᱮᱧ ᱵᱟᱦᱟᱭᱮᱱᱟᱞᱮ, ᱵᱟᱦᱟ ᱧᱩᱛᱩᱢ ᱛᱮ ᱱᱚᱜᱼᱚᱭ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱜ ᱢᱮ ᱵᱟ, ᱵᱟᱹᱯᱩ ᱴᱷᱟᱹᱠᱩᱨ ᱟᱹᱯᱩᱧ ᱛᱤᱧ᱾ ᱱᱚᱜᱼᱚᱭ ᱚᱲᱟᱜ ᱨᱮ ᱛᱟᱦᱮᱸ ᱠᱟᱛᱮ ᱤᱧᱟᱹᱜ ᱢᱟᱹᱱᱢᱤ ᱦᱚᱱ ᱠᱚ ᱦᱚᱯᱚᱱ ᱠᱚ ᱡᱤᱣᱤ ᱠᱚ ᱡᱚᱛᱟ ᱠᱚ ᱱᱟᱭ ᱨᱮ ᱱᱟᱯᱟᱭ ᱨᱮ ᱥᱤᱨᱡᱟᱹᱣ ᱵᱤᱨᱡᱟᱹᱣ ᱠᱟᱜ ᱟᱢ᱾ ᱵᱚᱸᱜᱟ ᱥᱟᱶ ᱵᱩᱨᱩ ᱥᱟᱶ ᱱᱚᱣᱟ ᱤᱧᱟᱹᱜ ᱜᱷᱟᱨᱚᱸᱡᱽ ᱨᱮᱱᱟᱜ ᱵᱷᱟᱹᱜᱤ ᱵᱟᱹᱲᱤᱡ ᱠᱟᱛᱷᱟ ᱟᱢ ᱛᱚᱞᱟᱥ ᱠᱟᱜ ᱟᱢ, ᱛᱩᱱᱠᱷᱤ ᱠᱟᱜ ᱟᱢ ᱜᱚᱸᱥᱟᱭ᱾ ᱩᱱᱤ ᱜᱮ ᱦᱟᱯᱲᱟᱢ ᱠᱚ ᱟᱵᱚᱨᱮᱱ ᱡᱟᱦᱟᱸᱭ ᱵᱚᱸᱜᱟ ᱢᱮᱱᱟᱜ ᱠᱚᱫᱚ ᱵᱟᱵᱟ ᱜᱮ ᱟᱥᱚᱞ ᱵᱚᱸᱜᱟ ᱠᱟᱱᱟᱭ, ᱩᱱᱤ ᱡᱚᱛᱚᱭ ᱞᱟᱹᱭ ᱟᱠᱚᱣᱟ᱾ ᱛᱟᱦᱞᱮ ᱚᱱᱠᱟ ᱠᱟᱛᱮ ᱱᱩᱠᱩ ᱵᱟᱵᱟ ᱠᱚ ᱮᱢᱟᱫ ᱠᱚᱣᱟ, ᱟᱭᱳ ᱠᱚ ᱮᱢᱟᱫ ᱠᱚᱣᱟ, ᱟᱵᱚ ᱚᱱᱟ ᱮᱱᱰᱚᱜ ᱞᱟᱜᱟᱜᱼᱟ᱾ ᱠᱤᱱᱛᱩ ᱫᱤᱥᱚᱢ ᱛᱟᱞᱟᱨᱮ ᱦᱟᱺᱰᱤ ᱧᱩ ᱠᱟᱛᱮ ᱪᱟᱞᱟᱜ ᱚᱯᱚᱨᱟᱫᱷ ᱠᱟᱱᱟ, ᱵᱚᱸᱜᱟ ᱵᱟᱠᱚ ᱟᱛᱟᱝᱟ᱾ ᱡᱟᱦᱮᱨ ᱵᱚᱸᱜᱟᱧ ᱪᱟᱞᱟᱣᱱᱟ, ᱦᱟᱺᱰᱤ ᱧᱩᱭ ᱠᱤᱫᱟᱹᱧ, ᱩᱯᱟᱹᱥ ᱵᱚᱸᱜᱟ ᱠᱟᱛᱮ ᱵᱷᱳᱨ ᱛᱮ ᱯᱟᱹᱣᱨᱟᱹᱧ ᱥᱚᱞᱚᱝ ᱮᱱ ᱛᱤᱧ ᱪᱟᱞᱟᱣ ᱮᱱᱟᱹᱧ, ᱪᱚᱞᱚ ᱵᱚᱱ, ᱚᱱᱟ ᱫᱚ ᱵᱚᱸᱜᱟ ᱫᱚ ᱵᱟᱝ ᱦᱩᱭ ᱞᱮᱱᱟ, ᱩᱱᱤ ᱟᱭᱳ ᱵᱟᱭ ᱛᱟᱦᱮᱱᱟ᱾ ᱩᱱᱤ ᱦᱟᱺᱰᱤ ᱯᱟᱹᱣᱨᱟᱹ ᱵᱟᱭ ᱪᱚᱞᱟ, ᱪᱷᱩᱸᱛ ᱵᱩᱠᱩᱛ ᱵᱟᱭ ᱪᱚᱞᱟ᱾ ᱡᱟᱦᱟᱸᱭ ᱱᱩᱠᱩ ᱚᱱᱟ ᱵᱚᱱ ᱞᱟᱹᱭᱮᱫ ᱛᱟᱦᱮᱱ ᱫᱚ, ᱡᱟᱦᱟᱸᱭ ᱫᱟᱸᱥᱟᱭ ᱵᱚᱸᱜᱟ ᱠᱚ ᱪᱟᱞᱟᱣᱮᱱ ᱫᱚ, ᱱᱩᱠᱩ ᱦᱟᱺᱰᱤ ᱯᱟᱹᱣᱨᱟᱹ ᱵᱟᱠᱚ ᱪᱚᱞᱟ᱾ ᱫᱟᱸᱥᱟᱭ ᱮᱱᱮᱡ ᱥᱮᱱ ᱠᱟᱛᱮ ᱱᱩᱠᱩ ᱵᱚᱸᱜᱟ ᱟᱥᱮᱱ ᱦᱩᱭᱩᱜ ᱠᱟᱱᱟ, ᱦᱚᱨ ᱨᱮ ᱮᱴᱟᱜ ᱪᱟᱞᱟᱜ ᱵᱟᱭ ᱜᱟᱱᱚᱜᱼᱟ᱾ ᱱᱩᱭ ᱚᱲᱟᱜ ᱫᱟᱸᱥᱟᱭ ᱤᱧ ᱵᱚᱞᱚᱭᱮᱱᱟ, ᱫᱟᱸᱥᱟᱭ ᱮᱱᱮᱡ ᱤᱧ ᱥᱮᱱ ᱜᱚᱫ ᱮᱱᱟ, ᱠᱚᱞᱜᱟᱧ ᱥᱟᱵ ᱦᱚᱨᱚᱜ ᱟᱠᱟᱫᱟ, ᱟᱨᱚ ᱵᱟᱦᱟᱨ ᱡᱩᱫᱤ ᱠᱟᱛᱮ ᱚᱸᱰᱮ ᱢᱟᱹᱭ ᱵᱚᱱ ᱜᱚᱝ ᱠᱟᱫᱮᱭᱟ ᱥᱮ ᱫᱤᱫᱤ ᱠᱚ ᱜᱚᱝ ᱠᱟᱫᱮᱭᱟ ᱥᱮ ᱚᱸᱰᱮ ᱠᱷᱚᱱ ᱱᱟᱹᱭᱦᱟᱹᱨ ᱠᱟᱱᱟ, ᱵᱚᱞᱚ ᱠᱟᱛᱮ ᱠᱟᱹᱴᱤᱡ ᱦᱟᱺᱰᱤ ᱧᱩ ᱜᱚᱫ ᱠᱮᱫᱟ, ᱚᱱᱟ ᱫᱚ ᱯᱟᱯ ᱠᱟᱹᱢᱤ ᱦᱩᱭᱱᱟ, ᱠᱳᱱᱳ ᱫᱤᱱ ᱟᱞᱚᱢ ᱪᱟᱞᱟᱜᱼᱟ᱾ ᱡᱚᱠᱷᱚᱱ ᱚᱱᱟ ᱫᱟᱸᱥᱟᱭ ᱮᱱᱮᱡ ᱛᱟᱞᱟᱨᱮ ᱠᱚᱞᱜᱟ ᱵᱚᱦᱚᱜ ᱨᱮ ᱢᱮᱱᱟᱜ ᱫᱚ ᱱᱚᱣᱟ ᱴᱷᱟᱹᱠᱩᱨᱟᱜ ᱤᱞ ᱠᱟᱱᱟ, ᱱᱩᱭ ᱫᱚ ᱥᱮᱸᱜᱮᱞ ᱛᱤᱛᱤ ᱠᱚ ᱢᱮᱛᱟᱭᱟ, ᱢᱟᱨᱟᱜ ᱨᱩᱯ ᱨᱮ ᱢᱚᱧᱪᱚᱯᱩᱨ ᱨᱮ ᱱᱩᱠᱤᱱ ᱢᱮᱱᱟᱜ ᱠᱤᱱᱟ᱾ ᱡᱚᱠᱷᱚᱱ ᱮᱴᱟᱜ ᱠᱚ ᱵᱤᱫᱽᱫᱟᱹ ᱠᱚ, ᱜᱩᱱ ᱵᱟᱹᱲᱤᱡ ᱵᱤᱫᱽᱫᱟᱹ ᱪᱟᱞᱚᱱ ᱠᱟᱛᱮ ᱱᱩᱠᱩ ᱠᱚ ᱚᱱᱟ ᱵᱟᱹᱲᱤᱡ ᱠᱚᱣᱟ ᱠᱚ, ᱚᱱᱟ ᱯᱳᱭᱞᱳ ᱵᱚᱦᱚᱜ ᱨᱮᱱᱟᱜ ᱠᱚᱞᱜᱟ ᱴᱚᱸᱜᱚᱡᱚᱜᱼᱟ, ᱵᱤᱯᱚᱫ ᱦᱩᱭ ᱫᱟᱲᱮᱭᱟᱜᱼᱟ, ᱟᱹᱰᱤ ᱮᱠᱥᱤᱰᱮᱱᱴ ᱦᱩᱭᱩᱜᱼᱟ᱾ ᱤᱧ ᱠᱟᱹᱢᱤ ᱠᱟᱹᱫᱟᱹᱧ, ᱧᱮᱞ ᱠᱟᱹᱫᱟᱹᱧ᱾ ᱢᱮᱱᱠᱷᱟᱱ ᱱᱚᱜᱼᱚᱭ ᱢᱤᱫᱴᱟᱝ ᱱᱚᱝᱠᱟ ᱚᱥᱩᱥᱛᱷᱚᱭᱮᱱᱟᱭ, ᱱᱚᱝᱠᱟ ᱴᱩᱸᱜᱩᱡ ᱮᱱᱟ, ᱱᱩᱠᱩ ᱜᱩᱱ ᱵᱤᱫᱽᱫᱟᱹ ᱵᱟᱹᱲᱤᱡ ᱚᱨᱥᱚᱝ ᱨᱮᱱ ᱦᱚᱲ ᱱᱚᱣᱟ ᱠᱚ ᱪᱚᱞ ᱟᱠᱚ, ᱠᱤᱱᱛᱩ ᱩᱱᱤ ᱠᱚᱞᱜᱟ ᱱᱚᱣᱟ ᱡᱚᱛᱚᱭ ᱫᱟᱨᱟᱢᱟ᱾ ᱡᱩᱫᱤ ᱱᱩᱭ ᱚᱥᱩᱥᱛᱷᱚᱭᱮᱱᱟ, ᱪᱤᱠᱟᱹ ᱛᱮᱵᱚᱱ ᱵᱮᱥᱮᱭᱟ? ᱱᱚᱣᱟ ᱞᱟᱹᱜᱤᱫ ᱚᱡᱷᱟ ᱯᱟᱹᱛᱤ ᱨᱮᱱᱟᱜ ᱫᱚᱨᱠᱟᱨ ᱵᱚᱱᱟ᱾ ᱚᱡᱷᱟ ᱦᱩᱭᱩᱜ ᱠᱟᱱᱟ ᱫᱤᱥᱚᱢ ᱡᱚᱛᱚ ᱠᱷᱚᱱᱟᱜ ᱢᱟᱨᱟᱝ ᱵᱚᱡᱷᱟ ᱠᱟᱱᱟ᱾ ᱱᱚᱣᱟ ᱠᱟᱹᱢᱤ ᱞᱮᱠᱷᱟᱱ ᱫᱚ ᱟᱵᱚ ᱫᱚ ᱚᱲᱟᱜ ᱨᱮ ᱚᱡᱷᱟ ᱵᱚᱡᱷᱟ ᱨᱮᱱᱟᱜ ᱫᱚᱨᱠᱟᱨ ᱵᱟᱹᱱᱩᱜᱼᱟ᱾ ᱟᱵᱚ ᱟᱹᱛᱩ ᱨᱮ ᱡᱟᱦᱮᱨ ᱮᱨᱟ ᱴᱷᱤᱠ ᱜᱮ ᱛᱟᱦᱮᱸ ᱞᱮᱱᱠᱷᱟᱱ, ᱚᱲᱟᱜ ᱨᱮ ᱦᱟᱯᱲᱟᱢ ᱠᱚ ᱵᱚᱸᱜᱟ ᱵᱩᱨᱩ ᱵᱷᱟᱸᱰᱟᱱ ᱡᱚᱛᱚ ᱴᱷᱤᱠ ᱦᱩᱭ ᱞᱮᱱᱠᱷᱟᱱ, ᱟᱵᱚ ᱡᱚᱛᱚ ᱜᱤᱫᱽᱨᱟᱹ ᱚᱠᱛᱚ ᱨᱮ ᱪᱷᱟᱹᱴᱭᱟᱹᱨ ᱦᱩᱭ ᱞᱮᱱᱠᱷᱟᱱ, ᱟᱵᱚ ᱚᱲᱟᱜ ᱨᱮ ᱠᱳᱱᱳ ᱱᱟᱞᱟ ᱯᱤᱲᱟᱹ ᱵᱟᱹᱱᱩᱜᱼᱟ᱾ ᱛᱟᱦᱞᱮ ᱚᱱᱟ ᱨᱮᱱᱟᱜ ᱩᱞ ᱠᱚᱞᱜᱟ ᱵᱷᱤᱛᱨᱤ ᱨᱮ ᱡᱟᱦᱟᱸ ᱪᱟᱸᱫᱚ ᱢᱮᱱᱟᱜ ᱫᱚ, ᱱᱚᱣᱟ ᱥᱚᱸᱜᱮ ᱛᱮ ᱡᱟᱦᱟᱸ ᱛᱮ ᱠᱚᱴᱮᱡ ᱠᱟᱭ ᱛᱤᱞᱢᱤ ᱠᱟᱛᱮ ᱩᱱᱤ ᱡᱚᱢ ᱦᱚᱪᱚ ᱞᱮᱠᱷᱟᱱ ᱠᱤᱱᱛᱩ ᱩᱱᱤ ᱵᱮᱥᱚᱜᱼᱟᱭ᱾ ᱮᱠᱫᱚᱢᱮ ᱵᱮᱥᱚᱜᱼᱟ᱾ ᱱᱚᱣᱟ, ᱚᱱᱟ ᱟᱯᱮ ᱱᱚᱣᱟ ᱠᱟᱛᱷᱟ ᱱᱮᱢᱟᱪᱟᱨ ᱠᱟᱛᱮ, ᱱᱮᱢᱟᱪᱟᱨ ᱜᱮ ᱫᱷᱚᱨᱚᱢ, ᱵᱟᱠᱷᱟᱱ ᱪᱮᱫ ᱠᱟᱱᱟ? ᱛᱟᱦᱞᱮ ᱚᱱᱟ ᱟᱵᱚᱣᱟᱜ ᱫᱷᱚᱨᱚ, ᱩᱱᱠᱩ ᱵᱟᱠᱚ ᱧᱩᱭᱟ, ᱱᱩᱠᱩ ᱵᱟᱠᱚ ᱧᱩᱭᱟ, ᱟᱵᱚ ᱵᱚᱱ ᱧᱩ ᱞᱮᱠᱷᱟᱱ ᱛᱟᱦᱞᱮ ᱱᱚᱣᱟ ᱨᱮᱱᱟᱜ ᱠᱟᱛᱷᱟ ᱫᱚ ᱟᱹᱰᱤ ᱵᱟᱹᱲᱤᱡ ᱮᱱᱟ᱾ ᱟᱹᱛᱩ ᱨᱮ ᱰᱟᱹᱱ ᱡᱩᱜᱤᱱ, ᱵᱟᱹᱲᱤᱡ ᱚᱨᱥᱚᱝ ᱵᱚᱸᱜᱟ, ᱥᱤᱢᱟᱹ ᱥᱟᱲᱮ ᱵᱚᱸᱜᱟ, ᱡᱚᱛᱚ ᱜᱮ ᱡᱟᱦᱮᱨ ᱵᱚᱸᱜᱟ ᱦᱩᱭ ᱞᱮᱱᱠᱷᱟᱱ, ᱥᱟᱞᱮ ᱥᱟᱞᱮ ᱵᱚᱸᱜᱟ ᱵᱩᱨᱩ ᱦᱩᱭ ᱞᱮᱱᱠᱷᱟᱱ, ᱱᱩᱠᱩᱣᱟᱜ ᱚᱨᱥᱚᱝ ᱚᱸᱰᱮ ᱜᱮ ᱢᱩᱪᱟᱹᱫᱚᱜᱼᱟ᱾ ᱟᱵᱚᱣᱟᱜ ᱱᱩᱠᱩ ᱟᱭᱳ ᱦᱚᱲ ᱠᱚ, ᱱᱩᱠᱩ ᱦᱩᱭᱩᱜ ᱠᱟᱱᱟ ᱠᱚ ᱚᱲᱟᱜ ᱨᱮ ᱟᱭᱳ ᱨᱩᱯ ᱨᱮ ᱯᱨᱚᱛᱤᱥᱴᱷᱟ ᱢᱮᱱᱟᱜ ᱠᱚᱣᱟ᱾ ᱱᱩᱠᱩ ᱡᱟᱦᱮᱨ ᱨᱩᱯ ᱨᱮ ᱟᱵᱚᱨᱮᱱ ᱟᱭᱳ ᱨᱩᱯ ᱨᱮ ᱭᱩ ᱢᱮᱱᱟᱭ ᱠᱷᱟᱹᱛᱤᱨ ᱛᱮ ᱭᱩᱣᱟᱜ ᱚᱥᱚᱱᱢᱟᱱ ᱟᱵᱚ ᱵᱟᱵᱚᱱ ᱥᱟᱦᱟᱣᱟ᱾ ᱡᱟᱦᱟᱸᱭ ᱚᱲᱟᱜ ᱨᱮ ᱭᱩᱣᱟᱜ ᱢᱟᱹᱱ ᱵᱟᱝ ᱛᱟᱦᱮᱸ ᱞᱮᱱᱟ, ᱚᱱᱟ ᱚᱲᱟᱜ ᱫᱚ ᱨᱚᱥᱟᱛᱚᱞᱮ ᱪᱟᱞᱟᱜ ᱜᱮᱭᱟ᱾ ᱭᱩ ᱜᱮ ᱡᱚᱛᱚᱱ ᱡᱚᱜᱟᱣ ᱛᱟᱛᱚ᱾ ᱡᱟᱦᱟᱸ ᱚᱲᱟᱜ ᱭᱩ ᱦᱟᱺᱰᱤ ᱧᱩ ᱠᱮᱫᱟ, ᱚᱱᱟ ᱚᱲᱟᱜ ᱫᱚ ᱵᱟᱹᱲᱤᱡ ᱮᱱᱟ᱾ ᱭᱩ ᱦᱟᱺᱰᱤ ᱧᱩ ᱫᱚᱦᱚᱭᱟ, ᱡᱚᱛᱚᱭ ᱠᱚᱨᱟᱣᱟ, ᱜᱮᱡᱟᱭ, ᱜᱩᱨᱤᱡᱟᱭ, ᱵᱟᱵᱟ ᱫᱚ ᱵᱚᱸᱜᱟᱭᱟ᱾ ᱵᱟᱵᱟ ᱱᱟᱭᱠᱮ ᱮᱨᱟ ᱡᱚᱛᱚᱭ ᱜᱮᱡᱟᱭ, ᱜᱩᱨᱤᱡᱟᱭ, ᱩᱠᱷᱩᱲ ᱨᱮ ᱪᱟᱣᱞᱮ ᱜᱩᱢᱟᱭᱟᱭ, ᱡᱚᱛᱚᱭ ᱠᱚᱨᱟᱣᱟ, ᱥᱟᱯᱟᱵ ᱠᱚᱨᱮ ᱟᱡ ᱡᱚᱛᱚᱭ ᱥᱟᱯᱷᱟᱭᱟ, ᱫᱚᱦᱚᱭᱟᱭ, ᱢᱮᱱᱠᱷᱟᱱ ᱱᱟᱭᱠᱮᱭ ᱵᱚᱸᱜᱟᱭᱟ, ᱱᱟᱭᱠᱮ ᱮᱨᱟ ᱵᱟᱭ ᱵᱚᱸᱜᱟᱭᱟ᱾ ᱩᱱᱤ ᱡᱩᱫᱤ ᱵᱟᱭ ᱱᱮᱢᱟᱪᱟᱨᱟ, ᱱᱟᱭᱠᱮ ᱵᱟᱭ ᱵᱚᱸᱜᱟ ᱫᱟᱲᱮᱭᱟᱜᱼᱟ᱾ ᱱᱩᱭ ᱫᱚ ᱞᱤᱴᱟᱹ ᱨᱩᱯ ᱨᱮ ᱱᱟᱭᱠᱮ ᱠᱟᱹᱢᱤᱭᱮᱫᱟᱭ, ᱞᱤᱴᱟᱹ ᱨᱩᱯ ᱨᱮ ᱜᱚᱰᱮᱛᱮ ᱠᱟᱹᱢᱤᱭᱮᱫᱟᱭ, ᱛᱤᱱᱟᱹᱜ ᱱᱩᱭᱟᱜ ᱨᱩᱯ᱾ ᱛᱟᱦᱞᱮ ᱚᱱᱠᱟ ᱞᱮᱠᱟᱛᱮ ᱟᱵᱚᱣᱟᱜ ᱱᱚᱜᱼᱚ ᱱᱚᱝᱠᱟᱱᱟᱜ ᱫᱷᱚᱨᱚᱢ ᱨᱮᱱᱟᱜ ᱛᱤᱱᱟᱹᱜ ᱠᱟᱛᱷᱟ ᱢᱮᱱᱟᱜ ᱛᱟᱵᱚᱱᱟ, ᱛᱤᱱᱟᱹᱜ ᱚᱲᱮ ᱚᱨᱛᱟᱛ ᱜᱟᱞᱢᱟᱨᱟᱣ ᱢᱮᱱᱟᱜ ᱛᱟᱵᱚᱱᱟ, ᱱᱚᱣᱟ ᱡᱟᱦᱮᱨ ᱤᱫᱤ ᱠᱟᱛᱮ ᱟᱵᱚ ᱟᱨᱦᱚᱸ ᱵᱚᱱ ᱜᱟᱞᱢᱟᱨᱟᱣᱟ᱾ ᱛᱮᱦᱮᱧ ᱫᱚ ᱫᱤᱥᱚᱢ ᱫᱚ ᱦᱮᱡ ᱠᱟᱱᱟ ᱠᱚ᱾ ᱟᱪᱪᱷᱟ, ᱱᱤᱛᱚᱜ ᱫᱚ ᱠᱟᱹᱴᱤᱡ ᱟᱞᱮ ᱫᱟᱱᱟ ᱯᱟᱹᱱᱤᱭᱟᱞᱮ, ᱵᱟᱞᱮ ᱵᱟᱹᱥᱭᱟᱹᱢ ᱠᱟᱱᱟ᱾ ᱟᱵᱚ ᱠᱚ ᱡᱟᱦᱟᱸᱭ ᱵᱟᱯᱮ ᱵᱟᱹᱥᱭᱟᱹᱢ ᱠᱟᱱ ᱛᱟᱵᱚᱱᱟ, ᱢᱟ ᱵᱟᱹᱥᱭᱟᱹᱢᱚᱜ ᱛᱟᱵᱚᱱ ᱯᱮ, ᱡᱮ ᱡᱮᱢᱚᱱ᱾ ᱱᱤᱭᱟᱹ ᱦᱟᱛᱟᱲ ᱫᱚ ᱛᱷᱩᱠᱩᱢ ᱦᱟᱛᱟᱲ ᱛᱟᱦᱮᱸᱭᱮᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱵᱷᱟᱹᱜᱤ ᱛᱟᱦᱮᱱ ᱯᱮ ᱡᱚᱛᱚ᱾ ᱱᱚᱝᱠᱟ ᱜᱮ ᱥᱟᱱᱟᱢ ᱨᱚᱠᱚᱢᱟᱜ ᱠᱷᱚᱵᱚᱨ ᱥᱮ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱨᱮᱱᱟᱜ ᱠᱟᱛᱷᱟ ᱠᱚ, ᱡᱚᱢᱥᱤᱢ ᱵᱤᱱᱛᱤ ᱨᱮᱱᱟᱜ ᱠᱟᱛᱷᱟ ᱠᱚ ᱧᱟᱢ ᱞᱟᱹᱜᱤᱫ ᱥᱮ ᱵᱟᱰᱟᱭ ᱫᱚᱦᱚ ᱞᱟᱹᱜᱤᱫ ᱱᱤᱭᱟᱹ ᱪᱮᱱᱮᱞ ᱥᱟᱶ ᱥᱮ ᱥᱟᱱᱛᱟᱲᱤ ᱴᱩᱰᱮ ᱥᱟᱶ ᱚᱵᱚᱥᱥᱳᱭ ᱵᱚᱱ ᱛᱟᱦᱮᱱ ᱢᱟ᱾ ᱡᱟᱦᱟᱸᱭ ᱱᱟᱣᱟ ᱱᱤᱭᱟᱹ ᱪᱮᱱᱮᱞ ᱨᱮ ᱦᱤᱡᱩᱜ ᱠᱟᱱ ᱛᱟᱵᱚᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱟᱨ ᱦᱮᱸ, ᱱᱤᱭᱟᱹ ᱡᱚᱛᱚ ᱱᱤᱭᱟᱹ ᱵᱷᱤᱰᱤᱭᱳ ᱜᱮᱵᱚᱱ ᱥᱮᱭᱟᱨᱟ ᱥᱮ ᱵᱚᱱ ᱯᱟᱥᱱᱟᱣᱟ᱾ ᱱᱤᱭᱟᱹ ᱥᱟᱱᱛᱟᱲ ᱠᱚᱣᱟᱜ ᱵᱤᱱᱛᱤ ᱵᱟᱠᱷᱮᱲ ᱠᱟᱛᱷᱟ ᱠᱚ ᱟᱨᱚ ᱫᱤᱥᱚᱢ ᱛᱟᱞᱟᱨᱮ ᱪᱷᱩᱲᱭᱟᱹᱜᱼᱟ᱾ ᱪᱚᱞᱚ ᱱᱤᱛ ᱫᱚ ᱥᱟᱱᱟᱢ ᱠᱚᱜᱮ ᱡᱚᱦᱟᱨ᱾